ᱥᱟᱱᱟᱢ ᱠᱚ ᱥᱟᱵᱟᱫ ᱡᱚᱦᱟᱨ᱾ ᱥᱟᱱᱟᱢ ᱠᱷᱚᱱ ᱞᱟᱦᱟᱨᱮ ᱤᱥᱚᱨ ᱵᱟᱵᱟ ᱟᱹᱰᱤ ᱜᱩᱱ ᱢᱟᱱᱟᱣ ᱥᱟᱨᱦᱟᱣ ᱤᱧ ᱮᱢᱟᱭ ᱠᱟᱱᱟ, ᱪᱮᱫᱟᱜ ᱡᱮ ᱜᱚᱴᱟ ᱥᱚᱯᱛᱟ ᱢᱚᱡᱽ ᱱᱟᱯᱟᱭ ᱫᱚᱦᱚ ᱠᱮᱫ ᱵᱚᱱᱟ ᱟᱨ ᱛᱤᱦᱤᱧ ᱱᱤᱭᱟᱹ ᱥᱟᱵᱟᱫ ᱫᱤᱱᱮ ᱧᱮᱞ ᱛᱤᱭᱳᱜ ᱦᱚᱪᱚ ᱠᱮᱫ ᱵᱚᱱ ᱛᱮ ᱟᱹᱰᱤ ᱜᱩᱱ ᱢᱟᱱᱟᱣ ᱥᱟᱨᱦᱟᱣ ᱤᱧ ᱮᱢᱟᱭ ᱠᱟᱱᱟ᱾ ᱟᱨ ᱟᱯᱮ ᱥᱟᱱᱟᱢ ᱠᱚ ᱱᱤᱭᱟᱹ ᱥᱟᱵᱟᱫ ᱥᱠᱩᱞ ᱯᱨᱳᱜᱨᱟᱢ ᱨᱮᱧ ᱟᱛᱟᱝ ᱟᱫᱮᱨᱮᱫ ᱯᱮᱭᱟ᱾ ᱟᱫᱚ ᱱᱤᱭᱟᱹ ᱥᱟᱵᱟᱫ ᱥᱠᱩᱞ ᱯᱨᱳᱜᱨᱟᱢ ᱮᱦᱚᱵ ᱞᱟᱹᱜᱤᱫ ᱛᱮ ᱫᱮᱞᱟ ᱢᱤᱫᱴᱮᱡ ᱵᱚᱱ ᱥᱮᱨᱮᱧᱟ᱾ ᱱᱤᱭᱟᱹ ᱯᱨᱳᱜᱨᱟᱢ ᱮᱦᱚᱵ ᱞᱟᱹᱜᱤᱫ ᱛᱮᱵᱚᱱ ᱠᱚᱭ ᱡᱚᱝᱟ᱾ ᱮ ᱪᱚᱴ ᱥᱮᱨᱢᱟ ᱨᱮᱱ ᱥᱟᱱᱟᱢ ᱫᱟᱲᱮᱭᱟᱱ ᱡᱤᱣᱮᱫ ᱤᱥᱚᱨ ᱵᱟᱵᱟ, ᱱᱤᱭᱟᱹ ᱚᱠᱛᱚ ᱨᱮ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ, ᱪᱮᱫᱟᱜ ᱡᱮ ᱜᱚᱴᱟ ᱦᱟᱯᱛᱟ ᱢᱚᱡᱽ ᱱᱟᱯᱟᱭᱮᱢ ᱫᱚᱦᱚ ᱠᱮᱫ ᱞᱮᱭᱟ ᱟᱨ ᱱᱤᱭᱟᱹ ᱫᱤᱱᱮᱢ ᱧᱮᱞ ᱛᱤᱭᱳᱜ ᱦᱚᱪᱚ ᱠᱮᱫ ᱞᱮᱭᱟ ᱵᱟᱵᱟ᱾ ᱟᱨ ᱵᱤᱥᱮᱥ ᱠᱟᱭᱛᱮ ᱱᱤᱛ ᱚᱠᱟᱴᱟᱜ ᱯᱨᱳᱜᱨᱟᱢ ᱞᱮ ᱮᱦᱚᱵ ᱞᱟᱹᱜᱤᱫ, ᱚᱱᱟᱨᱮ ᱜᱚᱲᱚ ᱟᱨ ᱵᱷᱚᱨ ᱞᱮ ᱢᱮ᱾ ᱟᱨ ᱤᱥᱚᱨ ᱵᱟᱵᱟ, ᱚᱠᱚᱭ ᱠᱚ ᱛᱤᱦᱤᱧ ᱟᱞᱮ ᱥᱟᱵᱟᱛ ᱥᱠᱩᱞ ᱯᱨᱳᱜᱨᱟᱢ ᱠᱚ ᱪᱟᱞᱟᱣ ᱵᱚᱱᱟ, ᱩᱱᱠᱩ ᱥᱟᱶ ᱥᱚᱸᱜᱮ ᱛᱮ ᱛᱟᱦᱮᱱ ᱢᱮ, ᱩᱱᱠᱩ ᱜᱚᱲᱚ ᱟᱨ ᱵᱷᱚᱨ ᱠᱚ ᱢᱮ᱾ ᱟᱨ ᱤᱥᱚᱨ ᱵᱟᱵᱟ, ᱱᱤᱭᱟᱹ ᱥᱚᱢᱚᱭ ᱟᱢᱟᱜ ᱛᱤᱨᱮᱧ ᱡᱤᱢᱟᱹᱭᱮᱫᱟ, ᱟᱢ ᱜᱮ ᱟᱞᱮ ᱥᱟᱶ ᱥᱚᱸᱜᱮ ᱛᱮ ᱛᱟᱦᱮᱱ ᱢᱮ᱾ ᱱᱤᱭᱟᱹ ᱦᱩᱰᱤᱧ ᱱᱮᱦᱚᱨ ᱠᱚᱭ ᱡᱚᱝ ᱟᱞᱮᱨᱮᱱ ᱵᱟᱵᱟᱧᱪᱟᱣᱤᱡ ᱫᱩᱞᱟᱹᱲᱤᱭᱟᱹ ᱯᱨᱚᱵᱷᱩ ᱡᱤᱥᱩ ᱢᱟᱹᱥᱤ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱠᱟᱛᱟᱞᱮᱢ᱾ ᱟᱢᱮᱱ᱾ ᱱᱤᱭᱟᱹ ᱚᱠᱛᱮ ᱨᱮ ᱢᱤᱥᱚᱱ ᱠᱟᱹᱦᱱᱤ ᱵᱚᱱ ᱟᱸᱡᱚᱢᱟ ᱢᱤᱥ ᱥᱟᱞᱚᱢᱤ ᱦᱮᱢᱵᱨᱚᱢ ᱴᱷᱮᱱ ᱠᱷᱚᱱ᱾ ᱡᱚᱛᱚ ᱠᱚ ᱥᱟᱵᱟᱛ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱫᱚ ᱠᱟᱱ ᱛᱟᱵᱚᱱᱟ ᱨᱟᱥᱤᱭᱟ ᱨᱮᱱᱟᱜ, ᱟᱨ ᱚᱱᱟ ᱨᱮᱱᱟᱜ ᱵᱚᱦᱚᱜ ᱠᱟᱛᱷᱟ ᱫᱚ ᱦᱩᱭᱮᱱᱟ ᱤᱥᱚᱨ ᱛᱩᱞᱩᱡ ᱜᱟᱛᱮ ᱵᱮᱱᱟᱣ᱾ ᱟᱨ ᱱᱚᱣᱟ ᱠᱟᱹᱦᱱᱤ ᱨᱮᱫᱚ ᱛᱤᱱᱨᱮ ᱢᱟᱥᱟ ᱫᱚ 5 ᱥᱮᱨᱢᱟ ᱩᱢᱮᱨ ᱨᱮᱱᱮ ᱛᱟᱦᱮᱸ ᱠᱟᱱᱟ, ᱩᱱᱨᱮ ᱟᱡ ᱫᱤᱫᱤ ᱫᱚ ᱨᱟᱥᱤᱭᱟ ᱨᱮᱱᱟᱜ ᱥᱟᱭᱵᱮᱨᱤᱭᱟ ᱱᱟᱝᱜᱽᱨᱟᱦᱟ ᱨᱮ ᱵᱟᱯᱛᱤᱥᱢᱟᱭ ᱦᱟᱛᱟᱣ ᱠᱮᱫᱟ᱾ ᱟᱨ ᱛᱤᱱᱨᱮ ᱟᱡ ᱫᱤᱫᱤ ᱫᱚ ᱵᱟᱯᱛᱤᱥᱢᱟᱜ ᱞᱟᱹᱜᱤᱫ ᱛᱮ ᱫᱟᱜ ᱛᱮᱭᱮ ᱵᱚᱞᱚᱭᱮᱱᱟ, ᱟᱨ ᱚᱸᱰᱮᱱ ᱠᱚ ᱪᱟᱨᱪ ᱢᱮᱢᱵᱟᱨ ᱟᱨ ᱯᱟᱥᱴᱚᱨ ᱫᱚ ᱩᱱᱤ ᱠᱚ ᱥᱟᱵᱟᱥᱤᱭᱟᱭ ᱠᱟᱱ ᱛᱟᱦᱮᱱᱟ᱾ ᱟᱨ ᱩᱱᱤ ᱢᱟᱥᱟ ᱫᱚ ᱟᱹᱰᱤ ᱢᱚᱜᱚᱱ ᱠᱟᱛᱮ ᱩᱱᱠᱩᱭᱮ ᱧᱮᱞᱮᱫ ᱠᱚ ᱠᱟᱱ ᱛᱟᱦᱮᱱᱟ᱾ ᱟᱨ ᱩᱱᱤ ᱫᱚ ᱚᱱᱟ ᱵᱟᱯᱛᱤᱥᱢᱟᱜ ᱞᱟᱹᱜᱤᱫ ᱛᱮ 1 ᱵᱚᱪᱷᱚᱨ ᱫᱤᱱᱮ ᱦᱩᱫᱤᱥ ᱠᱮᱫᱟ᱾ ᱛᱤᱱᱨᱮ ᱩᱱᱤ ᱫᱚ 6 ᱥᱮᱨᱢᱟ ᱩᱢᱮᱨ ᱨᱮᱱᱮ ᱦᱩᱭᱮᱱᱟ, ᱩᱱᱤ ᱫᱚ ᱟᱡ ᱜᱚᱜᱚᱭᱮ ᱢᱮᱛᱟ ᱫᱮᱭᱟ ᱡᱮ, "ᱤᱧ ᱦᱚᱧ ᱵᱟᱯᱛᱤᱥᱢᱟᱜᱼᱟ᱾" ᱢᱮᱱᱠᱷᱟᱱ ᱟᱡ ᱜᱚᱜᱚ ᱫᱚ ᱚᱱᱟ ᱟᱹᱰᱤ ᱦᱩᱫᱤᱥ ᱨᱮᱭᱮ ᱵᱚᱞᱚᱭᱮᱱᱟ᱾ ᱢᱮᱱ ᱠᱮᱫᱟᱭ ᱡᱮ, "ᱱᱚᱣᱟ 6 ᱵᱚᱪᱷᱚᱨ ᱩᱢᱮᱨ ᱨᱮᱫᱚ ᱟᱢ ᱫᱚ ᱵᱟᱯᱛᱤᱥᱢᱟᱜ ᱞᱟᱹᱜᱤᱫ ᱫᱚ ᱟᱹᱰᱤ ᱜᱮᱢ ᱠᱟᱹᱴᱤᱡ ᱜᱮᱭᱟ, ᱟᱨ 10 ᱵᱚᱪᱷᱚᱨ ᱫᱚ ᱟᱢ ᱞᱟᱹᱜᱤᱫ ᱛᱮ ᱢᱤᱫᱴᱮᱡ ᱢᱚᱡᱽ ᱦᱩᱭᱩᱜᱼᱟ᱾" ᱟᱨ ᱚᱱᱠᱟᱛᱮ ᱩᱱᱤ ᱫᱚ ᱛᱤᱨᱮ 10 ᱵᱚᱪᱷᱚᱨᱮ ᱦᱩᱭᱮᱱᱟ ᱟᱨ ᱚᱠᱟᱴᱟᱜ ᱟᱡ ᱥᱤᱫᱷᱟᱱᱛᱚᱭ ᱦᱟᱛᱟᱣ ᱞᱮᱫ, ᱚᱱᱟ ᱢᱚᱱᱮ ᱨᱮ ᱦᱮᱡ ᱟᱫᱮᱭᱟ᱾ ᱟᱨ ᱩᱱᱤ ᱫᱚ ᱟᱠᱚᱨᱮᱱ ᱚᱠᱚᱭᱴᱟᱜ ᱪᱟᱨᱪ ᱯᱟᱥᱴᱚᱨ ᱮ ᱛᱟᱦᱮᱸ ᱠᱟᱱᱟ, ᱩᱱᱤ ᱴᱷᱮᱱᱮ ᱪᱟᱞᱟᱣᱮᱱᱟ ᱟᱨᱮ ᱢᱮᱛᱟ ᱫᱮᱭᱟ ᱡᱮ, "ᱤᱧ ᱦᱚᱧ ᱵᱟᱯᱛᱤᱥᱢᱟᱜᱼᱟ᱾" ᱟᱨ ᱩᱱᱤ ᱯᱟᱥᱴᱚᱨ ᱫᱚ ᱩᱱᱤ ᱢᱟᱥᱟᱭᱮ ᱢᱮᱱ ᱦᱚᱪᱚᱭᱮᱱᱟ ᱡᱮ, "ᱴᱷᱤᱠ ᱜᱮᱭᱟ, ᱟᱢ ᱦᱚᱸ ᱵᱟᱭᱵᱮᱞ ᱠᱞᱟᱥ ᱨᱮ ᱦᱤᱡᱩᱜ ᱢᱮ᱾" ᱚᱠᱚᱭ ᱫᱚ ᱮᱴᱟᱜ ᱠᱚ ᱟᱨᱦᱚᱸ ᱟᱴ ᱡᱚᱱ ᱠᱚ ᱛᱟᱦᱮᱸ ᱠᱟᱱᱟ᱾ ᱛᱤᱱᱨᱮ ᱩᱱᱤ ᱫᱚ ᱵᱟᱭᱵᱮᱞ ᱠᱞᱟᱥ ᱮ ᱪᱟᱞᱟᱜ ᱠᱟᱱ ᱛᱟᱦᱮᱱᱟ, ᱟᱨ ᱚᱸᱰᱮ ᱫᱚ 1 ᱵᱚᱪᱷᱚᱨ ᱛᱟᱭᱚᱢ ᱩᱱᱤ ᱚᱸᱰᱮᱱᱤᱡ ᱪᱟᱨᱪ ᱯᱟᱥᱴᱚᱨ ᱫᱚ ᱮᱴᱟᱜ ᱨᱮᱠᱚ ᱴᱨᱟᱱᱥᱯᱷᱟᱨ ᱠᱮᱫᱮᱭᱟ, ᱟᱨ ᱚᱸᱰᱮ ᱫᱚ ᱢᱤᱫᱴᱮᱱ ᱱᱟᱣᱟ ᱯᱟᱥᱴᱚᱨ ᱮ ᱦᱮᱡ ᱮᱱᱟ᱾ ᱛᱤᱱᱨᱮ ᱱᱟᱣᱟ ᱯᱟᱥᱴᱚᱨ ᱮ ᱦᱮᱡ ᱮᱱᱟ ᱟᱨ ᱢᱟᱥᱟ ᱫᱚ ᱩᱱᱤᱭᱮ ᱢᱮᱛᱟ ᱫᱮᱭᱟ, "ᱤᱧ ᱫᱚ ᱤᱠᱟᱹ ᱠᱟᱹᱧ ᱢᱮ, ᱤᱧ ᱫᱚ ᱟᱢ ᱵᱟᱯᱛᱤᱥᱢᱟ ᱵᱟᱹᱧ ᱮᱢ ᱫᱟᱲᱮᱭᱟᱢᱟ, ᱪᱮᱫᱟᱜ ᱡᱮ ᱟᱢ ᱫᱚ ᱩᱢᱮᱨ ᱨᱮ ᱟᱹᱰᱤ ᱜᱮᱢ ᱠᱟᱹᱴᱤᱡ ᱜᱮᱭᱟ᱾" ᱟᱨ ᱚᱱᱟ ᱠᱟᱛᱷᱟ ᱟᱸᱡᱚᱢ ᱠᱟᱛᱮ ᱢᱟᱥᱟ ᱫᱚ ᱢᱚᱱᱮ ᱨᱮ ᱟᱹᱰᱤ ᱠᱷᱟᱹᱦᱤᱥ ᱮ ᱟᱹᱭᱠᱟᱹᱣ ᱠᱮᱫᱟ᱾ ᱟᱨ ᱛᱷᱚᱲᱟ ᱥᱚᱢᱚᱭ ᱞᱟᱹᱜᱤᱫ ᱛᱮ ᱢᱟᱥᱟ ᱫᱚ ᱩᱱᱤ ᱯᱟᱥᱴᱚᱨ ᱥᱟᱞᱟᱜ ᱵᱟᱭ ᱜᱟᱞᱢᱟᱨᱟᱣ ᱞᱟᱜᱼᱟ᱾ ᱟᱨ ᱛᱤᱱᱨᱮ ᱢᱟᱥᱟ ᱫᱚ ᱟᱨᱦᱚᱸ 12 ᱵᱚᱪᱷᱚᱨᱮ ᱦᱩᱭᱮᱱᱟ, ᱟᱨᱦᱚᱸ ᱢᱚᱱᱮ ᱨᱮ ᱩᱱᱤ ᱫᱚ ᱥᱤᱫᱷᱟᱱᱛᱚᱭ ᱦᱟᱛᱟᱣ ᱠᱮᱫᱟ ᱡᱮ ᱤᱧ ᱦᱚᱸᱧ ᱵᱟᱯᱛᱤᱥᱢᱟᱜᱼᱟ᱾ ᱟᱨ ᱛᱤᱱᱨᱮ ᱩᱱᱤ ᱯᱟᱥᱴᱚᱨ ᱴᱷᱮᱱ ᱟᱨᱦᱚᱸᱭ ᱪᱟᱞᱟᱣ ᱮᱱᱟ ᱟᱨᱮ ᱢᱮᱛᱟ ᱫᱮᱭᱟ ᱡᱮ ᱤᱧ ᱦᱚᱸᱧ ᱵᱟᱯᱛᱤᱥᱢᱟᱜᱼᱟ᱾ ᱟᱨ ᱩᱱᱤ ᱯᱟᱥᱴᱚᱨ ᱫᱚ ᱩᱱᱤᱭᱮ ᱢᱮᱛᱟ ᱫᱮᱭᱟ, "ᱴᱷᱤᱠ ᱜᱮᱭᱟ, ᱟᱢ ᱦᱚᱸ ᱵᱟᱭᱵᱮᱞ ᱠᱞᱟᱥ ᱨᱮ ᱦᱤᱡᱩᱜ ᱢᱮ᱾" ᱢᱮᱱᱠᱷᱟᱱ ᱩᱱᱤ ᱫᱚ ᱡᱟᱣᱜᱮ ᱦᱩᱫᱤᱥᱚᱜ ᱠᱟᱱ ᱛᱟᱦᱮᱱᱟ ᱡᱮ ᱛᱤᱱᱨᱮ ᱩᱱᱤ ᱟᱭᱟᱜ ᱢᱚᱱᱮ ᱛᱮ ᱢᱮᱱ ᱞᱮᱫᱟ ᱡᱮ ᱤᱧ ᱦᱚᱸᱧ ᱵᱟᱯᱛᱤᱥᱢᱟᱜᱼᱟ, ᱢᱮᱱᱠᱷᱟᱱ ᱩᱱᱤ ᱫᱚ ᱵᱟᱭ ᱟᱸᱜᱚᱪ ᱞᱮᱫᱮᱭᱟ᱾ ᱚᱱᱟᱜᱮ ᱡᱟᱣᱜᱮ ᱦᱩᱫᱤᱥᱚᱜ ᱠᱟᱱ ᱛᱟᱦᱮᱱᱟ᱾ ᱟᱨ ᱚᱠᱟᱴᱟᱜ ᱩᱱᱤ ᱠᱞᱟᱥ ᱨᱮ ᱵᱚᱞᱚᱜ ᱠᱟᱱ ᱛᱟᱦᱮᱱᱟ, ᱚᱱᱟ ᱨᱮᱦᱚᱸ ᱢᱚᱱ ᱵᱟᱝ ᱞᱟᱜᱟᱜ ᱠᱟᱱ ᱛᱟᱭ ᱛᱟᱦᱮᱱᱟ᱾ ᱟᱨ ᱩᱱᱤ ᱫᱚ ᱚᱱᱟ ᱵᱟᱵᱚᱛ ᱨᱮᱜᱮ ᱡᱟᱣᱜᱮ ᱦᱩᱫᱤᱥᱚᱜ ᱠᱟᱱ ᱛᱟᱦᱮᱱᱟ᱾ ᱟᱨ ᱩᱱᱤ ᱫᱚ ᱢᱚᱱ ᱨᱮᱭ ᱥᱤᱫᱷᱟᱱᱛᱚ ᱠᱮᱫᱟ ᱡᱮ ᱤᱧ ᱫᱚ ᱵᱟᱭᱵᱮᱞ ᱠᱞᱟᱥ ᱵᱟᱹᱧ ᱪᱟᱞᱟᱜᱼᱟ ᱟᱨ ᱚᱱᱟ ᱢᱟᱱᱰᱤᱨ ᱠᱷᱚᱱ ᱦᱚᱸᱧ ᱵᱟᱦᱨᱮᱜᱼᱟ᱾ ᱢᱮᱱᱠᱷᱟᱱ ᱢᱟᱥᱟᱣᱟᱜ ᱡᱤᱭᱚᱱ ᱨᱮᱫᱚ ᱛᱟᱭᱚᱢ ᱫᱟᱨᱟᱢ ᱫᱚ ᱧᱩᱛ ᱟᱨ ᱧᱩᱛ ᱜᱮ ᱛᱟᱦᱮᱸ ᱠᱟᱱ ᱛᱟᱭᱟ᱾ ᱢᱤᱫ ᱫᱤᱱ ᱟᱡ ᱜᱚᱜᱚ ᱫᱚ ᱢᱟᱥᱟᱭᱮ ᱠᱩᱞᱤ ᱚᱪᱚᱭᱮᱱᱟ ᱡᱮ ᱡᱚᱠᱥᱤ ᱨᱮᱭᱟᱜ ᱥᱮᱵᱷᱮᱱ ᱰᱮ ᱮᱰᱵᱷᱮᱱᱴᱤᱥ ᱥᱠᱩᱞ ᱛᱮ ᱪᱟᱞᱟᱜ ᱞᱟᱹᱜᱤᱫ᱾ ᱟᱨ ᱚᱱᱟ ᱟᱸᱡᱚᱢ ᱠᱟᱛᱮ ᱢᱟᱥᱟ ᱫᱚ ᱟᱹᱰᱤ ᱟᱸᱴᱮ ᱠᱷᱩᱥᱤᱭᱮᱱᱟ, ᱢᱮᱱ ᱠᱮᱫᱟᱭ, "ᱤᱧ ᱫᱚ ᱚᱸᱰᱮᱧ ᱪᱟᱞᱟᱜᱼᱟ, ᱱᱟᱣᱟ ᱡᱤᱭᱚᱱᱤᱧ ᱟᱹᱨᱩᱭᱟ ᱟᱨ ᱱᱟᱣᱟ ᱜᱟᱛᱮ ᱠᱚᱧ ᱧᱟᱢ ᱠᱚᱣᱟ᱾" ᱟᱨ ᱱᱟᱣᱟ ᱜᱟᱛᱮ ᱠᱚᱭ ᱧᱟᱢ ᱠᱚᱣᱟ᱾ ᱟᱨ ᱥᱠᱩᱞ ᱪᱟᱞᱟᱜ ᱞᱟᱦᱟᱨᱮ ᱛᱤᱱᱨᱮ ᱞᱚᱞᱚ ᱪᱷᱩᱴᱤ ᱛᱟᱦᱮᱸ ᱠᱟᱱᱟ, ᱩᱱᱤ ᱫᱚ ᱠᱮᱢᱯ ᱢᱤᱴᱤᱝ ᱨᱮ ᱵᱟᱯᱛᱤᱥᱢᱟᱭ ᱦᱟᱛᱟᱣ ᱠᱮᱫᱟ᱾ ᱟᱨ ᱩᱱᱤᱭᱟᱜ ᱩᱢᱮᱨ ᱫᱚ ᱛᱟᱦᱮᱸ ᱠᱟᱱ ᱛᱟᱭᱟ 16 ᱵᱚᱪᱷᱚᱨ᱾ ᱢᱮᱱᱠᱷᱟᱱ ᱛᱤᱨᱮ ᱩᱱᱤ ᱵᱟᱯᱛᱤᱥᱢᱟᱭ ᱦᱟᱛᱟᱣ ᱠᱮᱫᱟ, ᱦᱟᱛᱟᱣ ᱠᱟᱛᱮ ᱦᱚᱸ ᱩᱱᱤᱭᱟᱜ ᱡᱤᱭᱚᱱ ᱫᱚ ᱵᱟᱝ ᱯᱚᱨᱤᱵᱚᱨᱛᱚᱱ ᱞᱮᱱ ᱛᱟᱭᱟ᱾ ᱞᱟᱦᱟ ᱪᱮᱫ ᱞᱮᱠᱟᱭ ᱛᱟᱦᱮᱸ ᱠᱟᱱᱟ, ᱚᱱᱠᱟ ᱜᱮ ᱵᱟᱯᱛᱤᱥᱢᱟ ᱛᱟᱭᱚᱢ ᱛᱮᱦᱚᱸ᱾ ᱛᱤᱱᱨᱮ ᱢᱟᱥᱟ ᱫᱚ ᱡᱚᱠᱥᱤ ᱥᱠᱩᱞ ᱛᱮᱭᱮ ᱪᱟᱞᱟᱣ ᱮᱱᱟ, ᱟᱨ ᱯᱟᱹᱦᱤᱞ ᱦᱟᱯᱛᱟ ᱫᱚ ᱩᱱᱤ ᱫᱚ ᱟᱹᱰᱤ ᱮᱠᱞᱟ ᱮᱠᱞᱟ ᱜᱮ ᱫᱤᱱᱮ ᱯᱟᱨᱚᱢ ᱠᱮᱫᱟ, ᱪᱮᱫᱟᱜ ᱡᱮ ᱩᱱᱤ ᱨᱮᱱ ᱫᱚ ᱢᱤᱫᱴᱮᱱ ᱜᱟᱛᱮ ᱦᱚᱸ ᱵᱟᱠᱚ ᱛᱟᱦᱮᱸ ᱠᱟᱱ ᱛᱟᱭᱟ᱾ ᱟᱨ ᱩᱱᱤ ᱫᱚ ᱟᱹᱰᱤ ᱮᱠᱞᱟ ᱜᱮ ᱵᱩᱡᱷᱟᱹᱣ ᱠᱮᱜᱼᱟ, ᱪᱮᱫᱟᱜ ᱡᱮ ᱩᱱᱤ ᱫᱚ ᱢᱟᱥᱟ ᱫᱚ ᱜᱟᱛᱮ ᱵᱮᱱᱟᱣ ᱦᱚᱸ ᱵᱟᱭ ᱵᱟᱰᱟᱭ ᱠᱟᱱ ᱛᱟᱦᱮᱱᱟ᱾ ᱡᱚᱠᱥᱤ ᱤᱭᱩᱱᱤᱵᱷᱟᱨᱥᱤᱴᱤ ᱨᱮᱱ ᱜᱮ ᱢᱤᱫᱴᱮᱱ ᱢᱤᱫᱴᱮᱱ ᱯᱟᱹᱴᱷᱩᱣᱟᱹᱭᱮ ᱛᱟᱦᱮᱸ ᱠᱟᱱᱟ ᱟᱨ ᱩᱱᱤ ᱯᱟᱹᱴᱷᱩᱣᱟᱹ ᱫᱚ ᱢᱟᱥᱟ ᱥᱟᱞᱟᱜ ᱮ ᱜᱟᱛᱮᱭᱮᱱᱟ ᱟᱨ ᱩᱱᱤᱭᱮ ᱢᱮᱛᱟ ᱫᱮᱭᱟ, "ᱟᱢ ᱫᱚ ᱤᱥᱚᱨ ᱵᱟᱵᱟ ᱴᱷᱮᱱ ᱠᱚᱭ ᱡᱚᱝ ᱢᱮ᱾" ᱟᱨ ᱛᱤᱱᱨᱮ ᱚᱱᱟ ᱠᱟᱛᱷᱟᱭ ᱟᱸᱡᱚᱢ ᱠᱮᱫ ᱠᱷᱟᱱ, ᱢᱟᱥᱟ ᱫᱚ ᱢᱤᱫᱴᱮᱱ ᱱᱤᱡᱷᱩᱢ ᱡᱟᱭᱜᱟ ᱨᱮᱭᱮ ᱪᱟᱞᱟᱣ ᱮᱱᱟ ᱟᱨ ᱟᱹᱰᱤ ᱨᱟᱜ ᱟᱱ ᱛᱮᱭᱮ ᱠᱚᱭ ᱠᱮᱫᱟ᱾ ᱢᱮᱱ ᱠᱮᱫᱟᱭ, "ᱮ ᱤᱥᱚᱨ ᱵᱟᱵᱟ, ᱤᱧ ᱫᱚ ᱤᱠᱟᱹ ᱠᱟᱹᱧ ᱢᱮ, ᱤᱧ ᱫᱚ ᱟᱢ ᱥᱟᱞᱟᱜ ᱟᱭᱢᱟ ᱫᱤᱱ ᱠᱷᱚᱱ ᱵᱟᱹᱧ ᱜᱟᱞᱢᱟᱨᱟᱣ ᱠᱟᱱᱟ, ᱟᱨ ᱛᱤᱱᱨᱮ ᱤᱧ ᱫᱚ ᱵᱟᱯᱛᱤᱥᱢᱟᱧ ᱦᱟᱛᱟᱣᱤᱧ ᱢᱮ ᱠᱷᱚᱡᱽ ᱞᱟᱜᱼᱟ, ᱩᱱᱤ ᱯᱟᱥᱴᱚᱨ ᱤᱧ ᱵᱟᱹᱧ ᱜᱟᱞᱢᱟᱨᱟᱣ ᱞᱟᱜᱼᱟ, ᱤᱠᱟᱹ ᱠᱟᱹᱧ ᱢᱮ᱾" ᱟᱨ ᱛᱤᱱᱨᱮ ᱚᱱᱟᱭᱮ ᱠᱚᱭ ᱢᱩᱪᱟᱹᱫ ᱠᱮᱫᱟ ᱟᱨ ᱩᱱᱤᱭᱟᱜ ᱢᱚᱱ ᱨᱮᱫᱚ ᱟᱹᱰᱤ ᱛᱮ ᱟᱹᱰᱤ ᱥᱟᱱᱛᱤᱭᱮ ᱵᱩᱡᱷᱟᱹᱣ ᱠᱮᱫᱟ ᱢᱟᱥᱟ ᱫᱚ᱾ ᱟᱨ ᱛᱤᱦᱤᱧ ᱮ ᱢᱮᱱᱮᱜᱼᱟ, "ᱤᱧ ᱨᱮᱱ ᱫᱚ ᱪᱤᱞᱤ ᱜᱟᱛᱮ ᱦᱚᱸ ᱵᱟᱠᱚ ᱛᱟᱦᱮᱸ ᱠᱟᱱᱟ, ᱢᱮᱱᱠᱷᱟᱱ ᱤᱧ ᱨᱮᱱ ᱛᱤᱦᱤᱧ ᱱᱚᱝᱠᱟᱱ ᱜᱟᱛᱮ ᱢᱮᱱᱟᱭᱟ, ᱚᱠᱚᱭ ᱫᱚ ᱤᱧ ᱩᱱᱤ ᱥᱟᱞᱟᱜ ᱥᱚᱢᱚᱭ ᱞᱟᱹᱜᱤᱫ ᱦᱚᱸ ᱵᱟᱝ ᱛᱟᱺᱜᱤ ᱦᱩᱭᱩᱜ ᱛᱤᱧᱟ᱾ ᱛᱤᱱ ᱨᱮᱧ ᱢᱚᱱᱮᱭᱟ, ᱩᱱ ᱨᱮᱜᱮ ᱩᱱᱤ ᱥᱟᱞᱟᱜ ᱤᱧ ᱜᱟᱞᱢᱟᱨᱟᱣ ᱫᱟᱲᱮᱭᱟᱜᱼᱟ᱾" ᱱᱤᱭᱟᱹ ᱯᱮ ᱪᱟᱸᱫᱚ ᱨᱮᱱᱟᱜ ᱢᱤᱫ ᱦᱤᱸᱥ ᱫᱟᱱ ᱫᱚ ᱡᱳᱠᱥᱤ ᱥᱠᱩᱞ ᱵᱮᱱᱟᱣ ᱞᱟᱹᱜᱤᱫ ᱛᱮ ᱵᱮᱵᱚᱦᱟᱨᱚᱜᱼᱟ᱾ ᱟᱨ ᱛᱤᱦᱤᱧᱟᱜ ᱢᱤᱥᱚᱱ ᱠᱟᱹᱦᱱᱤ ᱫᱚ ᱱᱮᱸᱰᱮ ᱜᱮ ᱢᱩᱪᱟᱹᱫ ᱮᱱᱟ᱾ ᱡᱚᱛᱚ ᱠᱚ ᱡᱚᱦᱟᱨ᱾ ᱥᱟᱱᱟᱢ ᱠᱚ ᱥᱟᱵᱟᱫ ᱡᱚᱦᱟᱨ᱾ ᱟᱯᱮ ᱛᱤᱱᱟᱹᱜ ᱯᱮ ᱧᱮᱞᱮᱫ ᱠᱟᱱ ᱜᱚᱜᱚ, ᱵᱟᱵᱟ, ᱵᱚᱭᱦᱟ, ᱢᱤᱥᱨᱟ ᱟᱨ ᱠᱟᱹᱴᱤᱡ ᱫᱩᱞᱟᱹᱲᱤᱭᱟᱹ ᱜᱤᱫᱽᱨᱟᱹ ᱠᱚ, ᱟᱯᱮ ᱥᱟᱱᱟᱢ ᱠᱚ ᱱᱚᱣᱟ ᱥᱟᱵᱟᱫ ᱥᱠᱩᱞ ᱨᱮ ᱟᱯᱮᱧ ᱟᱛᱟᱝ ᱟᱫᱮᱨᱮᱫ ᱵᱚᱱ ᱠᱟᱱᱟ᱾ ᱟᱨ ᱟᱵᱚ ᱥᱟᱶ ᱛᱮᱵᱚᱱ ᱧᱮᱞᱮᱫ ᱠᱚᱣᱟ ᱢᱟᱦᱟᱥᱚᱭ ᱠᱚ, ᱱᱚᱰᱮ ᱟᱵᱚ ᱥᱟᱢᱟᱝ ᱨᱮ ᱢᱮᱱᱟᱭᱟ ᱯᱟᱥᱴᱚᱨ ᱠᱤᱥᱠᱩ ᱟᱨ ᱢᱟᱦᱟᱥᱚᱭ ᱨᱚᱵᱮᱱ ᱦᱟᱸᱥᱫᱟ ᱟᱨ ᱢᱟᱦᱟᱥᱚᱭ ᱥᱤᱝᱨᱟᱭ ᱦᱮᱢᱵᱨᱚᱢ᱾ ᱟᱯᱮ ᱥᱟᱱᱟᱢ ᱠᱚᱦᱚᱸ ᱱᱚᱣᱟ ᱥᱟᱵᱟᱫ ᱥᱠᱩᱞ ᱨᱮᱧ ᱟᱛᱟᱝ ᱟᱫᱮᱨᱮᱫ ᱵᱚᱱ ᱠᱟᱱᱟ᱾ ᱟᱫᱚ ᱫᱮᱞᱟ ᱱᱚᱣᱟ ᱥᱟᱵᱟᱫ ᱥᱠᱩᱞ ᱮᱦᱚᱵ ᱞᱟᱹᱜᱤᱫ ᱵᱚᱱ ᱠᱚᱭᱟ᱾ ᱩᱥᱩᱞ ᱪᱚᱴ ᱨᱮ ᱢᱮᱱᱟᱢ ᱵᱟᱵᱟ, ᱜᱩᱱ ᱢᱟᱱᱟᱣ ᱡᱚᱦᱟᱨ ᱞᱮ ᱮᱢᱟᱣᱟᱢ ᱠᱟᱱᱟ᱾ ᱟᱢ ᱫᱚ ᱦᱚᱸᱜᱼᱚᱭ ᱜᱚᱴᱟ ᱧᱤᱫᱟᱹᱢ ᱦᱚᱨᱚᱜ ᱟᱨᱮᱢ ᱡᱚᱜᱟᱲ ᱠᱮᱫ ᱞᱮᱭᱟ ᱟᱨ ᱛᱮᱦᱮᱧᱟᱜ ᱥᱟᱵᱟᱫ ᱫᱤᱱᱮᱢ ᱧᱮᱞ ᱛᱤᱭᱳᱜ ᱦᱚᱪᱚ ᱠᱮᱫ ᱞᱮᱛᱮ ᱵᱟᱵᱟ, ᱟᱹᱰᱤ ᱟᱭᱢᱟ ᱜᱩᱱ ᱢᱟᱱᱟᱣ ᱡᱚᱦᱟᱨ ᱞᱮ ᱮᱢᱟᱣᱟᱢ ᱠᱟᱱᱟ᱾ ᱟᱨ ᱵᱤᱥᱮᱥ ᱠᱟᱭ ᱛᱮᱞᱮ ᱠᱚᱭᱮᱫ ᱢᱮᱭᱟ, ᱱᱤᱛᱚᱜ ᱟᱞᱮ ᱱᱚᱰᱮ ᱛᱤᱱᱟᱹᱜ ᱞᱮ ᱫᱩᱲᱩᱵ ᱟᱠᱟᱱ, ᱟᱞᱮ ᱥᱟᱱᱟᱢ ᱠᱚ ᱥᱟᱶᱛᱮ ᱟᱢᱜᱮ ᱛᱟᱦᱮᱱ ᱢᱮ, ᱥᱚᱱᱚᱛ ᱡᱤᱣ ᱛᱮ ᱟᱹᱭᱩᱨ ᱞᱮᱢᱮ, ᱡᱟᱛᱮ ᱛᱮ ᱵᱟᱵᱟ ᱚᱠᱟᱴᱟᱜ ᱟᱞᱮ ᱞᱮ ᱯᱟᱲᱦᱟᱣ ᱟᱨ ᱞᱮ ᱪᱮᱫ, ᱟᱞᱮᱭᱟᱜ ᱢᱚᱱᱮ ᱚᱱᱛᱚᱨ ᱨᱮᱞᱮ ᱫᱤᱥᱟᱹ ᱫᱚᱦᱚ ᱫᱟᱲᱮ ᱞᱟᱹᱜᱤᱫ ᱥᱚᱠᱛᱤ ᱮᱢᱟ ᱞᱮᱢᱮ᱾ ᱟᱨ ᱤᱱᱠᱟᱛᱮ ᱟᱨ ᱧᱩᱛ ᱩᱢᱩᱞ ᱵᱚᱭᱦᱟ ᱠᱚᱞᱮ ᱞᱟᱹᱭ ᱦᱟᱹᱴᱤᱧ ᱫᱟᱲᱮᱭᱟᱠᱚᱣᱟ᱾ ᱟᱨ ᱛᱤᱱᱟᱹᱜ ᱠᱚ ᱟᱸᱡᱚᱢᱮᱫ ᱠᱟᱱ ᱥᱟᱱᱟᱢ ᱠᱚ ᱥᱟᱶᱛᱮ ᱛᱟᱦᱮᱱ ᱢᱮ, ᱩᱱᱠᱩᱣᱟᱜ ᱢᱚᱱᱮ ᱚᱱᱛᱚᱨ ᱠᱚᱦᱚᱸ ᱡᱷᱤᱡ ᱠᱟᱛᱟ ᱠᱚᱢᱮ, ᱡᱟᱛᱮ ᱛᱮ ᱵᱟᱵᱟ ᱱᱚᱣᱟ ᱠᱟᱛᱷᱟ ᱛᱮ ᱩᱱᱠᱩᱣᱟᱜ ᱢᱚᱱᱮ ᱨᱮ ᱩᱫᱽᱜᱟᱹᱣᱱᱟ ᱦᱤᱡᱩᱜ ᱟᱨ ᱩᱱᱠᱩ ᱦᱚᱸ ᱟᱢ ᱠᱚ ᱯᱟᱸᱡᱟ ᱢᱮ, ᱟᱢᱟᱜ ᱥᱟᱹᱨᱤᱭᱟᱜ ᱠᱚ ᱥᱟᱵ ᱠᱮᱴᱮᱡ ᱛᱮ ᱵᱟᱵᱟ ᱩᱱᱠᱩ ᱦᱚᱸ ᱫᱷᱚᱨᱚᱢ ᱡᱤᱭᱚᱱ ᱨᱮᱠᱚ ᱞᱟᱦᱟ ᱤᱫᱤ ᱫᱟᱲᱮᱜ᱾ ᱵᱟᱵᱟ, ᱵᱤᱥᱮᱥ ᱠᱟᱭ ᱛᱮᱞᱮ ᱠᱚᱭᱮᱫ ᱢᱮᱭᱟ, ᱱᱤᱛᱚᱜ ᱟᱞᱮ ᱞᱮ ᱮᱦᱚᱵ ᱮᱫ ᱠᱟᱱᱟ, ᱟᱞᱮ ᱥᱟᱶ ᱟᱨ ᱥᱚᱸᱜᱮ ᱛᱮ ᱛᱟᱦᱮᱱ ᱢᱮ᱾ ᱟᱢᱨᱮᱱ ᱥᱚᱱᱚᱛ ᱡᱤᱣ ᱨᱮᱭᱟᱜ ᱫᱟᱲᱮ ᱮᱢᱟ ᱞᱮᱢᱮ᱾ ᱵᱟᱵᱟ, ᱪᱮᱫ ᱞᱮ ᱠᱚᱭ ᱢᱮᱭᱟ, ᱠᱚᱭ ᱢᱮ ᱢᱟᱲᱟᱝ ᱨᱮ ᱟᱢ ᱡᱚᱛᱚᱣᱟᱜ ᱮᱢ ᱵᱟᱰᱟᱭᱟ᱾ ᱱᱤᱭᱟᱹ ᱠᱷᱟᱴᱚ ᱠᱚᱭᱡᱚᱝ ᱟᱞᱮ ᱨᱮᱱ ᱫᱩᱞᱟᱹᱲᱤ ᱡᱤᱥᱩ ᱧᱩᱛᱩᱢ ᱛᱮ ᱥᱮᱨᱢᱟ ᱨᱮ ᱟᱸᱜᱚᱪ ᱟᱨ ᱟᱛᱟᱝ ᱠᱟᱛᱟᱞᱮ ᱢᱮ᱾ ᱟᱢᱮᱱ᱾ ᱱᱤᱭᱟᱹ ᱥᱟᱯᱛᱟ ᱨᱮᱱᱟᱜ ᱵᱚᱦᱚᱜ ᱠᱟᱛᱷᱟ ᱫᱚ ᱠᱟᱱᱟ ᱢᱩᱥᱠᱤᱞ ᱰᱟᱦᱟᱨ᱾ ᱟᱨ ᱛᱤᱦᱤᱧᱟᱜ ᱫᱤᱥᱟᱹ ᱠᱟᱹᱞᱤ ᱫᱚ ᱵᱚᱱ ᱧᱟᱢᱮᱫ ᱠᱟᱱᱟ ᱡᱮᱥᱟᱭᱟ 8 ᱨᱮᱭᱟᱜ 17 ᱠᱷᱚᱱ᱾ ᱟᱫᱚ ᱱᱚᱰᱮ ᱫᱚ ᱱᱚᱝᱠᱟ ᱞᱮᱠᱟᱭ ᱢᱮᱱᱮᱫ ᱠᱟᱱᱟ, ᱯᱨᱚᱵᱷᱩ ᱤᱧ ᱧᱮᱞ ᱦᱚᱨᱮ ᱠᱟᱱ ᱛᱟᱦᱮᱸ ᱠᱟᱱᱟ, ᱚᱱᱮ ᱩᱱᱤ ᱡᱟᱠᱚᱵ ᱜᱷᱟᱨᱚᱸᱡᱽ ᱨᱮᱱ ᱠᱚ ᱠᱷᱚᱱ ᱢᱮᱫᱦᱟᱭᱮ ᱵᱮᱫ ᱟᱠᱟᱫ ᱛᱟᱭ, ᱟᱨ ᱩᱱᱤ ᱞᱟᱹᱜᱤᱫ ᱤᱧ ᱡᱤᱣᱤᱫ ᱟᱠᱟᱱᱤᱧ ᱛᱟᱦᱮᱱᱟ᱾ ᱟᱫᱚ ᱱᱚᱰᱮ ᱵᱚᱱ ᱧᱮᱞᱮᱫ ᱠᱟᱱᱟ ᱡᱮ ᱪᱮᱫ ᱞᱮᱠᱟ ᱩᱱᱤ ᱫᱚ ᱢᱮᱱᱮᱫ ᱠᱟᱱᱟ, ᱡᱮᱥᱟᱭᱟ ᱫᱚ ᱪᱮᱫ ᱞᱮᱠᱟ ᱱᱚᱰᱮ ᱢᱮᱱᱮᱫ ᱠᱟᱱᱟ ᱡᱮ ᱩᱱᱤ ᱫᱚᱭ ᱢᱮᱱᱮᱫ ᱠᱟᱱᱟ, ᱤᱥᱥᱚᱨ ᱵᱟᱵᱟ ᱪᱤᱠᱟᱹᱭ ᱞᱟᱹᱜᱤᱫ, ᱩᱱᱤ ᱞᱟᱹᱜᱤᱫ ᱩᱱᱤ ᱡᱤᱣᱤᱫ ᱮ ᱛᱟᱦᱮᱱᱟ᱾ ᱟᱫᱚ ᱛᱤᱦᱤᱧᱟᱜ ᱨᱮᱫᱚ ᱢᱤᱫᱴᱮᱱ ᱠᱩᱲᱤ ᱵᱚᱱ ᱧᱮᱞᱮ ᱠᱟᱱᱟ, ᱟᱨ ᱩᱱᱤ ᱠᱩᱲᱤ ᱫᱚ ᱢᱤᱫᱴᱮᱡ ᱵᱤᱞᱰᱤᱝ ᱨᱮᱭ ᱛᱟᱦᱮᱱ ᱠᱟᱱ ᱛᱟᱦᱮᱸ ᱠᱟᱱᱟ, ᱟᱨ ᱚᱱᱟ ᱵᱤᱞᱰᱤᱝ ᱨᱮᱫᱚ ᱥᱮᱸᱜᱮᱞ ᱞᱟᱜᱟᱣ ᱟᱠᱟᱱ ᱛᱟᱦᱮᱸ ᱠᱟᱱᱟ, ᱟᱨ ᱩᱱᱤ ᱠᱩᱲᱤ ᱫᱚ ᱵᱟᱭ ᱧᱮᱧᱮᱞ ᱠᱟᱱ ᱛᱟᱦᱮᱸ ᱠᱟᱱᱟ, ᱟᱨ ᱩᱱᱤ ᱠᱩᱲᱤ ᱫᱚ ᱠᱷᱤᱲᱠᱤ ᱟᱲᱮ ᱨᱮᱭ ᱛᱤᱸᱜᱩ ᱟᱠᱟᱱ ᱛᱟᱦᱮᱸ ᱠᱟᱱᱟ᱾ ᱟᱨ ᱩᱱᱠᱩ ᱫᱚ ᱩᱱ ᱥᱚᱢᱚᱭ ᱨᱮ ᱟᱹᱛᱩ ᱨᱮᱱ ᱦᱚᱲ ᱠᱚᱫᱚ ᱡᱟᱣᱨᱟ ᱠᱟᱛᱮ ᱚᱱᱟ ᱵᱤᱞᱰᱤᱝ ᱞᱟᱛᱟᱨ ᱨᱮ ᱡᱷᱟᱹᱞᱤ ᱠᱚ ᱟᱴᱮᱫ ᱮᱫ ᱠᱟᱱ ᱛᱟᱦᱮᱸ ᱠᱟᱱᱟ, ᱟᱨ ᱩᱱᱠᱩ ᱠᱚ ᱢᱮᱱᱮᱫ ᱠᱟᱱ ᱛᱟᱦᱮᱱᱟ ᱠᱤ ᱫᱚᱱ ᱢᱮ᱾ ᱢᱮᱱᱠᱷᱟᱱ ᱩᱱᱤ ᱠᱩᱲᱤ ᱫᱚ ᱵᱟᱭ ᱧᱮᱧᱮᱞ ᱠᱟᱱ ᱛᱟᱦᱮᱱᱟ ᱡᱮ ᱩᱱᱤ ᱫᱚ ᱪᱮᱫ ᱞᱮᱠᱟ ᱚᱸᱰᱮ ᱠᱷᱚᱱ ᱫᱚᱭ ᱫᱚᱱᱟ᱾ ᱟᱫᱚ ᱩᱱᱤ ᱫᱚ ᱟᱹᱰᱤ ᱢᱩᱥᱠᱤᱞ ᱜᱮ ᱛᱟᱦᱮᱸ ᱠᱟᱱᱟ ᱤᱱ ᱥᱚᱢᱚᱭ ᱫᱚ, ᱟᱹᱰᱤ ᱠᱚᱥᱴᱚ ᱨᱮᱭᱟᱜ ᱠᱟᱛᱷᱟ ᱠᱟᱱᱟ᱾ ᱮᱱᱛᱮ ᱩᱱᱤ ᱫᱚ ᱵᱟᱭ ᱧᱮᱧᱮᱞ ᱠᱟᱱ ᱛᱟᱦᱮᱱᱟ᱾ ᱟᱵᱚ ᱦᱚᱸᱵᱚᱱ ᱦᱩᱫᱤᱥ ᱫᱟᱲᱮᱭᱟᱜ ᱠᱟᱱᱟ ᱡᱮ ᱩᱱᱤ ᱠᱩᱲᱤ ᱫᱚ ᱵᱟᱭ ᱧᱮᱧᱮᱞ ᱠᱟᱱ ᱛᱟᱦᱮᱱᱟ, ᱟᱨ ᱚᱸᱰᱮ ᱚᱠᱟ ᱴᱷᱮᱡ ᱮ ᱛᱟᱦᱮᱸ ᱠᱟᱱ, ᱟᱨ ᱚᱸᱰᱮ ᱠᱷᱚᱱ ᱩᱱᱤ ᱫᱚ ᱫᱚᱱ ᱠᱚ ᱢᱮᱛᱟᱭ ᱠᱟᱱ ᱛᱟᱦᱮᱱᱟ᱾ ᱢᱮᱱᱠᱷᱟᱱ ᱟᱹᱰᱤ ᱚᱥᱚᱢᱵᱷᱚᱵ ᱛᱟᱦᱮᱸ ᱠᱟᱱᱟ ᱩᱱᱤ ᱫᱚᱱ ᱞᱟᱹᱜᱤᱫ ᱫᱚ᱾ ᱟᱫᱚ ᱛᱤᱨᱮ ᱩᱱᱤ ᱫᱚᱱ ᱠᱚ ᱢᱮᱛᱟᱭ ᱠᱟᱱ ᱛᱟᱦᱮᱱᱟ, ᱟᱫᱚ ᱩᱱ ᱥᱚᱢᱚᱭ ᱨᱮᱜᱮ ᱟᱡ ᱵᱟᱵᱟ ᱫᱚ ᱩᱱᱤᱭᱮ ᱢᱮᱛᱟ ᱫᱮᱭᱟ, "ᱵᱤᱴᱤ, ᱢᱟ ᱫᱚᱱ ᱢᱮ᱾" ᱟᱫᱚ ᱩᱱᱤ ᱠᱩᱲᱤ ᱜᱤᱫᱽᱨᱟᱹ ᱵᱚᱱ ᱧᱮᱞᱮ ᱠᱟᱱᱟ ᱡᱮ ᱩᱱᱤ ᱫᱚ ᱧᱮᱧᱮᱞ ᱦᱚᱸ ᱵᱟᱭ ᱧᱮᱧᱮᱞ ᱠᱟᱱ ᱛᱟᱦᱮᱱᱟ, ᱢᱮᱱᱠᱷᱟᱱ ᱩᱱᱤ ᱫᱚ ᱟᱡ ᱵᱟᱵᱟᱣᱟᱜ ᱟᱲᱟᱝ ᱟᱸᱡᱚᱢ ᱠᱟᱛᱮ ᱩᱱᱤ ᱫᱚ ᱵᱤᱥᱣᱟᱹᱥ ᱥᱮ ᱵᱷᱟᱨᱚᱥᱟ ᱥᱟᱞᱮᱫ ᱛᱮ ᱩᱱᱤ ᱫᱚ ᱪᱤᱠᱟ ᱠᱮᱫᱟᱭ? ᱚᱸᱰᱮ ᱠᱷᱚᱱᱮ ᱫᱚᱱ ᱠᱮᱫᱟ᱾ ᱟᱫᱚ ᱩᱱᱤ ᱜᱤᱫᱽᱨᱟᱹ ᱵᱚᱱ ᱧᱮᱞ ᱠᱮᱫᱮᱭᱟ ᱡᱮ ᱩᱱᱤ ᱫᱚ ᱟᱡ ᱵᱟᱵᱟᱣᱟᱜ ᱠᱟᱛᱷᱟ ᱟᱸᱡᱚᱢ ᱠᱟᱛᱮ ᱩᱱᱤ ᱫᱚᱭ ᱪᱤᱠᱟ ᱠᱮᱫᱟᱭ? ᱟᱲᱟᱝ ᱟᱸᱡᱚᱢ ᱠᱟᱛᱮ ᱩᱱᱤ ᱫᱚ ᱚᱱᱟ ᱵᱤᱞᱰᱤᱝ ᱠᱷᱚᱱᱮ ᱫᱚᱱ ᱠᱮᱫᱟ, ᱟᱨ ᱩᱱᱤ ᱜᱤᱫᱽᱨᱟᱹ ᱫᱚ ᱥᱟᱹᱦᱤ ᱜᱮ ᱟᱹᱰᱤ ᱢᱚᱡᱽ ᱛᱮᱭᱮ ᱵᱟᱧᱪᱟᱣ ᱮᱱᱟ᱾ ᱟᱫᱚ ᱚᱱᱠᱟ ᱞᱮᱠᱟ ᱜᱮ ᱟᱵᱚᱣᱟᱜ ᱡᱤᱭᱚᱱ ᱨᱮᱦᱚᱸ ᱟᱭᱢᱟ ᱞᱮᱠᱟᱱᱟᱜ ᱫᱩᱠ ᱜᱷᱟᱴᱱᱟ ᱟᱨ ᱛᱟᱠᱞᱤᱯ ᱠᱚ ᱦᱤᱡᱩᱜᱼᱟ᱾ ᱟᱫᱚ ᱟᱵᱚ ᱛᱤᱨᱮ ᱤᱥᱥᱚᱨ ᱵᱟᱵᱟ ᱟᱭᱟᱜ ᱫᱩᱞᱟᱹᱲ ᱟᱲᱟᱝ ᱛᱮ ᱟᱵᱚᱭ ᱦᱚᱦᱚ ᱵᱚᱱᱟ, ᱟᱫᱚ ᱩᱱᱤᱭᱟᱜ ᱟᱲᱟᱝ ᱟᱸᱡᱚᱢ ᱠᱟᱛᱮ ᱟᱵᱚ ᱫᱚ ᱚᱱᱠᱟ ᱞᱮᱠᱟ ᱠᱟᱹᱢᱤ ᱡᱟᱹᱨᱩᱲ ᱛᱟᱵᱚᱱᱟ ᱟᱨ ᱩᱱᱤ ᱨᱮ ᱵᱤᱥᱣᱟᱹᱥᱚᱜ ᱡᱟᱹᱨᱩᱲ ᱛᱟᱵᱚᱱᱟ᱾ ᱪᱮᱫ ᱞᱮᱠᱟ ᱩᱱᱤ ᱠᱩᱲᱤ ᱫᱚ ᱟᱡ ᱵᱟᱵᱟ ᱨᱮᱭ ᱵᱤᱥᱣᱟᱹᱥ ᱮᱱᱟ ᱟᱨ ᱩᱱᱤ ᱫᱚ ᱡᱟᱦᱟᱸ ᱛᱤᱱᱟᱹᱜ ᱠᱟᱹᱬᱤ ᱜᱮ ᱛᱟᱦᱮᱸ ᱠᱟᱱ ᱨᱮᱦᱚᱸ ᱩᱱᱤ ᱫᱚ ᱚᱱᱟ ᱵᱤᱞᱰᱤᱝ ᱠᱷᱚᱱᱮ ᱫᱚᱱ ᱠᱮᱫᱟ ᱟᱨ ᱩᱱᱤ ᱫᱚ ᱥᱟᱹᱨᱤ ᱜᱮ ᱵᱟᱧᱪᱟᱣ ᱮᱱᱟ᱾ ᱟᱵᱚ ᱦᱚᱸ ᱤᱥᱚᱨ ᱵᱟᱵᱟ ᱱᱚᱝᱠᱟ ᱜᱮ ᱦᱩᱭᱩᱜᱼᱟ ᱟᱵᱚᱣᱟᱜ ᱡᱤᱭᱚᱱ ᱨᱮᱦᱚᱸ, ᱠᱤ ᱟᱵᱚ ᱫᱚ ᱱᱤᱛᱚᱜ ᱵᱟᱵᱚᱱ ᱧᱮᱧᱮᱞ ᱦᱚᱲ ᱞᱮᱠᱟ ᱵᱚᱱ ᱱᱚᱣᱟ ᱫᱷᱟᱹᱨᱛᱤ ᱨᱮᱵᱚᱱ ᱢᱮᱱᱟᱜ ᱵᱚᱱᱟ, ᱢᱮᱱᱠᱷᱟᱱ ᱟᱵᱚ ᱫᱚ ᱤᱥᱚᱨ ᱵᱟᱵᱟᱣᱟᱜ ᱟᱲᱟᱝ ᱵᱚᱱ ᱟᱸᱡᱚᱢ ᱟᱨ ᱩᱱᱤ ᱥᱩᱨ ᱛᱮᱵᱚᱱ ᱥᱮᱱ ᱞᱮᱱᱠᱷᱟᱱ ᱠᱷᱟᱹᱴᱤ ᱜᱮ ᱟᱵᱚ ᱦᱚᱸᱵᱚᱱ ᱵᱟᱧᱪᱟᱜᱼᱟ ᱩᱱᱤ ᱠᱩᱲᱤ ᱞᱮᱠᱟᱜᱮ᱾ ᱟᱫᱚ ᱫᱮᱞᱟ ᱱᱚᱝᱠᱟ ᱜᱮᱵᱚᱱ ᱪᱮᱫ ᱤᱫᱤᱭᱟ᱾ ᱟᱫᱚ ᱫᱮᱞᱟ ᱵᱚᱱ ᱪᱟᱞᱟᱜᱼᱟ ᱱᱤᱛᱚᱜ ᱫᱚ ᱨᱚᱵᱤᱵᱟᱨ ᱦᱤᱞᱳᱜ ᱟᱜ ᱯᱟᱴ ᱨᱮ᱾ ᱟᱫᱚ ᱨᱚᱵᱤᱵᱟᱨ ᱦᱤᱞᱳᱜ ᱨᱮᱭᱟᱜ ᱯᱟᱴ ᱨᱮᱫᱚ ᱱᱚᱝᱠᱟᱭ ᱢᱮᱱᱮᱫ ᱠᱟᱱᱟ, ᱱᱟᱵᱤ ᱠᱟᱛᱷᱟ ᱯᱩᱨᱟᱹᱣᱮᱱᱟ᱾ ᱟᱫᱚ ᱱᱚᱣᱟ ᱫᱚ ᱟᱵᱚᱨᱮᱱ ᱯᱟᱥᱴᱚᱨ ᱵᱚᱱ ᱱᱮᱦᱚᱨᱟᱭ ᱠᱟᱱᱟ, ᱡᱟᱛᱮ ᱛᱮ ᱟᱵᱚ ᱥᱟᱢᱟᱝ ᱨᱮ ᱯᱩᱥᱴᱟᱹᱣ ᱛᱮᱭ ᱞᱟᱹᱭ ᱥᱚᱫᱚᱨ ᱵᱚᱱ᱾ ᱱᱚᱣᱟ ᱦᱟᱯᱛᱟ ᱨᱮᱭᱟᱜ ᱵᱚᱦᱚᱜ ᱠᱟᱛᱷᱟ ᱵᱚᱱ ᱧᱮᱞᱮᱫ ᱠᱟᱱ ᱢᱩᱥᱠᱤᱞ ᱰᱟᱦᱟᱨ᱾ ᱥᱟᱹᱨᱤᱜᱮ ᱵᱚᱱ ᱦᱩᱫᱤᱥ ᱞᱮᱠᱷᱟᱡ ᱢᱟᱱᱣᱟ ᱡᱤᱭᱚᱱ ᱨᱮᱱᱟᱜ ᱱᱚᱣᱟ ᱫᱷᱟᱹᱨᱛᱤ ᱨᱮ ᱛᱟᱦᱮᱱ ᱜᱮ ᱟᱹᱰᱤ ᱢᱩᱥᱠᱤᱞᱟᱜ ᱠᱟᱱᱟ᱾ ᱱᱚᱣᱟ ᱫᱷᱟᱹᱨᱛᱤ ᱨᱮ ᱡᱤᱣᱮᱫ ᱛᱟᱦᱮᱱ ᱜᱮ ᱢᱩᱥᱠᱤᱞᱟᱜ ᱠᱟᱱᱟ᱾ ᱟᱭᱢᱟ ᱞᱮᱠᱟᱱᱟᱜ ᱚᱱᱠᱟᱱᱟᱜ ᱠᱚ ᱦᱤᱡᱩᱜᱼᱟ᱾ ᱢᱮᱱᱠᱷᱟᱱ ᱛᱮᱦᱮᱧ ᱱᱚᱣᱟ ᱥᱟᱵᱟᱫ ᱥᱠᱩᱞ ᱯᱟᱴ ᱨᱮᱵᱚᱱ ᱪᱮᱫᱟ, ᱚᱠᱟᱴᱟᱜ ᱫᱚ ᱨᱚᱲ ᱞᱟᱦᱟᱣ ᱟᱠᱟᱱ ᱱᱟᱹᱵᱤ ᱠᱟᱛᱷᱟ, ᱚᱱᱟ ᱪᱤᱠᱟᱹᱜ ᱠᱟᱱᱟ? ᱯᱩᱨᱟᱹᱜ ᱠᱟᱱᱟ᱾ ᱟᱨ ᱚᱱᱟ ᱞᱟᱦᱟ ᱥᱮᱫ ᱪᱟᱞᱟᱜ ᱞᱟᱦᱟᱨᱮ ᱵᱟᱭᱵᱮᱞ ᱠᱷᱚᱱ ᱯᱟᱲᱦᱟᱣ ᱟᱸᱡᱚᱢ ᱤᱧ ᱢᱮᱱᱮᱫ ᱠᱟᱱ, ᱡᱮᱥᱟᱭᱟ 7 ᱨᱮᱭᱟᱜ 14 ᱠᱷᱚᱱ 16ᱧ ᱯᱟᱲᱦᱟᱣ ᱟᱸᱡᱚᱢ ᱵᱚᱱ ᱠᱟᱱ᱾ ᱢᱮᱱᱫᱟᱭ ᱱᱚᱰᱮ ᱱᱚᱝᱠᱟ ᱞᱮᱠᱟᱛᱮ, ᱚᱱᱟ ᱤᱭᱟᱹᱛᱮ ᱯᱨᱚᱵᱷᱩ ᱫᱚ ᱟᱡ ᱛᱮᱫ ᱜᱮ ᱢᱤᱫᱴᱮᱡ ᱪᱤᱱᱦᱟᱹᱭ ᱮᱢᱟ ᱯᱮᱭᱟ᱾ ᱧᱮᱞ ᱯᱮ, ᱢᱤᱫᱴᱮᱱ ᱡᱩᱣᱟᱹᱱ ᱥᱮ ᱰᱟᱺᱜᱩᱣᱟᱹ ᱠᱩᱲᱤᱭᱮ ᱵᱷᱟᱹᱨᱛᱤ ᱦᱚᱲᱢᱚᱜᱼᱟ ᱟᱨ ᱢᱤᱫᱴᱮᱱ ᱠᱚᱲᱟ ᱜᱤᱫᱽᱨᱟᱹᱭ ᱡᱟᱱᱟᱢᱮᱭᱟ᱾ ᱟᱨ ᱩᱱᱤᱭᱟᱜ ᱧᱩᱛᱩᱢ ᱫᱚ ᱤᱢᱟᱱᱩᱭᱮᱞ ᱮ ᱫᱚᱦᱚᱭ ᱛᱟᱭᱟ᱾ ᱩᱱᱤ ᱫᱚ ᱫᱟᱦᱮ ᱟᱨ ᱫᱩᱢᱩᱨ ᱨᱟᱥᱟᱭ ᱡᱚᱢᱟ, ᱵᱟᱹᱲᱤᱡᱟᱜ ᱯᱷᱮᱥᱨᱟᱣ ᱜᱤᱰᱤ ᱟᱨ ᱵᱩᱜᱤᱭᱟᱜ ᱵᱟᱪᱷᱟᱣ ᱵᱩᱡᱷᱟᱹᱣ ᱚᱠᱛᱮ ᱠᱷᱚᱱ ᱜᱮ᱾ ᱮᱱᱛᱮ ᱩᱱᱤ ᱜᱤᱫᱽᱨᱟᱹ ᱵᱟᱹᱲᱤᱡᱟᱜ ᱯᱷᱮᱥᱨᱟᱣ ᱜᱤᱰᱤ ᱟᱨ ᱵᱩᱜᱤᱭᱟᱜ ᱵᱟᱪᱷᱟᱣ ᱟᱹᱣᱨᱤᱭᱮ ᱵᱩᱡᱷᱟᱹᱣ ᱛᱮᱜᱮ ᱚᱱᱟ ᱫᱤᱥᱚᱢ ᱫᱚ ᱩᱡᱟᱹᱲᱚᱜᱼᱟ᱾ ᱚᱱᱮ ᱚᱱᱟᱨᱮ ᱵᱟᱱᱟᱨ ᱨᱟᱡᱽ ᱥᱟᱢᱟᱝ ᱨᱮᱱ ᱫᱷᱟᱠ ᱫᱷᱟᱠᱟᱜ ᱠᱟᱱ᱾ ᱱᱚᱰᱮ ᱵᱚᱱ ᱧᱮᱞᱟ ᱚᱠᱟᱴᱟᱜ ᱱᱟᱹᱵᱤ ᱠᱟᱛᱷᱟ ᱨᱚᱲ ᱟᱠᱟᱱ ᱡᱮᱥᱟᱭᱟ ᱱᱟᱹᱵᱤ ᱦᱚᱛᱮᱛᱮ, ᱚᱱᱟ ᱫᱚ ᱯᱩᱨᱟᱹᱜ ᱠᱟᱱᱟ᱾ ᱵᱟᱰᱟᱭ ᱜᱮᱭᱟᱵᱚᱱ ᱥᱚᱥᱛᱚᱨ ᱨᱮ ᱢᱤᱢᱤᱫ ᱠᱟᱛᱷᱟ ᱫᱚ ᱤᱥᱥᱚᱨ ᱮᱥᱮᱨ ᱛᱮᱭᱟᱜ ᱠᱟᱱᱟ, ᱟᱨ ᱢᱤᱢᱤᱫ ᱠᱟᱛᱷᱟ ᱨᱚᱲ ᱞᱟᱦᱟᱣ ᱟᱠᱟᱱ, ᱚᱱᱟ ᱫᱚ ᱪᱤᱠᱟᱹᱜ ᱠᱟᱱᱟ, ᱟᱭᱟᱜ ᱚᱠᱛᱮ ᱱᱟᱹᱯᱤᱛ ᱨᱮᱜᱮ ᱯᱩᱨᱟᱹᱜ ᱠᱟᱱᱟ᱾ ᱟᱨ ᱱᱚᱰᱮ ᱛᱮᱦᱮᱧ ᱵᱚᱱ ᱧᱮᱞᱟ ᱱᱟᱹᱵᱤ ᱠᱟᱛᱷᱟ ᱚᱱᱮ ᱯᱩᱨᱟᱹᱜ ᱠᱟᱱ ᱡᱮᱥᱟᱭᱟ 7 ᱨᱮᱭᱟᱜ 14 ᱠᱷᱚᱱ 16 ᱨᱮ, ᱱᱚᱰᱮ ᱵᱟᱨᱭᱟ ᱨᱟᱡᱚᱥᱴᱨᱤ ᱨᱮᱭᱟᱜ ᱮ ᱢᱮᱱᱮᱫ ᱠᱟᱱᱟ᱾ ᱚᱱᱟ ᱵᱟᱨᱭᱟ ᱨᱟᱡᱚᱥᱴᱨᱤ ᱫᱚᱵᱚᱱ ᱢᱮᱱ ᱠᱮᱭᱟ ᱥᱤᱨᱤᱭᱟ ᱟᱨ ᱩᱛᱛᱚᱨ ᱤᱥᱨᱟᱭᱮᱞ᱾ ᱱᱚᱜᱼᱚ ᱱᱚᱣᱟ ᱠᱤᱱ ᱵᱟᱨᱭᱟ ᱫᱤᱥᱚᱢ ᱵᱟᱵᱚᱫ ᱛᱮ ᱨᱚᱲᱮᱫ ᱠᱟᱱ, ᱚᱠᱟᱴᱟᱜ ᱫᱚ ᱟᱹᱰᱤ ᱫᱟᱲᱮ ᱜᱮ ᱛᱟᱦᱮᱸ ᱠᱟᱱ, ᱢᱮᱱᱠᱷᱟᱱ ᱤᱥᱥᱚᱨ ᱫᱚ ᱨᱚᱲ ᱞᱟᱦᱟᱭᱮᱫ ᱠᱟᱱᱟ ᱵᱟᱝᱢᱟ ᱡᱮ ᱱᱚᱣᱟ ᱫᱚ ᱢᱤᱫ ᱫᱤᱱ ᱪᱤᱠᱟᱹᱜᱼᱟ, ᱱᱚᱣᱟ ᱨᱮᱭᱟᱜ ᱫᱟᱲᱮ ᱠᱚᱫᱚ ᱪᱟᱵᱟᱜᱼᱟ᱾ ᱟᱨ ᱱᱚᱰᱮ ᱵᱚᱱ ᱧᱮᱞ ᱠᱮᱫ ᱞᱮᱠᱟ ᱚᱱᱮ ᱤᱢᱟᱱᱩᱭᱮᱞ, ᱚᱱᱮ ᱢᱤᱫᱴᱮᱱ ᱪᱤᱱᱦᱟᱹ ᱢᱮᱱᱛᱮ ᱧᱩᱢᱩᱜᱚᱜ ᱠᱟᱱ, ᱢᱮᱱᱮᱫ ᱠᱟᱱᱟᱭ ᱱᱚᱣᱟ ᱫᱚ, ᱩᱱᱤ ᱫᱚ ᱫᱟᱦᱮ ᱟᱨ ᱫᱩᱢᱩᱨ ᱨᱟᱥᱟᱭ ᱡᱚᱢᱟ, ᱵᱟᱹᱲᱤᱡᱟᱜ ᱯᱷᱮᱥᱨᱟᱣ ᱜᱤᱰᱤ ᱟᱨ ᱵᱩᱜᱤᱭᱟᱜ ᱵᱟᱪᱷᱟᱣ ᱵᱩᱡᱷᱟᱹᱣ ᱚᱠᱛᱮ ᱠᱷᱚᱱ ᱜᱮ᱾ ᱮᱱᱛᱮ ᱩᱱᱤ ᱜᱤᱫᱽᱨᱟᱹ ᱵᱟᱹᱲᱤᱡᱟᱜ ᱯᱷᱮᱥᱨᱟᱣ ᱜᱤᱰᱤ ᱟᱨ ᱵᱩᱜᱤᱭᱟᱜ ᱵᱟᱪᱷᱟᱣ ᱟᱹᱣᱨᱤᱭᱮ ᱵᱩᱡᱷᱟᱹᱣ ᱛᱮᱜᱮ ᱚᱱᱟ ᱫᱤᱥᱚᱢ ᱫᱚ ᱪᱤᱠᱟᱹᱜᱼᱟ? ᱩᱡᱟᱹᱲᱚᱜᱼᱟ᱾ ᱱᱚᱣᱟ ᱫᱚ ᱢᱤᱫᱴᱮᱱ ᱪᱤᱱᱦᱟᱹ ᱱᱚᱰᱮ ᱵᱟᱝ, ᱩᱱᱤ ᱜᱤᱫᱽᱨᱟᱹ, ᱦᱩᱰᱤᱧ ᱜᱤᱫᱽᱨᱟᱹ, ᱩᱱᱤ ᱫᱚ ᱚᱱᱟ ᱵᱟᱹᱲᱤᱡᱟᱜ ᱟᱹᱣᱨᱤ ᱵᱤᱪᱷᱱᱟᱹᱣ ᱨᱮᱜᱮ, ᱚᱱᱟ ᱡᱚᱢᱟᱜ ᱨᱮ ᱱᱚᱣᱟ ᱵᱟᱹᱲᱤᱡᱟᱜ ᱵᱤᱪᱷᱱᱟᱹᱣ ᱟᱹᱣᱨᱤ ᱨᱮᱜᱮ ᱱᱚᱣᱟ ᱫᱤᱥᱚᱢ ᱫᱚ ᱪᱤᱠᱟᱹᱜᱼᱟ? ᱱᱚᱣᱟ ᱨᱮᱭᱟᱜ ᱫᱟᱲᱮ ᱫᱚ ᱩᱡᱟᱹᱲᱚᱜᱼᱟ᱾ ᱱᱚᱣᱟ ᱨᱚᱲ ᱞᱟᱦᱟᱣ ᱠᱟᱱᱟ ᱟᱨ ᱚᱱᱠᱟ ᱜᱮ ᱦᱩᱭᱩᱜ ᱠᱟᱱᱟ᱾ ᱢᱮᱱᱮᱫ ᱠᱟᱱᱟᱭ ᱱᱚᱣᱟ ᱯᱟᱴ ᱨᱮ ᱟᱥᱩᱨ ᱫᱤᱥᱚᱢ ᱫᱚ ᱡᱮᱦᱩᱫᱟᱣᱟᱜ ᱫᱤᱥᱚᱢᱮ ᱩᱡᱟᱹᱲᱮᱫ ᱠᱟᱱᱟᱭ, ᱟᱥᱩᱨᱟ ᱨᱟᱡᱽ ᱫᱚ᱾ ᱟᱨ ᱚᱱᱠᱟ ᱞᱮᱠᱟ ᱵᱚᱱ ᱧᱮᱞᱮᱫ ᱠᱟᱱ ᱢᱟᱨᱮ ᱱᱤᱭᱚᱢ ᱨᱮ, ᱟᱨᱦᱚᱸ ᱞᱟᱦᱟ ᱥᱮᱫ ᱵᱚᱱ ᱪᱟᱞᱟᱜ ᱠᱷᱟᱡ, ᱢᱮᱱᱠᱷᱟᱱ ᱱᱩᱠᱩ ᱡᱮᱦᱩᱫᱟ ᱫᱤᱥᱚᱢ ᱨᱮᱱ ᱥᱮ ᱵᱚᱱ ᱢᱮᱱ ᱠᱮ ᱥᱤᱨᱤᱭᱟ ᱟᱨ ᱤᱥᱨᱟᱭᱮᱞ, ᱩᱛᱛᱚᱨ ᱵᱷᱟᱜᱽ ᱨᱮᱱ ᱤᱥᱨᱟᱭᱮᱞ ᱠᱚ, ᱱᱩᱠᱩᱣᱟᱜ ᱚᱱᱟ ᱡᱚᱢᱟᱜ ᱠᱚᱫᱚ ᱪᱮᱫ ᱞᱮᱠᱟ ᱦᱩᱭᱩᱜ ᱠᱟᱱᱟ? ᱢᱤᱫᱴᱮᱱ ᱚᱱᱮ ᱦᱚᱲ ᱠᱚ ᱫᱟᱬᱟ ᱵᱟᱲᱟᱭ ᱦᱟᱱᱛᱮ ᱱᱟᱛᱮ, ᱚᱲᱟᱜ ᱫᱩᱣᱟᱹᱨ ᱵᱟᱝ ᱛᱟᱦᱮᱱ ᱛᱟᱠᱚ, ᱩᱱᱠᱩᱣᱟᱜ ᱡᱚᱢ ᱧᱩ ᱞᱮᱠᱟ, ᱡᱟᱦᱟᱸ ᱨᱮᱠᱚ ᱪᱟᱞᱟᱜ, ᱡᱟᱦᱟᱸ ᱨᱮᱠᱚ ᱧᱟᱢ ᱡᱟᱦᱟᱱᱟᱜ ᱜᱮ, ᱚᱱᱟ ᱠᱚ ᱡᱚᱢ᱾ ᱟᱫᱚ ᱱᱚᱰᱮ ᱚᱱᱟ ᱵᱤᱨ ᱨᱮᱭᱟᱜ ᱡᱚᱢ ᱧᱩ ᱵᱚᱱ ᱢᱮᱱ ᱞᱮᱠᱷᱟᱡ, ᱚᱱᱟ ᱫᱩᱢᱩᱨ ᱨᱟᱥᱟ, ᱱᱚᱣᱟ ᱠᱚᱜᱮ ᱠᱟᱱᱟ ᱟᱥᱚᱞ ᱠᱟᱭ ᱛᱮᱫᱚ ᱵᱤᱨ ᱨᱮᱭᱟᱜ ᱡᱚᱢᱟᱜ ᱠᱚᱫᱚ᱾ ᱟᱨ ᱚᱱᱮ ᱚᱱᱠᱟ ᱞᱮᱠᱟᱱᱟᱜ ᱜᱮ ᱡᱚᱢᱟᱜ ᱠᱚᱦᱚᱸ ᱪᱤᱠᱟᱹ ᱠᱚᱣᱟ, ᱦᱮᱡ ᱟᱠᱚᱣᱟ ᱢᱮᱱᱮᱫ ᱠᱟᱱᱟ᱾ ᱢᱮᱱᱠᱷᱟᱱ ᱱᱚᱣᱟ ᱫᱚ ᱮᱠᱮᱱ ᱡᱤᱣᱮᱫ ᱛᱟᱦᱮᱱ ᱞᱟᱹᱜᱤᱫ, ᱡᱤᱣᱮᱫ ᱠᱚ ᱛᱟᱦᱮᱱᱟ, ᱱᱚᱥᱴᱚ ᱫᱚ ᱵᱟᱠᱚ ᱱᱚᱥᱴᱚᱜᱼᱟ, ᱢᱮᱱᱠᱷᱟᱱ ᱡᱤᱣᱮᱫ ᱠᱚ ᱛᱟᱦᱮᱱᱟ᱾ ᱱᱩᱠᱩ ᱨᱮᱸᱜᱮᱡ ᱚᱠᱛᱮ ᱠᱚ ᱛᱟᱦᱮᱱ ᱜᱮᱭᱟ, ᱚᱠᱩᱞᱮᱱ ᱠᱚ ᱛᱟᱦᱮᱱ ᱜᱮᱭᱟ, ᱢᱮᱱᱠᱷᱟᱱ ᱮᱱ ᱨᱮᱦᱚᱸ ᱱᱩᱠᱩ ᱫᱚ ᱱᱚᱜᱼᱚ ᱱᱚᱣᱟ ᱠᱚ ᱡᱚᱢᱟᱜ ᱠᱚ ᱪᱤᱠᱟᱹᱭᱟᱠᱚ, ᱧᱟᱢᱟ᱾ ᱟᱨ ᱚᱱᱠᱟ ᱞᱮᱠᱟᱛᱮ ᱱᱩᱠᱩᱣᱟᱜ ᱫᱤᱱ ᱠᱚᱫᱚ ᱪᱟᱞᱟᱣ ᱤᱫᱤᱜᱼᱟ᱾ ᱟᱫᱚᱭ ᱢᱮᱱᱮᱫ ᱠᱟᱱᱟ, ᱱᱚᱣᱟ ᱚᱠᱟᱴᱟᱜ ᱱᱟᱹᱵᱤ ᱠᱟᱛᱷᱟ ᱯᱩᱨᱟᱹᱜ ᱠᱟᱱ, ᱱᱚᱣᱟ ᱵᱟᱵᱚᱛ ᱨᱮ, ᱢᱟᱱᱮ ᱥᱤᱨᱤᱭᱟ ᱵᱚᱱ ᱢᱮᱱ ᱠᱮ ᱟᱨ ᱩᱛᱛᱚᱨ ᱤᱥᱨᱟᱭᱮᱞ, ᱦᱚᱸᱜᱼᱚ ᱱᱚᱣᱟ ᱫᱚ ᱪᱤᱠᱟᱹᱜ ᱠᱟᱱᱟ, ᱵᱷᱟᱜᱟᱣ ᱚᱪᱚᱜ ᱠᱟᱱᱟ ᱟᱥᱩᱨ ᱨᱟᱡᱽ ᱦᱚᱛᱮᱛᱮ᱾ ᱟᱨ ᱱᱚᱰᱮ ᱚᱞ ᱠᱟᱱᱟ, ᱡᱮᱥᱟᱭᱟ ᱱᱟᱹᱵᱤ ᱚᱞᱮᱫ ᱠᱟᱱᱟ ᱱᱚᱰᱮ 734 ᱵᱚᱪᱷᱚᱨ ᱡᱤᱥᱩ ᱢᱟᱹᱥᱤ ᱡᱟᱱᱟᱢᱚᱜ ᱞᱟᱦᱟ ᱨᱮᱭᱟᱜ ᱠᱟᱛᱷᱟ, ᱩᱱ ᱨᱮᱜᱮ ᱱᱚᱣᱟ ᱫᱚ ᱞᱟᱹᱭ ᱠᱟᱱ ᱛᱟᱦᱮᱸ ᱠᱟᱱᱟ᱾ ᱟᱨ ᱚᱱᱠᱟ ᱞᱮᱠᱟ ᱵᱚᱱ ᱧᱮᱞᱮᱫ ᱠᱟᱱ ᱠᱷᱟᱡ ᱛᱟᱭᱚᱢ ᱛᱮ ᱡᱮ ᱱᱚᱣᱟ ᱩᱛᱛᱚᱨ ᱤᱥᱨᱟᱭᱮᱞ ᱟᱨ ᱱᱚᱣᱟ ᱥᱤᱨᱤᱭᱟ ᱫᱚ ᱱᱩᱭ ᱟᱥᱩᱨ ᱨᱮᱱ ᱨᱟᱡᱟ ᱫᱚ ᱪᱤᱠᱟᱹᱜ ᱠᱟᱱᱟ, ᱚᱱᱟ ᱫᱚᱭ ᱵᱷᱟᱜᱟᱣᱮᱫ ᱠᱟᱱᱟᱭ᱾ ᱟᱨ ᱩᱱᱤ ᱫᱚᱭ ᱦᱟᱢᱮᱴᱮᱫ ᱠᱟᱱᱟ ᱱᱚᱣᱟ ᱨᱟᱡᱽᱫᱷᱟᱱᱤ ᱠᱚᱦᱚᱸ᱾ ᱢᱮᱱᱮᱫ ᱠᱟᱱᱟᱭ, ᱞᱟᱦᱟ ᱥᱮᱫ ᱵᱚᱱ ᱧᱮᱞ ᱞᱮᱠᱷᱟᱱ, ᱢᱮᱱᱮᱫ ᱠᱟᱱᱟ 732 ᱡᱤᱥᱩ ᱢᱟᱹᱥᱤ ᱡᱚᱱᱚᱢᱚᱜ ᱞᱟᱦᱟᱨᱮ, ᱤᱱᱟᱹ ᱛᱟᱭᱚᱢ ᱠᱷᱟᱡ ᱜᱮ, 2 ᱵᱚᱪᱷᱚᱨ ᱛᱟᱭᱚᱢ ᱠᱷᱟᱡ ᱜᱮ, ᱡᱮᱥᱟᱭᱟ ᱚᱠᱟᱴᱟᱜ ᱨᱚᱲ ᱞᱟᱦᱟ ᱟᱠᱟᱫ, ᱚᱱᱟ ᱥᱤᱨᱤᱭᱟ ᱟᱨ ᱤᱥᱨᱟᱭᱮᱞ ᱫᱤᱥᱚᱢ, ᱱᱚᱣᱟ ᱠᱤᱱ ᱫᱚ ᱵᱷᱟᱜᱟᱣ ᱚᱪᱚᱜ ᱠᱟᱱᱟᱭ᱾ ᱟᱨ ᱤᱱᱟᱹ ᱠᱟᱛᱮ ᱱᱩᱠᱤᱱᱟᱜ ᱯᱩᱨᱟᱹ ᱫᱟᱲᱮ ᱫᱚ ᱪᱤᱠᱟᱹᱜ ᱠᱟᱱᱟ? ᱪᱟᱵᱟᱜ ᱠᱟᱱᱟ᱾ ᱤᱱᱟᱹ ᱠᱟᱛᱮ ᱵᱚᱱ ᱧᱮᱞ ᱞᱮᱠᱷᱟᱡ ᱞᱟᱦᱟ ᱥᱮᱫ ᱟᱨᱦᱚᱸ ᱱᱩᱭ ᱟᱥᱩᱨ ᱨᱮᱱ ᱨᱟᱡᱟ, ᱩᱱᱤ ᱫᱚ ᱚᱱᱟ ᱥᱟᱢᱟᱨᱤᱭᱟ ᱨᱮᱭᱟᱜ ᱨᱟᱡᱽᱫᱷᱟᱱᱤ ᱪᱤᱠᱟᱹᱭᱮᱫ ᱠᱟᱱᱟᱭ, ᱦᱟᱛᱮᱫ ᱠᱟᱱᱟᱭ 722 ᱵᱚᱪᱷᱚᱨ ᱨᱮ, ᱢᱮᱛᱟᱜ ᱢᱮ ᱡᱤᱥᱩ ᱢᱟᱹᱥᱤ ᱡᱚᱱᱚᱢᱚᱜ ᱞᱟᱦᱟ᱾ ᱟᱨ ᱚᱱᱠᱟ ᱞᱮᱠᱟᱛᱮ ᱵᱚᱱ ᱧᱮᱞᱮᱫ ᱠᱟᱱ, ᱱᱚᱣᱟ ᱚᱠᱟᱴᱟᱜ ᱨᱚᱲ ᱞᱟᱦᱟᱣ ᱠᱟᱱ ᱱᱚᱣᱟ ᱡᱮᱥᱟᱭᱟ ᱯᱩᱛᱷᱤ ᱨᱮ, ᱱᱚᱣᱟ ᱵᱟᱨᱭᱟ ᱫᱤᱥᱚᱢ ᱵᱟᱵᱚᱛ ᱨᱮ, ᱢᱮᱛᱟᱜ ᱢᱮ ᱚᱱᱮ ᱥᱤᱨᱤᱭᱟ ᱟᱨ ᱩᱛᱛᱚᱨ ᱤᱥᱨᱟᱭᱮᱞ, ᱱᱩᱠᱤᱱᱟᱜ ᱵᱟᱵᱚᱛ ᱨᱮ ᱨᱚᱲ ᱠᱟᱱ, ᱟᱨ ᱚᱱᱟ ᱩᱱᱠᱤᱱ ᱫᱚᱠᱤᱱ ᱪᱤᱠᱟ ᱦᱚᱪᱚᱜ ᱠᱟᱱᱟ, ᱟᱥᱩᱨ ᱨᱟᱡᱽ ᱴᱷᱮᱱ ᱠᱤᱱ ᱡᱤᱢᱟᱹ ᱦᱚᱪᱚᱜ ᱠᱟᱱᱟ᱾ ᱤᱱᱟᱹ ᱠᱟᱛᱮ ᱵᱚᱱ ᱧᱮᱞ ᱞᱮᱠᱷᱟᱡ, ᱱᱚᱰᱮ ᱞᱟᱦᱟ ᱥᱮᱫ ᱢᱮᱱᱫᱟᱭ, ᱛᱤᱱᱟᱹᱜ ᱨᱟᱡᱟ ᱠᱚ ᱥᱮ ᱪᱟᱞᱟᱣ ᱵᱟᱱᱟᱣ ᱠᱚ ᱫᱤᱥᱚᱢ ᱨᱮᱱ ᱠᱚ ᱛᱟᱦᱮᱸ ᱠᱟᱱ, ᱩᱱᱠᱩ ᱫᱚ ᱟᱠᱚᱣᱟᱜ ᱫᱟᱲᱮ ᱨᱮ ᱵᱟᱹᱲᱛᱤ ᱠᱚ ᱵᱷᱚᱨᱥᱟ ᱦᱮᱡ ᱠᱟᱱᱟ᱾ ᱟᱵᱚ ᱧᱮᱞ ᱠᱮᱭᱟ, ᱤᱥᱥᱚᱨ ᱛᱤᱱ ᱫᱷᱟᱹᱵᱤᱡ ᱮ ᱜᱚᱲᱚᱣᱟᱜ ᱠᱚᱣᱟ, ᱩᱱᱠᱩ ᱫᱚ ᱵᱷᱟᱜᱮ ᱞᱮᱠᱟ ᱠᱚ ᱡᱤᱛᱟᱹᱣ ᱦᱤᱡᱩᱜ ᱠᱟᱱ ᱛᱟᱦᱮᱸ ᱠᱟᱱᱟ ᱟᱠᱚ ᱵᱟᱹᱭᱨᱤ ᱴᱷᱮᱱ ᱠᱷᱚᱱ᱾ ᱢᱮᱱᱠᱷᱟᱱ ᱛᱤᱱ ᱨᱮᱠᱚ ᱡᱤᱛᱟᱹᱜ ᱠᱟᱱ ᱠᱷᱟᱡ, ᱱᱩᱠᱩ ᱫᱚ ᱟᱠᱚ ᱨᱮ ᱢᱤᱫᱴᱮᱱ ᱵᱟᱹᱰᱟᱹᱭ ᱦᱮᱡ ᱟᱠᱚ ᱠᱟᱱᱟ᱾ ᱟᱨ ᱵᱟᱹᱰᱟᱹᱭ ᱦᱮᱡ ᱟᱠᱚ ᱠᱟᱱ ᱠᱷᱟᱡ, ᱟᱠᱚᱣᱟᱜ ᱢᱚᱱᱮ ᱡᱚᱝ ᱞᱮᱠᱟ ᱠᱚ ᱠᱟᱹᱢᱤᱭᱮᱫ ᱠᱟᱱ ᱛᱟᱦᱮᱱᱟ᱾ ᱟᱨ ᱱᱚᱝᱠᱟ ᱞᱮᱠᱟᱛᱮ ᱤᱥᱥᱚᱨ ᱫᱚ ᱚᱱᱟ ᱠᱚ ᱠᱟᱹᱢᱤ ᱫᱚ ᱵᱟᱭ ᱠᱩᱥᱤᱭᱟᱜ ᱠᱟᱱᱟ᱾ ᱟᱨ ᱚᱱᱟ ᱤᱭᱟᱹᱛᱮ ᱪᱮᱫ ᱪᱤᱠᱟᱹᱜ ᱠᱟᱱᱟ, ᱤᱥᱥᱚᱨ ᱫᱚ ᱱᱩᱠᱩ ᱫᱚ ᱮᱴᱟᱜ ᱟᱠᱚ ᱵᱟᱹᱭᱨᱤ ᱠᱚ ᱴᱷᱮᱡ ᱮ ᱡᱤᱢᱟᱹᱭᱮᱫ ᱠᱚᱣᱟ, ᱟᱨ ᱩᱱᱠᱩᱣᱟᱜ ᱫᱟᱲᱮ ᱫᱚ ᱪᱤᱠᱟᱹᱜ ᱠᱟᱱᱟ, ᱪᱟᱵᱟᱜ ᱠᱟᱱ ᱛᱟᱠᱚᱣᱟ᱾ ᱟᱨ ᱚᱱᱠᱟ ᱞᱮᱠᱟᱜᱮ ᱱᱚᱰᱮ ᱵᱚᱱ ᱧᱮᱞᱮᱫ ᱠᱟᱱ ᱱᱚᱜᱼᱚᱭ ᱥᱤᱨᱤᱭᱟ ᱫᱤᱥᱚᱢ ᱟᱨ ᱤᱱᱟᱹ ᱠᱟᱛᱮ ᱵᱚᱱ ᱢᱮᱱ ᱠᱮ ᱩᱛᱛᱚᱨ ᱤᱥᱨᱟᱭᱮᱞ, ᱱᱩᱠᱤᱱᱟᱜ ᱫᱚᱥᱟ ᱦᱚᱸ ᱚᱱᱠᱟ ᱜᱮ ᱦᱩᱭᱩᱜ ᱠᱟᱱᱟ᱾ ᱱᱚᱰᱮ ᱤᱥᱥᱚᱨᱟᱜ ᱢᱮᱱ ᱡᱚᱝ ᱞᱮᱠᱟ ᱡᱩᱫᱤ ᱛᱮᱦᱮᱧ ᱦᱚᱸ ᱟᱵᱚ ᱠᱚ ᱵᱟᱵᱚᱱ ᱪᱟᱞᱟᱜ ᱠᱷᱟᱡ, ᱮᱸᱰᱮᱠᱷᱟᱱ ᱟᱵᱚᱣᱟᱜ ᱫᱚᱥᱟ ᱦᱚᱸ ᱚᱱᱠᱟ ᱦᱩᱭ ᱫᱟᱲᱮᱭᱟᱜᱼᱟ᱾ ᱚᱱᱟᱛᱮ ᱟᱵᱚ ᱞᱟᱹᱜᱤᱫ ᱫᱚ ᱪᱮᱪᱮᱫᱟᱜ ᱠᱟᱱᱟ᱾ ᱮᱦᱚᱵ ᱨᱮᱜᱮ ᱱᱚᱜᱼᱚᱭ ᱢᱤᱥᱨᱟ ᱨᱩᱢᱤᱞᱟᱭ ᱨᱚᱲ ᱠᱮᱫ ᱞᱮᱠᱟ, ᱩᱱᱤ ᱜᱤᱫᱽᱨᱟᱹᱣᱟᱜ ᱵᱟᱵᱚᱛ ᱨᱮ, ᱚᱠᱚᱭ ᱫᱚ ᱟᱡ ᱵᱟᱵᱟᱣᱟᱜ ᱠᱟᱛᱷᱟᱭ ᱟᱸᱡᱚᱢ ᱠᱮᱫᱟ ᱟᱨ ᱚᱱᱠᱟ ᱞᱮᱠᱟᱭ ᱠᱟᱹᱢᱤ ᱠᱮᱫᱟ, ᱟᱨ ᱩᱱᱤ ᱚᱸᱰᱮ ᱠᱷᱚᱡ ᱫᱚᱱ ᱠᱮᱫ ᱠᱷᱟᱡ ᱵᱟᱧᱪᱟᱣ ᱮᱱᱟᱭ᱾ ᱟᱨ ᱱᱤᱛᱟᱜ ᱚᱠᱛᱮ ᱨᱮᱦᱚᱸ ᱟᱵᱚᱣᱟᱜ ᱡᱤᱭᱚᱱ ᱨᱮᱦᱚᱸ ᱟᱵᱚᱨᱮᱱ ᱵᱟᱵᱟ ᱫᱚ ᱥᱮᱨᱢᱟ ᱨᱮ ᱢᱮᱱᱟᱭ, ᱤᱥᱚᱨ ᱵᱟᱵᱟ, ᱩᱱᱤᱭᱟᱜ ᱠᱟᱛᱷᱟ ᱵᱚᱱ ᱟᱸᱡᱚᱢ ᱞᱮᱠᱷᱟᱡ ᱟᱵᱚᱣᱟᱜ ᱦᱚᱸ ᱵᱟᱧᱪᱟᱣ ᱫᱚ ᱢᱮᱱᱟᱜᱼᱟ᱾ ᱟᱨ ᱵᱚᱱ ᱧᱮᱞ ᱞᱮᱠᱷᱟᱡ ᱨᱟᱡᱟ ᱠᱚ ᱵᱟᱵᱚᱛ ᱨᱮ ᱵᱤᱥᱮᱥ ᱠᱟᱭᱛᱮ ᱩᱱᱠᱩᱣᱟᱜ ᱡᱤᱭᱚᱱ ᱨᱮᱫᱚ ᱪᱮᱫ ᱦᱩᱭ ᱠᱟᱱᱟ, ᱨᱟᱡᱟ ᱫᱚ ᱛᱤᱱ ᱨᱮᱠᱚ ᱡᱤᱛᱟᱹᱜ ᱠᱷᱟᱡ ᱮᱴᱟᱜ ᱫᱤᱥᱚᱢ ᱴᱷᱮᱱ, ᱩᱱᱠᱩ ᱫᱚ ᱟᱠᱚ ᱨᱮᱜᱮ ᱚᱱᱟ ᱢᱟᱱ ᱫᱚᱠᱚ ᱦᱟᱛᱟᱣ ᱡᱚᱝ, ᱟᱠᱚᱣᱟᱜ ᱜᱮ ᱢᱟᱱ ᱫᱚᱠᱚ ᱦᱩᱭ ᱦᱚᱪᱚᱭᱟ᱾ ᱢᱮᱱᱠᱷᱟᱱ ᱱᱚᱰᱮ ᱤᱥᱚᱨ ᱫᱚᱭ ᱠᱷᱚᱡᱚᱜ ᱠᱟᱱᱟ ᱡᱮᱢᱚᱱ ᱤᱥᱚᱨᱮ ᱡᱤᱛᱟᱹᱣ ᱦᱚᱪᱚᱭᱮᱫ ᱠᱚᱣᱟ, ᱤᱥᱚᱨᱟᱜ ᱢᱟᱱ ᱜᱮ ᱦᱩᱭᱩᱜ ᱢᱟ᱾ ᱟᱨ ᱟᱭᱢᱟ ᱚᱠᱛᱮ ᱨᱟᱡᱟ ᱠᱚ ᱪᱮᱫ ᱠᱚ ᱪᱤᱠᱟᱹᱣ ᱠᱟᱜᱼᱟ, ᱡᱤᱛᱟᱹᱣ ᱠᱟᱛᱮ ᱟᱠᱚ ᱫᱚ ᱟᱹᱰᱤ ᱟᱸᱴ ᱠᱚ ᱵᱟᱹᱰᱟᱹᱭᱮᱱᱟ ᱟᱨ ᱟᱠᱚᱣᱟᱜ ᱢᱚᱱᱮ ᱥᱟᱱᱟ ᱞᱮᱠᱟ ᱠᱚ ᱠᱟᱹᱢᱤ ᱠᱮᱫᱟ᱾ ᱟᱨ ᱚᱱᱠᱟ ᱞᱮᱠᱟᱛᱮ ᱛᱟᱭᱚᱢ ᱫᱟᱨᱟᱢ ᱤᱥᱚᱨ ᱫᱚᱠᱚ ᱦᱤᱲᱤᱧ ᱠᱮᱫᱮᱭᱟ᱾ ᱟᱨ ᱤᱥᱚᱨ ᱠᱚ ᱦᱤᱲᱤᱧ ᱤᱫᱤ ᱠᱟᱱ ᱠᱷᱟᱡ ᱪᱤᱠᱟᱹᱜ ᱠᱟᱱᱟ, ᱛᱟᱭᱚᱢ ᱛᱮ ᱟᱠᱚᱣᱟᱜ ᱫᱟᱲᱮ, ᱚᱠᱟᱴᱟᱜ ᱡᱤᱛᱟᱹᱣ ᱨᱮᱭᱟᱜ ᱫᱟᱲᱮ ᱛᱟᱦᱮᱸ ᱠᱟᱱ ᱟᱠᱚ ᱵᱟᱹᱭᱨᱤ ᱴᱷᱮᱡ ᱠᱷᱚᱱ, ᱚᱱᱟ ᱪᱤᱠᱟᱹᱜ ᱠᱟᱱᱟ ᱠᱚ, ᱛᱟᱭᱚᱢ ᱛᱮᱠᱚ ᱵᱷᱟᱜᱟᱣ ᱦᱚᱪᱚᱜ ᱠᱟᱱᱟ᱾ ᱟᱫᱚ ᱚᱱᱮ ᱚᱱᱠᱟ ᱞᱮᱠᱟ ᱛᱮᱜᱮ ᱱᱚᱰᱮ ᱵᱚᱱ ᱧᱮᱞᱮᱫ ᱠᱟᱱ ᱥᱤᱨᱤᱭᱟ ᱟᱨ ᱱᱚᱣᱟ ᱩᱛᱛᱚᱨ ᱤᱥᱨᱟᱭᱮᱞ, ᱱᱩᱠᱤᱱ ᱫᱚᱠᱤᱱ ᱪᱤᱠᱟᱹ ᱦᱚᱪᱚᱜ ᱠᱟᱱᱟ, ᱵᱷᱟᱜᱟᱣ ᱦᱚᱪᱚᱜ ᱠᱟᱱᱟ᱾ ᱚᱱᱮ ᱮᱦᱚᱵ ᱨᱮᱜᱮ ᱚᱱᱮ ᱪᱤᱱᱦᱟᱹ ᱵᱚᱱ ᱧᱮᱞ ᱠᱮᱫ, ᱤᱢᱟᱱᱩᱭᱮᱞ, ᱩᱱᱤ ᱠᱚᱲᱟ ᱜᱤᱫᱽᱨᱟᱹ ᱚᱠᱚᱭᱴᱟᱜ ᱦᱩᱭᱮᱱ, ᱩᱱᱤ ᱫᱚ ᱢᱤᱫᱴᱮᱱ ᱪᱤᱱᱦᱟᱹᱭ ᱩᱫᱩᱜ ᱠᱮᱫᱟ᱾ ᱟᱨ ᱚᱱᱟ ᱚᱱᱮᱧ ᱯᱟᱲᱦᱟᱣ ᱟᱸᱡᱚᱢᱟᱫ ᱵᱚᱱ ᱞᱮᱠᱟᱜᱮ ᱢᱮᱱᱮᱫ ᱠᱟᱱ, ᱮᱱᱛᱮ ᱩᱱᱤ ᱜᱤᱫᱽᱨᱟᱹ ᱵᱟᱹᱲᱤᱡᱟᱜ ᱯᱷᱮᱥᱟᱣ ᱜᱤᱰᱤ ᱟᱨ ᱵᱩᱜᱤᱭᱟᱜ ᱵᱟᱪᱷᱟᱣ ᱟᱹᱣᱨᱤᱭᱮ ᱵᱩᱡᱷᱟᱹᱣ ᱛᱮᱜᱮ ᱚᱱᱟ ᱫᱤᱥᱚᱢ ᱫᱚ ᱪᱤᱠᱟᱹᱜᱼᱟ? ᱩᱡᱟᱹᱲᱚᱜᱼᱟ᱾ ᱩᱱᱤ ᱦᱩᱰᱤᱧ ᱜᱤᱫᱽᱨᱟᱹ ᱵᱟᱹᱲᱤᱡᱟᱜ ᱵᱤᱪᱷᱱᱟᱹᱣ ᱥᱮ ᱵᱟᱰᱟᱭ ᱞᱟᱦᱟ ᱨᱮᱜᱮ ᱱᱚᱣᱟ ᱫᱤᱥᱚᱢ ᱫᱚ ᱪᱤᱠᱟᱹᱜᱼᱟ? ᱚᱱᱟ ᱫᱚ, ᱚᱱᱟ ᱨᱮᱭᱟᱜ ᱫᱟᱲᱮ ᱠᱚ ᱥᱮ ᱚᱱᱟ ᱫᱚ ᱩᱡᱟᱹᱲᱚᱜᱼᱟ᱾ ᱟᱫᱚ ᱵᱚᱱ ᱧᱮᱞᱮᱫ ᱠᱟᱱ, ᱚᱱᱮ ᱨᱚᱵᱤᱵᱟᱨ ᱦᱤᱞᱳᱜ ᱨᱮᱭᱟᱜ ᱵᱚᱦᱚᱜ ᱠᱟᱛᱷᱟ ᱨᱮ ᱢᱮᱱᱮᱫ ᱠᱟᱱ, ᱱᱟᱹᱵᱤ ᱠᱟᱛᱷᱟ ᱪᱤᱠᱟᱹᱜ ᱠᱟᱱᱟ? ᱚᱱᱟ ᱫᱚ ᱯᱩᱨᱟᱹᱜ ᱠᱟᱱᱟ᱾ ᱟᱨ ᱱᱚᱰᱮ ᱵᱚᱱ ᱯᱩᱥᱴᱟᱹᱜ ᱠᱟᱱ, ᱟᱨ ᱮᱠᱮᱱ ᱱᱚᱰᱮ ᱢᱚᱛᱚ ᱫᱚ ᱵᱟᱝ, ᱵᱤᱥᱮᱥ ᱠᱚᱨᱮ ᱧᱮᱞ ᱞᱮᱠᱷᱟᱱ ᱯᱩᱨᱟᱹ ᱵᱟᱭᱵᱮᱞ ᱥᱮ ᱯᱩᱨᱟᱹ ᱥᱚᱥᱛᱚᱨ ᱨᱮᱜᱮ ᱚᱠᱟᱴᱟᱜ ᱤᱥᱥᱚᱨ ᱦᱚᱛᱮᱛᱮ ᱮᱢ ᱟᱠᱟᱱ ᱠᱟᱛᱷᱟ ᱠᱚᱫᱚ ᱪᱤᱠᱟᱹᱣ ᱠᱟᱱᱟ? ᱯᱩᱨᱟᱹᱣ ᱤᱫᱤᱜ ᱠᱟᱱᱟ᱾ ᱟᱫᱚ ᱱᱮ ᱱᱤᱭᱟᱹ ᱜᱮ ᱨᱚᱲ ᱠᱟᱛᱮ ᱛᱮᱦᱮᱧᱟᱜ ᱯᱟᱴ ᱨᱮᱫᱚᱧ ᱢᱩᱪᱟᱹᱫ ᱮᱫ ᱠᱟᱱᱟ᱾ ᱟᱹᱰᱤ ᱢᱚᱡᱽ ᱯᱟᱥᱴᱚᱨᱮ ᱞᱟᱹᱭᱟᱫ ᱵᱚᱱᱟ᱾ ᱥᱟᱹᱨᱤᱜᱮ ᱱᱟᱹᱵᱤ ᱠᱚᱣᱟᱜ ᱠᱟᱛᱷᱟ ᱫᱚ ᱟᱹᱰᱤ ᱵᱚᱱ ᱢᱮᱱ ᱠᱮᱭᱟ ᱦᱟᱦᱟᱲᱟ ᱞᱮᱠᱟᱛᱮ ᱯᱩᱨᱟᱹᱣ ᱤᱫᱤᱭᱮᱱᱟ᱾ ᱟᱨ ᱥᱟᱱᱟᱢ ᱚᱱᱟ ᱫᱚ ᱪᱤᱠᱟ ᱤᱫᱤᱜ ᱠᱟᱱᱟ, ᱚᱱᱟ ᱫᱚ ᱡᱚᱲᱟᱣ ᱡᱚᱲᱟᱣ ᱠᱟᱛᱮ ᱵᱚᱱ, ᱚᱱᱟ ᱵᱚᱱ ᱪᱤᱠᱟ ᱫᱟᱲᱮᱭᱟᱜ ᱠᱟᱱᱟ, ᱵᱚᱱ ᱵᱟᱰᱟᱭ ᱫᱟᱲᱮᱭᱟᱜ ᱠᱟᱱᱟ ᱡᱮ ᱚᱠᱟ ᱱᱟᱹᱵᱤ ᱠᱚᱣᱟᱜ ᱠᱟᱛᱷᱟ ᱦᱩᱭ ᱠᱟᱱ ᱛᱟᱦᱮᱸ ᱥᱮ ᱚᱠᱟ ᱠᱚ ᱚᱞ ᱫᱚᱦᱚ ᱠᱟᱜ ᱛᱟᱦᱮᱸ, ᱚᱱᱟ ᱫᱚ ᱯᱩᱨᱟᱹᱜ ᱠᱟᱱ ᱜᱮᱭᱟ᱾ ᱟᱨ ᱥᱟᱹᱨᱤᱜᱮ ᱱᱚᱣᱟ ᱫᱚ ᱫᱤᱱ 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 ᱵᱚᱱ ᱧᱮᱞ ᱫᱟᱲᱮᱭᱟᱜᱼᱟ, ᱟᱵᱚ ᱚᱱᱟ ᱰᱟᱦᱟᱨ ᱨᱮ ᱟᱵᱚ ᱢᱟᱹᱥᱤ ᱵᱚᱭᱦᱟ ᱢᱤᱥᱨᱟ ᱠᱚ, ᱜᱚ ᱵᱟᱵᱟ ᱛᱤᱱᱟᱹᱜ ᱵᱚᱱ ᱧᱮᱞᱮᱫ ᱠᱟᱱ ᱥᱮᱵᱚᱱ ᱟᱸᱡᱚᱢᱮᱫ ᱠᱟᱱ, ᱟᱵᱚᱣᱟᱜ ᱡᱤᱭᱚᱱ ᱨᱮᱦᱚᱸ ᱱᱚᱝᱠᱟ ᱢᱩᱥᱠᱤᱞ ᱦᱮᱡ ᱯᱟᱲᱟᱣ ᱵᱚᱱᱟ᱾ ᱟᱨ ᱚᱱᱠᱟ ᱜᱮ ᱵᱚᱱ ᱧᱮᱞᱟ, ᱟᱵᱚᱣᱟᱜ ᱡᱤᱭᱚᱱ ᱨᱮᱦᱚᱸ ᱱᱤᱛᱚᱜ ᱵᱚᱱ ᱫᱚᱥᱟᱨ ᱪᱷᱚᱴ ᱡᱤᱥᱩ ᱢᱟᱹᱥᱤᱭᱟᱜ ᱵᱚᱱ ᱪᱤᱱᱦᱟᱹ ᱠᱚᱵᱚᱱ ᱧᱮᱞᱮᱫ ᱠᱟᱱ ᱜᱮᱭᱟ᱾ ᱚᱱᱮ ᱚᱱᱠᱟ ᱜᱮ ᱩᱱ ᱥᱚᱢᱚᱭ ᱦᱚᱸ ᱩᱱᱠᱩᱣᱟᱜ ᱪᱤᱱᱦᱟᱹ ᱨᱮ ᱛᱟᱦᱮᱸ ᱠᱟᱱᱟ ᱠᱤ ᱤᱢᱟᱱᱩᱭᱮᱞ ᱚᱠᱚᱭᱴᱟᱜ ᱠᱟᱱᱟᱭ, ᱟᱨ ᱩᱱᱤ ᱢᱤᱫ ᱫᱤᱱᱮ ᱦᱤᱡᱩᱜ ᱜᱮᱭᱟ᱾ ᱚᱱᱟ ᱫᱚ ᱢᱤᱫᱴᱮᱡ ᱱᱟᱹᱵᱤ ᱠᱚᱣᱟᱜ ᱠᱟᱛᱷᱟ ᱛᱟᱦᱮᱸ ᱠᱟᱱᱟ, ᱫᱚᱦᱚ ᱠᱟᱛᱷᱟ ᱛᱟᱦᱮᱸ ᱠᱟᱱᱟ᱾ ᱛᱚ ᱚᱱᱟ ᱠᱚᱜᱮ ᱵᱚᱱ ᱪᱤᱠᱟᱹᱭᱮᱫᱟ, ᱱᱤᱛᱚᱜ ᱵᱚᱱ ᱧᱮᱞ ᱩᱨᱩᱢ ᱫᱟ, ᱥᱮ ᱱᱤᱛᱚᱜ ᱟᱵᱚ ᱵᱚᱱ ᱧᱮᱞ ᱵᱟᱰᱟᱭ ᱫᱟᱲᱮᱭᱟᱜ ᱠᱟᱱ ᱜᱮᱭᱟ᱾ ᱚᱱᱮ ᱚᱱᱠᱟ ᱜᱮ ᱩᱱ ᱥᱚᱢᱚᱭ ᱠᱚ ᱩᱱᱠᱩ ᱠᱚ ᱪᱤᱠᱟᱹ ᱠᱟᱱᱟ ᱠᱚ, ᱛᱟᱺᱜᱤ ᱦᱚᱨ ᱨᱮᱠᱚ ᱛᱟᱦᱮᱸ ᱠᱟᱱᱟ᱾ ᱟᱨ ᱚᱱᱟ ᱛᱟᱺᱜᱤ ᱦᱚᱨ ᱨᱮ ᱟᱭᱢᱟ ᱞᱮᱠᱟᱱ ᱢᱩᱥᱠᱤᱞ ᱦᱮᱡ ᱯᱟᱲᱟᱣᱟᱫ ᱠᱚᱣᱟ᱾ ᱮᱱᱦᱚᱸ ᱩᱱᱠᱩ ᱫᱚᱠᱚ ᱪᱤᱠᱟᱹᱭᱮᱱᱟ, ᱮᱱᱦᱚᱸ ᱠᱚ ᱪᱤᱠᱟᱹᱭᱮᱱᱟ, ᱫᱤᱥᱚᱢ ᱠᱚ ᱦᱟᱛ ᱦᱚᱪᱚᱭᱮᱱᱟ᱾ ᱟᱭᱢᱟ ᱞᱮᱠᱟᱱ ᱩᱱᱠᱩ ᱫᱩᱠ ᱢᱩᱥᱠᱤᱞ ᱠᱚ ᱪᱤᱠᱟᱹᱭᱮᱫᱟ, ᱠᱚ ᱥᱟᱦᱟᱣ ᱠᱮᱫᱟ᱾ ᱮᱱᱦᱚᱸ ᱱᱟᱹᱵᱤ ᱠᱚᱣᱟᱜ ᱠᱟᱛᱷᱟ ᱫᱚ ᱦᱟᱱᱛᱮ ᱥᱮ ᱱᱚᱛᱮ, ᱚᱱᱟ ᱫᱚ ᱪᱤᱠᱟᱹᱭᱮᱱᱟ, ᱟᱹᱣᱲᱤᱭᱟᱜ ᱛᱮᱫᱚ ᱵᱟᱝ ᱪᱟᱞᱟᱣ ᱞᱮᱱᱟ, ᱮᱱᱦᱚᱸ ᱚᱱᱟ ᱫᱚ ᱯᱩᱨᱟᱹᱜ ᱠᱟᱱ ᱜᱮᱭᱟ᱾ ᱛᱚ ᱱᱚᱜᱼᱚ ᱱᱟ ᱜᱤᱧ ᱨᱚᱲ ᱠᱷᱚᱡᱚᱜ ᱠᱟᱱᱟ ᱠᱤ ᱥᱟᱹᱨᱤᱜᱮ ᱱᱟᱹᱵᱤ ᱠᱚᱣᱟᱜ ᱠᱟᱛᱷᱟ ᱫᱚ ᱛᱤᱥ ᱦᱚᱸ ᱮᱢᱚᱱ ᱛᱮᱫᱚ ᱵᱟᱝ ᱪᱤᱠᱟ, ᱨᱚᱲ ᱜᱤᱰᱤ ᱠᱟᱛᱷᱟ ᱫᱚ ᱵᱟᱝ ᱠᱟᱱ ᱛᱟᱠᱚᱣᱟ, ᱚᱱᱟ ᱫᱚ ᱯᱩᱨᱟᱹᱜ ᱠᱟᱱ ᱜᱮᱭᱟ ᱟᱨ ᱱᱤᱛ ᱦᱚᱸ ᱯᱩᱨᱟᱹᱣ ᱤᱫᱤᱜ ᱜᱮᱭᱟ ᱟᱵᱚᱣᱟᱜ ᱥᱚᱢᱚᱭ ᱨᱮᱦᱚᱸ᱾ ᱟᱫᱚ ᱟᱹᱰᱤ ᱢᱚᱡᱽ ᱠᱤᱱ ᱯᱩᱥᱴᱟᱹᱣᱟᱜ ᱵᱚᱱᱟ ᱱᱚᱣᱟ ᱵᱟᱵᱚᱛ ᱛᱮ᱾ ᱟᱫᱚ ᱫᱮᱞᱟ ᱞᱟᱦᱟ ᱥᱮᱫ ᱵᱚᱱ ᱪᱟᱞᱟᱜᱼᱟ ᱥᱳᱢᱵᱟᱨ ᱦᱤᱞᱳᱜ ᱟᱜ ᱯᱟᱴ ᱨᱮ᱾ ᱟᱫᱚ ᱥᱳᱢᱵᱟᱨ ᱦᱤᱞᱳᱜ ᱟᱜ ᱯᱟᱴ ᱨᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱧᱮᱞ ᱫᱟᱨᱟᱢᱟᱜ ᱠᱩᱲᱟᱹᱭ᱾ ᱟᱫᱚ ᱱᱚᱣᱟ ᱟᱵᱚᱨᱮᱱ ᱢᱟᱦᱟᱥᱚᱭ ᱥᱤᱝᱨᱟᱹᱭᱮ ᱞᱟᱹᱭ ᱯᱩᱥᱴᱟᱹᱣ ᱵᱚᱱᱟ᱾ ᱛᱚ ᱟᱵᱚ ᱟᱹᱰᱤ ᱢᱚᱡᱽ ᱵᱚᱱ ᱟᱸᱡᱚᱢ ᱠᱮᱫᱟ᱾ ᱛᱚ ᱱᱤᱭᱟᱹ ᱚᱠᱛᱮ ᱨᱮ ᱟᱵᱚ ᱵᱚᱱ ᱟᱸᱡᱚᱢᱟ ᱡᱮ ᱧᱮᱞ ᱫᱟᱨᱟᱢᱚᱜ ᱠᱩᱲᱟᱹᱭ᱾ ᱛᱚ ᱪᱮᱫ ᱡᱤᱱᱤᱥ ᱵᱚᱱ ᱧᱮᱞ ᱫᱟᱨᱟᱢ ᱫᱟᱲᱮᱭᱟᱜᱼᱟ? ᱟᱨ ᱤᱥᱥᱚᱨ ᱟᱵᱚ ᱵᱚᱱ ᱵᱚᱛᱚᱨᱮᱭᱟ᱾ ᱪᱮᱫᱟᱜ ᱡᱮ ᱱᱚᱰᱮ ᱤᱥᱨᱟᱭᱮᱞ ᱵᱟᱵᱚᱫ ᱛᱮ ᱟᱵᱚᱭ ᱵᱩᱡᱷᱟᱹᱣ ᱵᱚᱱ ᱠᱟᱱᱟ, ᱩᱫᱟᱦᱚᱨᱚᱱ ᱮ ᱮᱢᱟ ᱵᱚᱱ ᱠᱟᱱᱟ᱾ ᱡᱮᱭᱥᱮ ᱠᱤ ᱤᱥᱨᱟᱭᱮᱞ ᱦᱚᱲ ᱛᱤᱨᱮᱠᱚ ᱛᱟᱦᱮᱸ ᱠᱟᱱᱟ, ᱛᱚ ᱤᱥᱨᱟᱭᱮᱞ ᱠᱚ ᱜᱟᱞᱟᱛ ᱨᱟᱥᱛᱟ ᱥᱮ ᱵᱷᱩᱞ ᱰᱟᱦᱟᱨ ᱨᱮᱠᱚ ᱪᱟᱞᱟᱜ ᱠᱟᱱ ᱛᱟᱦᱮᱱᱟ᱾ ᱟᱨ ᱡᱩᱫᱤ ᱵᱚᱱ ᱧᱮᱞ ᱞᱮᱠᱷᱟᱱ ᱩᱱᱠᱩᱣᱟᱜ ᱡᱤᱵᱚᱱ ᱨᱮ ᱩᱱᱠᱩ ᱫᱚ ᱵᱚᱸᱜᱟ ᱠᱚ ᱥᱮᱵᱟ ᱟᱠᱚ ᱠᱟᱱ ᱛᱟᱦᱮᱱᱟ ᱟᱨ ᱵᱮᱵᱤᱪᱟᱨᱮᱫ ᱠᱟᱱ ᱛᱟᱦᱮᱱ ᱠᱚ ᱟᱨ ᱥᱟᱵᱟᱛ ᱫᱤᱱ ᱠᱚ ᱵᱟᱠᱚ ᱯᱟᱞᱚᱱᱮᱫ ᱠᱟᱱ ᱛᱟᱦᱮᱱᱟ, ᱛᱚ ᱨᱟᱹᱯᱩᱫᱮᱫ ᱠᱟᱱ ᱛᱟᱦᱮᱱ ᱠᱚ᱾ ᱟᱫᱚ ᱚᱱᱟ ᱱᱤᱭᱟᱹᱛᱮ ᱤᱥᱥᱚᱨᱮ ᱧᱮᱞᱮᱫ ᱠᱚ ᱛᱟᱦᱮᱱᱟ ᱟᱨ ᱩᱱᱠᱩ ᱪᱮᱛᱟᱱ ᱨᱮ ᱤᱥᱥᱚᱨᱮ ᱫᱟᱭᱟ ᱞᱮᱱᱟ᱾ ᱚᱱᱟ ᱤᱭᱟᱹᱛᱮ ᱟᱭᱢᱟ ᱱᱟᱵᱤ ᱤᱥᱥᱚᱨᱮ ᱠᱩᱞ ᱞᱮᱫ ᱠᱚᱣᱟ ᱤᱥᱨᱟᱭᱮᱞ ᱴᱷᱮᱡ, ᱪᱮᱫᱟᱜ ᱡᱮ ᱩᱱᱠᱩ ᱵᱟᱹᱲᱤᱡ ᱠᱷᱚᱡ ᱢᱚᱡᱽ ᱰᱟᱦᱟᱨ ᱠᱚ ᱦᱤᱡᱩᱜ ᱟᱨ ᱤᱥᱥᱚᱨ ᱡᱮᱢᱚᱱ ᱠᱚ ᱥᱮᱵᱟᱣᱟᱭ᱾ ᱟᱨ ᱩᱱᱠᱩ ᱟᱱᱰᱟᱨ ᱨᱮ ᱢᱤᱫᱴᱮᱡ ᱥᱤᱨᱤᱭᱟᱭ ᱛᱟᱦᱮᱸ ᱠᱟᱱᱟ, ᱛᱚ ᱩᱱᱠᱩ ᱧᱮᱞ ᱪᱟᱞᱟᱣ ᱵᱟᱱᱟᱣᱮᱫ ᱠᱚ ᱛᱟᱦᱮᱱᱟ᱾ ᱟᱨ ᱥᱤᱨᱤᱭᱟ ᱦᱚᱸ ᱢᱤᱫᱴᱮᱡ, ᱢᱚᱛᱞᱚᱵ, ᱞᱟᱦᱟ ᱛᱮᱫᱚ ᱤᱥᱥᱚᱨᱮ ᱥᱮᱵᱟᱣᱟᱠᱚ ᱠᱟᱱ ᱛᱟᱦᱮᱱᱟ ᱥᱮ ᱤᱥᱥᱚᱨᱮ ᱥᱮᱵᱟᱣᱟᱭ ᱠᱟᱱ ᱛᱟᱦᱮᱱᱟ᱾ ᱱᱚᱰᱮ ᱤᱥᱥᱚᱨ ᱤᱥᱨᱟᱭᱮᱞ ᱦᱚᱲ ᱢᱮᱛᱟᱣᱟᱠᱚ ᱠᱟᱱ ᱛᱟᱦᱮᱱᱟ, ᱪᱮᱫᱟᱜ ᱡᱮ ᱩᱱᱠᱩ ᱤᱥᱨᱟᱭᱮᱞ ᱦᱚᱲ ᱤᱥᱥᱚᱨᱟᱜ ᱠᱟᱛᱷᱟ ᱞᱮᱠᱟ ᱵᱟᱠᱚ ᱪᱟᱞᱟᱜ ᱠᱟᱱ ᱛᱟᱦᱮᱱᱟ᱾ ᱟᱨ ᱚᱱᱟ ᱱᱤᱭᱟᱹᱛᱮ ᱤᱥᱥᱚᱨ ᱫᱚᱭ ᱫᱟᱭᱟᱭᱮᱱᱟ ᱟᱨ ᱟᱭᱢᱟ ᱱᱟᱵᱤ ᱠᱩᱞ ᱠᱮᱫ ᱠᱚᱣᱟ᱾ ᱛᱚ ᱮᱱ ᱨᱮᱦᱚᱸ ᱩᱱᱠᱩ ᱠᱩᱞ ᱠᱟᱛᱮ ᱩᱱᱠᱩ ᱫᱚ ᱵᱟᱠᱚ ᱟᱹᱪᱩᱨ ᱞᱮᱱᱟ᱾ ᱟᱨ ᱚᱱᱟ ᱱᱤᱭᱟᱹᱛᱮ ᱩᱱᱠᱩ ᱫᱚ ᱚᱠᱟᱴᱟᱜ ᱥᱟᱹᱨᱤ ᱰᱟᱦᱟᱨ ᱟᱨ ᱚᱠᱟ ᱫᱚ ᱤᱥᱥᱚᱨᱟᱜ ᱰᱟᱦᱟᱨ ᱠᱚ ᱟᱫ ᱠᱮᱫᱟ, ᱪᱮᱫᱟᱜ ᱡᱮ ᱩᱱᱠᱩ ᱫᱚ ᱤᱥᱥᱚᱨᱟᱜ ᱠᱟᱛᱷᱟ ᱞᱮᱠᱟ ᱵᱟᱠᱚ ᱪᱟᱞᱟᱣ ᱞᱮᱱᱟ᱾ ᱥᱚᱢ ᱦᱤᱞᱳᱜ ᱚᱱᱮ ᱵᱚᱱ ᱧᱮᱧᱮᱞ ᱠᱟᱱ ᱧᱮᱞ ᱫᱟᱨᱟᱢᱟᱜ ᱠᱩᱲᱟᱹᱭ ᱠᱚ ᱢᱮᱱ ᱠᱮᱭᱟ ᱵᱚᱱ ᱥᱮ ᱨᱚᱲ ᱞᱟᱦᱟᱣ ᱟᱠᱟᱱ, ᱥᱮ ᱟᱢ ᱫᱚ ᱱᱚᱣᱟᱴᱟᱜ ᱮᱢ ᱱᱚᱝᱠᱟ ᱞᱮᱠᱷᱟᱡ ᱫᱚ ᱱᱚᱣᱟ ᱦᱩᱭᱩᱜᱼᱟ, ᱥᱮ ᱱᱚᱝᱠᱟᱱᱟᱜ ᱮᱢ ᱠᱟᱹᱢᱤ ᱞᱮᱠᱷᱟᱡ ᱫᱚ ᱱᱚᱣᱟᱴᱟᱜ ᱦᱩᱭ ᱫᱟᱲᱮᱭᱟᱜᱼᱟ, ᱵᱚᱞᱮ ᱞᱟᱹᱭ ᱞᱟᱦᱟᱣᱟᱜ ᱚᱱᱠᱟᱱᱟᱜ ᱠᱟᱛᱷᱟ ᱠᱚ ᱱᱚᱰᱮ ᱢᱮᱱᱟᱜᱼᱟ᱾ ᱚᱱᱮ ᱨᱟᱡᱟ ᱠᱚ ᱚᱠᱚᱭ ᱫᱚ ᱤᱥᱥᱚᱨ ᱦᱚᱛᱮ ᱛᱮᱠᱚ ᱵᱟᱪᱷᱟᱣ ᱦᱚᱪᱚ ᱟᱠᱟᱱ, ᱟᱨ ᱛᱤᱱᱨᱮ ᱤᱥᱥᱚᱨ ᱵᱤᱨᱳᱫᱷ ᱠᱚ ᱠᱟᱹᱢᱤᱭᱮᱫ ᱠᱟᱱ ᱨᱟᱡᱟ ᱠᱚ, ᱟᱠᱚᱣᱟᱜ ᱢᱚᱱᱮ ᱥᱟᱱᱟ ᱞᱮᱠᱟ ᱠᱚ ᱪᱟᱞᱟᱜ ᱠᱟᱱ, ᱤᱥᱥᱚᱨ ᱫᱚ ᱡᱟᱣᱜᱮ ᱱᱮᱦᱚᱨ ᱟᱛᱮ ᱟᱨ ᱱᱟᱵᱤ ᱠᱚᱭ ᱠᱩᱞ ᱠᱮᱫ ᱠᱚᱣᱟ ᱨᱟᱡᱟ ᱠᱚ ᱴᱷᱮᱱ ᱥᱚᱫᱚᱨ ᱞᱟᱹᱜᱤᱫ, ᱡᱮᱢᱚᱱ ᱩᱱᱠᱩ ᱨᱟᱡᱟ ᱠᱚᱫᱚ ᱚᱱᱟ ᱵᱟᱹᱲᱤᱡ ᱠᱟᱹᱢᱤ ᱠᱷᱚᱱ ᱠᱚ ᱪᱤᱠᱟᱹᱜ ᱠᱚ, ᱟᱹᱪᱩᱨᱚᱜ ᱠᱚ ᱟᱨ ᱤᱥᱥᱚᱨ ᱴᱷᱮᱱ ᱵᱷᱚᱨᱥᱟᱜ ᱛᱩᱞᱩᱡ ᱵᱷᱟᱹᱜᱤᱭᱟᱜ ᱠᱚ ᱪᱤᱠᱟᱹᱭ᱾ ᱢᱮᱱᱠᱷᱟᱱ ᱱᱩᱠᱩ ᱨᱟᱡᱟ ᱵᱚᱱ ᱢᱮᱱ ᱠᱮ, ᱱᱚᱰᱮ ᱵᱚᱱ ᱧᱮᱞᱮᱫ ᱠᱟᱱ ᱤᱥᱨᱟᱭᱮᱞ ᱨᱟᱡᱽ ᱥᱮ ᱥᱤᱨᱤᱭᱟ ᱨᱟᱡᱽ ᱥᱮ ᱟᱥᱩᱨ, ᱟᱭᱢᱟ ᱚᱱᱠᱟᱱᱟᱜ ᱨᱟᱡᱽ ᱨᱟᱡᱚᱥᱴᱤ ᱠᱚ ᱢᱮᱱᱟᱜ, ᱱᱩᱠᱩ ᱥᱟᱱᱟᱢ ᱜᱮ ᱟᱠᱚ ᱨᱮᱠᱚ ᱵᱷᱚᱨᱥᱟᱭᱮᱱᱟ᱾ ᱟᱨ ᱱᱚᱝᱠᱟ ᱦᱚᱸ ᱦᱩᱭᱩᱜ ᱠᱟᱱᱟ, ᱵᱚᱞᱮ ᱢᱤᱫᱴᱮᱱ ᱨᱟᱡᱟ ᱫᱚ ᱮᱴᱟᱜ ᱨᱟᱡᱟ ᱥᱚᱸᱜᱮ ᱢᱤᱞᱟᱹᱜ ᱠᱟᱱᱟ, ᱥᱟᱸᱴᱜᱟᱸᱴᱚᱜ ᱠᱟᱱᱟᱭ ᱟᱨ ᱮᱴᱟᱜ ᱨᱟᱡᱚᱥᱴᱤ ᱵᱷᱟᱜᱟᱣᱮ ᱞᱟᱹᱜᱤᱫ᱾ ᱢᱮᱱᱠᱷᱟᱱ ᱱᱚᱰᱮ ᱵᱚᱱ ᱧᱮᱞ ᱞᱮᱠᱷᱟᱡ ᱥᱮᱨᱮᱧ ᱠᱚ 118 ᱨᱮ, ᱚᱱᱟ ᱫᱚ ᱱᱚᱰᱮ ᱯᱩᱥᱴᱟᱹᱣ ᱛᱮ ᱞᱟᱹᱭ ᱟᱵᱚᱱ ᱠᱟᱱᱟ, ᱯᱨᱚᱵᱷᱩ ᱨᱮ ᱦᱤᱨᱞᱟᱹᱜ ᱜᱮ ᱵᱷᱟᱜᱮᱭᱟ ᱨᱟᱡᱽ ᱨᱟᱯᱟᱡᱽ ᱠᱚᱨᱮ ᱵᱷᱚᱨᱥᱟᱜ ᱠᱷᱚᱱ ᱫᱚ᱾ ᱢᱮᱱᱠᱷᱟᱱ ᱱᱚᱰᱮ ᱵᱚᱱ ᱧᱮᱞᱮᱫ ᱠᱟᱱ ᱩᱱᱠᱩ ᱨᱟᱡᱚᱥᱴᱤ ᱥᱮ ᱨᱟᱡᱟ ᱫᱚ ᱢᱤᱫ ᱮᱴᱟᱜ ᱴᱷᱮᱡ ᱠᱚ ᱪᱤᱠᱟᱹᱜ ᱠᱟᱱᱟ ᱠᱚ, ᱢᱤᱞᱟᱹᱜ ᱠᱟᱱᱟ ᱠᱚ, ᱥᱟᱸᱴᱜᱟᱸᱴᱚᱜ ᱠᱟᱱᱟ ᱠᱚ, ᱡᱮᱢᱚᱱ ᱮᱴᱟᱜ ᱨᱟᱡᱟ ᱠᱚ ᱪᱤᱠᱟᱹᱭᱟᱠᱚ, ᱵᱷᱟᱜᱟᱣᱮ᱾ ᱟᱨ ᱚᱱᱟᱛᱮ ᱤᱥᱥᱚᱨ ᱫᱚ ᱱᱚᱜᱼᱚ ᱱᱚᱣᱟ ᱠᱚ ᱥᱟᱸᱫᱮᱥ ᱥᱮ ᱵᱷᱟᱹᱜᱤ ᱠᱟᱛᱷᱟ ᱫᱚ ᱟᱡ ᱨᱮᱱ ᱱᱟᱵᱤ ᱠᱚ ᱦᱚᱛᱮ ᱛᱮ ᱪᱤᱠᱟᱹᱭᱮᱫ ᱠᱟᱱᱟ, ᱩᱱᱠᱩ ᱴᱷᱮᱱ ᱡᱟᱹᱦᱤᱨᱮᱫ ᱠᱟᱱᱟ᱾ ᱢᱮᱱᱠᱷᱟᱱ ᱮᱱ ᱨᱮᱦᱚᱸ ᱱᱩᱠᱩ ᱨᱟᱡᱟ ᱫᱚ ᱤᱥᱥᱚᱨᱟᱜ ᱚᱱᱟ ᱵᱷᱟᱹᱜᱤ ᱠᱟᱛᱷᱟ ᱠᱚ ᱚᱠᱚᱭᱴᱟᱜ ᱫᱚ ᱱᱟᱵᱤ ᱠᱚ ᱦᱚᱛᱮ ᱛᱮ ᱥᱮᱴᱮᱨ ᱟᱠᱟᱫ ᱠᱚ ᱩᱱᱠᱩ ᱴᱷᱮᱱ, ᱚᱱᱟ ᱫᱚ ᱵᱟᱠᱚ ᱟᱸᱡᱚᱢᱮᱫ ᱠᱟᱱᱟ ᱟᱨ ᱠᱚ ᱱᱤᱦᱟᱹᱛ ᱜᱤᱰᱤᱭᱮᱫ ᱠᱟᱱᱟ᱾ ᱟᱨ ᱚᱱᱠᱟ ᱞᱮᱠᱟᱛᱮ ᱚᱱᱟ ᱚᱠᱟᱴᱟᱜ ᱞᱟᱹᱭ ᱞᱟᱦᱟ ᱟᱠᱟᱱ ᱚᱱᱟ ᱠᱩᱲᱟᱹᱭ, ᱚᱱᱟ ᱠᱚᱫᱚ ᱟᱠᱚ ᱨᱮᱜᱮ ᱦᱮᱡ ᱯᱟᱲᱟᱜ ᱠᱟᱱᱟ᱾ ᱟᱨ ᱚᱱᱠᱟ ᱞᱮᱠᱟ ᱛᱮᱵᱚᱱ ᱧᱮᱞᱮᱫ ᱠᱟᱱᱟ, ᱚᱱᱟ ᱥᱤᱨᱤᱭᱟ ᱫᱤᱥᱚᱢ ᱥᱮ ᱩᱛᱛᱚᱨ ᱨᱮᱭᱟᱜ ᱤᱥᱨᱟᱭᱮᱞ ᱫᱤᱥᱚᱢ, ᱚᱱᱟ ᱫᱚ ᱪᱤᱠᱟᱹᱜ ᱠᱟᱱᱟ, ᱢᱚᱦᱚᱨ ᱢᱮᱴᱟᱜ ᱠᱟᱱᱟ, ᱪᱟᱵᱟᱜ ᱠᱟᱱᱟ ᱚᱱᱟ ᱫᱚ, ᱦᱮᱸ ᱥᱮ ᱵᱟᱝ? ᱟᱫᱚ ᱵᱚᱱ ᱧᱮᱞᱮᱫ ᱠᱟᱱ ᱱᱚᱰᱮ ᱟᱨᱦᱚᱸ ᱱᱚᱰᱮ ᱞᱟᱹᱭᱤᱧ ᱢᱮᱱᱮᱫ ᱠᱟᱱ, ᱚᱱᱠᱟᱛᱮ ᱟᱦᱟᱥ ᱵᱤᱥᱣᱟᱹᱥᱚᱜ ᱵᱟᱝ ᱠᱟᱛᱮ ᱵᱚᱛᱚᱨᱚᱜ ᱠᱟᱱ ᱦᱚᱲ ᱞᱟᱹᱜᱤᱫ ᱛᱮ ᱤᱥᱥᱚᱨ ᱴᱷᱮᱱ ᱠᱷᱚᱱ ᱵᱷᱟᱹᱜᱤ ᱠᱷᱚᱵᱚᱨ ᱫᱚ ᱛᱟᱦᱮᱸ ᱠᱟᱱᱟ ᱡᱮ ᱟᱨᱟᱢ ᱟᱨ ᱤᱥᱨᱟᱭᱮᱞ ᱫᱚᱠᱤᱱ ᱢᱚᱦᱚᱨ ᱢᱮᱴᱟᱣ ᱚᱪᱚᱜᱼᱟ᱾ ᱵᱟᱹᱲᱤᱡ ᱠᱷᱚᱵᱚᱨ ᱫᱚ ᱛᱟᱦᱮᱸ ᱠᱟᱱᱟ ᱡᱮ ᱟᱥᱩᱨ ᱩᱱᱤ ᱥᱚᱸᱜᱮ ᱟᱨ ᱜᱟᱛᱮ, ᱚᱱᱮ ᱩᱱᱤ ᱫᱚ ᱟᱡ ᱜᱚᱲᱚᱣᱟᱭ ᱞᱟᱹᱜᱤᱫ ᱛᱮᱭᱮ ᱵᱟᱪᱷᱟᱣ ᱞᱮᱫᱮ ᱫᱚ ᱤᱥᱨᱟᱭᱮᱞ ᱟᱨ ᱟᱨᱟᱢ ᱠᱷᱚᱱ ᱦᱚᱸ ᱵᱟᱹᱲᱛᱤ ᱢᱩᱦᱤᱢᱮ ᱟᱹᱜᱩᱭᱟ᱾ ᱧᱮᱞ ᱠᱮᱜᱼᱟ ᱵᱚᱱ, ᱟᱭᱢᱟ ᱡᱚᱠᱷᱚᱱ ᱵᱚᱱ ᱟᱥᱚᱜᱼᱟ ᱱᱩᱭᱴᱟᱜ ᱜᱟᱛᱮ ᱫᱚ ᱤᱧ ᱞᱟᱹᱜᱤᱫ ᱫᱟᱲᱮ ᱦᱩᱭᱩᱜᱼᱟ ᱦᱟᱸᱜ ᱢᱮᱱᱛᱮ, ᱥᱮ ᱵᱷᱟᱜᱮ ᱟᱹᱜᱩᱭᱟ, ᱢᱮᱱᱠᱷᱟᱱ ᱩᱱᱤ ᱜᱮ ᱟᱢ ᱞᱟᱹᱜᱤᱫ ᱪᱮᱫ ᱦᱩᱭ ᱫᱟᱲᱮᱭᱟᱜᱼᱟ, ᱟᱨᱦᱚᱸ ᱢᱟᱨᱟᱝ ᱢᱩᱦᱤᱢ ᱦᱩᱭ ᱫᱟᱲᱮᱭᱟᱜᱼᱟ᱾ ᱟᱨ ᱚᱱᱠᱟ ᱜᱮ ᱦᱩᱭᱩᱜ ᱠᱟᱱᱟ᱾ ᱮᱱᱛᱮ ᱱᱩᱠᱩ ᱨᱟᱡᱟ ᱫᱚ ᱪᱮᱫ ᱠᱚ ᱪᱤᱠᱟ ᱠᱮᱫᱟ? ᱮᱴᱟᱜ ᱨᱟᱡᱟ ᱥᱚᱸᱜᱮ ᱠᱚ ᱜᱟᱛᱮᱜ ᱠᱟᱱᱟ, ᱦᱮᱸ ᱥᱮ ᱵᱟᱝ? ᱢᱮᱱᱠᱷᱟᱱ ᱤᱥᱥᱚᱨ ᱫᱚᱠᱚ ᱪᱮᱫ ᱠᱟᱱᱟ? ᱱᱤᱦᱟᱹᱛ ᱫᱮ ᱠᱟᱱᱟ᱾ ᱟᱨ ᱚᱱᱟᱛᱮ ᱱᱚᱰᱮ ᱥᱮᱨᱮᱧ ᱠᱚ 118 ᱚᱱᱮᱧ ᱯᱟᱲᱦᱟᱣ ᱞᱟᱦᱟ ᱠᱮᱫ, 9 ᱨᱮ, 118 ᱨᱮᱭᱟᱜ 9 ᱨᱮ ᱢᱮᱱᱮᱫ ᱠᱟᱱ ᱞᱮᱠᱟ, ᱯᱨᱚᱵᱷᱩ ᱨᱮᱜᱮ ᱪᱤᱠᱟᱜ ᱯᱮ, ᱦᱤᱨᱞᱟᱹᱜ ᱯᱮ᱾ ᱦᱮᱸ, ᱚᱱᱟ ᱯᱨᱚᱵᱷᱩ ᱨᱮ ᱦᱤᱨᱞᱟᱹᱜ ᱜᱮ ᱵᱷᱟᱜᱮᱭᱟ ᱨᱟᱡᱽ ᱨᱟᱯᱟᱡᱽ ᱠᱚᱨᱮ ᱠᱷᱚᱱ ᱫᱚ᱾ ᱢᱮᱱᱮᱫ ᱠᱟᱱᱟᱭ ᱱᱚᱰᱮ ᱪᱮᱫ ᱞᱮᱠᱟᱛᱮ ᱟᱦᱟᱥ ᱫᱚᱭ ᱵᱷᱚᱨᱥᱟᱭᱮᱱᱟ ᱡᱮ ᱛᱤᱞᱜᱟᱛ ᱯᱤᱞᱮᱥᱟᱨ ᱫᱚ ᱩᱛᱛᱚᱨ ᱱᱟᱠᱷᱟ ᱨᱮᱭᱟᱜ ᱨᱟᱡᱚᱥᱴᱤ ᱦᱟᱛᱟᱣ ᱠᱟᱛᱮ ᱜᱮ ᱛᱤᱨᱯᱤᱛᱚᱜᱼᱟ ᱢᱮᱱᱛᱮ ᱫᱚ, ᱟᱨ ᱡᱤᱦᱩᱫᱟ ᱫᱚᱭ ᱢᱟᱱᱚᱛᱮᱭᱟ᱾ ᱟᱥᱩᱨ ᱠᱚᱨᱮᱱᱟᱜ ᱚᱞᱟᱜ ᱠᱚ, ᱡᱮᱞᱮᱠᱟ ᱟᱥᱩᱨ ᱨᱮᱱ ᱨᱟᱡᱟ ᱫᱤᱥᱟᱹ ᱠᱟᱹᱢᱤ ᱯᱩᱛᱷᱤ ᱨᱮ ᱜᱚᱦᱟᱭ ᱮᱢᱮᱫ ᱡᱮ ᱤᱠᱛᱤᱭᱟᱹᱨᱤ ᱨᱮᱭᱟᱜ ᱩᱱᱠᱩᱣᱟᱜ ᱠᱟᱜᱚᱡᱽ ᱫᱚ ᱵᱟᱝ ᱯᱩᱨᱩᱱᱚᱜ ᱛᱟᱦᱮᱸ ᱠᱟᱱᱟ, ᱵᱟᱝ ᱯᱩᱨᱩᱱᱚᱜ ᱠᱟᱱᱟ᱾ ᱨᱟᱡᱟ ᱠᱚ ᱩᱱᱠᱩᱣᱟᱜ ᱚᱠᱟᱴᱟᱜ ᱟᱥ ᱠᱟᱱ, ᱩᱱᱠᱩᱣᱟᱜ ᱢᱚᱱᱮ ᱨᱮᱭᱟᱜ ᱚᱠᱟ ᱤᱭᱟᱹ ᱠᱟᱱ, ᱚᱱᱟ ᱠᱚᱫᱚ ᱵᱟᱝ ᱯᱩᱨᱩᱱᱚᱜᱼᱟ᱾ ᱦᱮᱸ, ᱨᱟᱡᱟ ᱠᱚ ᱡᱟᱦᱟᱸᱭ ᱠᱚ ᱵᱮᱱᱟᱜ ᱠᱟᱱ, ᱵᱚᱱ ᱧᱮᱞ ᱠᱷᱟᱱ ᱩᱱᱠᱩ ᱫᱚ ᱢᱤᱫ ᱫᱤᱥᱚᱢ ᱡᱤᱛᱟᱹᱣ ᱠᱟᱛᱮ, ᱤᱱᱟᱹ ᱠᱟᱛᱮ ᱟᱨᱦᱚᱸ ᱮᱴᱟᱜ ᱫᱤᱥᱚᱢ ᱡᱤᱛᱟᱹᱣ ᱠᱟᱛᱮ ᱩᱱᱠᱩᱣᱟᱜ ᱚᱱᱟ ᱫᱚ ᱵᱟᱝ ᱯᱩᱨᱚᱱᱚᱜᱼᱟ᱾ ᱢᱮᱱᱠᱷᱟᱱ ᱛᱤᱱ ᱨᱮᱠᱚ ᱡᱤᱛᱟᱹᱣ ᱠᱟᱱ ᱠᱷᱟᱡ ᱥᱮ ᱮᱴᱟᱜ ᱫᱤᱥᱚᱢ ᱠᱚ ᱵᱷᱟᱜᱟᱣ ᱤᱫᱤ ᱠᱟᱱ ᱠᱷᱟᱡ, ᱟᱠᱚ ᱢᱤᱫᱴᱮᱱ ᱵᱟᱹᱰᱟᱹᱭ ᱦᱤᱡᱩᱜ ᱠᱟᱱᱟ ᱟᱹᱰᱤ ᱢᱟᱨᱟᱝ᱾ ᱟᱨ ᱚᱱᱠᱟ ᱞᱮᱠᱟᱛᱮ ᱚᱠᱚᱭ ᱤᱥᱥᱚᱨ ᱨᱮ ᱵᱷᱚᱨᱥᱟᱜ ᱞᱮᱠ ᱠᱟᱱ ᱛᱟᱠᱚ, ᱩᱱᱤ ᱤᱥᱥᱚᱨ ᱫᱚ ᱵᱟᱠᱚ ᱵᱷᱚᱨᱥᱟᱜ ᱠᱟᱱᱟ, ᱟᱠᱚᱣᱟᱜ ᱫᱟᱲᱮ ᱨᱮᱜᱮ ᱠᱚ ᱵᱷᱚᱨᱥᱟᱜ ᱠᱟᱱᱟ᱾ ᱟᱨ ᱤᱱᱟᱹ ᱠᱟᱛᱮ ᱵᱚᱱ ᱧᱮᱞ ᱞᱮᱠᱷᱟᱱ ᱞᱟᱦᱟ ᱥᱮᱫ ᱱᱩᱠᱩ ᱨᱟᱡᱟ ᱠᱚᱫᱚ ᱥᱟᱢᱟᱝ ᱚᱜ ᱠᱚ ᱥᱟᱢᱟᱝ ᱮᱫ ᱠᱟᱱᱟ, ᱯᱤᱸᱰ ᱠᱚ ᱵᱮᱱᱟᱣᱮᱫ ᱠᱟᱱᱟ, ᱮᱴᱟᱜ ᱫᱮᱵᱤ ᱥᱮ ᱮᱴᱟᱜ ᱢᱩᱨᱩᱫ ᱥᱮᱵᱟ ᱥᱮᱫ ᱠᱚ ᱞᱟᱠᱮᱨᱚᱜ ᱠᱟᱱᱟ᱾ ᱟᱨ ᱡᱤᱣᱮᱫ ᱤᱥᱥᱚᱨ ᱚᱠᱚᱭ ᱦᱚᱛᱮ ᱛᱮᱠᱚ ᱴᱟᱨᱦᱟᱣ ᱦᱚᱪᱚ ᱠᱟᱱ, ᱩᱱᱤ ᱜᱮᱠᱚ ᱪᱤᱠᱟᱹᱭᱮ ᱠᱟᱱᱟ ᱠᱚ, ᱱᱤᱦᱟᱹᱛ ᱠᱟᱱᱟ᱾ ᱟᱨ ᱚᱱᱟ ᱤᱭᱟᱹᱛᱮ ᱛᱮᱦᱮᱧ ᱟᱵᱚᱣᱟᱜ ᱱᱚᱰᱮ ᱪᱮᱪᱮᱫ ᱞᱟᱹᱜᱤᱫ ᱫᱚ ᱟᱹᱰᱤ ᱢᱟᱨᱟᱝ ᱠᱟᱛᱷᱟ ᱠᱟᱱᱟ᱾ ᱱᱚᱣᱟ ᱨᱟᱡᱽ ᱨᱟᱯᱟᱡᱽ ᱠᱚ ᱠᱷᱚᱱ ᱟᱹᱰᱤ ᱢᱟᱨᱟᱝ ᱪᱮᱪᱮᱫᱟᱜ ᱠᱟᱱᱟ᱾ ᱟᱭᱢᱟ ᱨᱟᱡᱟ ᱵᱷᱟᱜᱮ ᱠᱚ ᱛᱟᱦᱮᱸ ᱠᱟᱱ, ᱩᱱᱠᱩ ᱴᱷᱮᱱ ᱫᱚ ᱵᱷᱟᱜᱮᱭᱟᱜ ᱵᱚᱱ ᱪᱮᱫ ᱢᱟ᱾ ᱟᱭᱢᱟ ᱫᱚ ᱚᱠᱚᱭ ᱵᱟᱹᱲᱤᱡᱟᱜ ᱠᱚ ᱠᱟᱹᱢᱤ ᱟᱠᱟᱫ, ᱚᱱᱟ ᱵᱟᱹᱲᱤᱡᱟᱜ ᱫᱚ ᱟᱞᱚᱵᱚᱱ ᱟᱯᱱᱟᱨ ᱛᱟᱠᱚ ᱢᱟ᱾ ᱚᱱᱮ ᱚᱱᱟ ᱠᱟᱱᱟ, ᱢᱮᱱᱮᱫ ᱠᱟᱱᱟ ᱱᱚᱰᱮ 2 ᱠᱚᱨᱤᱱᱛᱷᱤ 4 ᱨᱮᱭᱟᱜ 18 ᱨᱮ ᱢᱮᱱᱮᱫ ᱠᱟᱱ ᱞᱮᱠᱟ, ᱮᱱᱛᱮ ᱧᱮᱞᱚᱜ ᱠᱟᱱᱟᱜ ᱠᱚ ᱫᱚ ᱩᱨᱥᱤᱧ ᱵᱟᱹᱨᱥᱤᱧ ᱨᱮᱭᱟᱜ ᱜᱮ, ᱢᱮᱱᱠᱷᱟᱱ ᱵᱟᱝ ᱧᱮᱞᱚᱜ ᱠᱟᱱᱟᱜ ᱠᱚᱫᱚ ᱡᱟᱭᱡᱩᱜᱟᱜ ᱠᱟᱱᱟ᱾ ᱤᱥᱥᱚᱨ ᱵᱟᱵᱟ ᱫᱚ ᱟᱵᱚ ᱵᱟᱵᱚᱱ ᱧᱮᱞ ᱧᱟᱢᱮ ᱠᱟᱱᱟ, ᱢᱮᱱᱠᱷᱟᱱ ᱵᱚᱱ ᱵᱷᱚᱨᱥᱟᱜ ᱠᱷᱟᱱ ᱩᱱᱤ ᱫᱚ ᱡᱟᱭᱡᱩᱜᱽ ᱞᱟᱹᱜᱤᱫ ᱢᱮᱱᱟᱭᱟ ᱟᱵᱚ ᱥᱟᱶᱛᱮ᱾ ᱢᱮᱱᱠᱷᱟᱱ ᱚᱠᱚᱭ ᱫᱟᱲᱮ ᱥᱟᱢᱟᱝ ᱨᱮ ᱚᱠᱚᱭ ᱨᱟᱡᱟ ᱢᱮᱱᱟᱭ, ᱩᱱᱤ ᱵᱚᱱ ᱵᱷᱚᱨᱥᱟᱜ ᱠᱟᱱ ᱠᱷᱟᱡ ᱩᱱᱤ ᱫᱚ ᱛᱮᱦᱮᱧ ᱢᱮᱱᱟᱭ, ᱜᱟᱯᱟ ᱵᱟᱹᱱᱩᱭ᱾ ᱚᱱᱟᱛᱮ ᱱᱚᱰᱮ ᱢᱮᱱᱮᱫ ᱠᱟᱱᱟ 2 ᱠᱚᱨᱤᱱᱛᱷᱤ ᱨᱮ, ᱚᱱᱮᱧ ᱯᱟᱲᱦᱟᱣ ᱟᱸᱡᱚᱢ ᱞᱮᱠᱟ, ᱧᱮᱞᱚᱜ ᱠᱟᱱᱟᱜ ᱠᱚᱫᱚ ᱩᱨᱥᱤᱧ ᱵᱟᱨᱥᱤᱧ ᱨᱮᱭᱟᱜ ᱜᱮ, ᱢᱮᱱᱠᱷᱟᱱ ᱵᱟᱝ ᱧᱮᱞᱚᱜ ᱠᱟᱱᱟᱜ ᱠᱚᱫᱚ ᱡᱟᱭᱡᱩᱜᱟᱜ ᱠᱟᱱᱟ᱾ ᱤᱥᱥᱚᱨ ᱵᱟᱵᱟ ᱫᱚ ᱵᱟᱵᱚᱱ ᱧᱮᱞ ᱧᱟᱢᱮ ᱠᱟᱱᱟ, ᱢᱮᱱᱠᱷᱟᱱ ᱩᱱᱤ ᱠᱟᱱᱟᱭ ᱥᱟᱱᱟᱢ ᱫᱟᱲᱮᱭᱟᱱᱤᱡ ᱨᱟᱡᱟ᱾ ᱛᱮᱦᱮᱧ ᱵᱮᱱᱟᱣ ᱫᱮ ᱠᱟᱱ, ᱜᱟᱯᱟ ᱩᱱᱤ ᱪᱮᱠᱟ ᱫᱟᱲᱮᱣᱟᱭᱟ? ᱩᱪᱷᱮᱫ ᱫᱟᱲᱮᱣᱟᱭᱟ ᱚᱸᱰᱮ ᱠᱷᱚᱡ᱾ ᱚᱱᱟᱛᱮ ᱱᱩᱠᱩ ᱨᱟᱡᱟ ᱠᱚ ᱵᱟᱵᱚᱫ ᱛᱮ ᱛᱤᱱ ᱵᱚᱱ ᱪᱮᱫ ᱮᱫ ᱠᱟᱱ ᱠᱷᱟᱡ, ᱱᱚᱜᱼᱚ ᱱᱚᱣᱟ ᱠᱚ ᱥᱤᱠᱷᱱᱟᱹᱛ ᱵᱚᱱ ᱟᱯᱱᱟᱨ ᱢᱟ᱾ ᱟᱯᱱᱟᱨᱟᱜ ᱫᱟᱲᱮ ᱨᱮ ᱟᱞᱚᱵᱚᱱ ᱴᱮᱦᱟᱰᱚᱜ, ᱢᱟᱱᱣᱟᱜ ᱫᱟᱲᱮ ᱨᱮ ᱟᱞᱚᱵᱚᱱ ᱴᱮᱦᱟᱰᱚᱜ, ᱵᱮᱪᱠᱚᱢ ᱤᱥᱥᱚᱨ ᱨᱮᱵᱚᱱ ᱪᱤᱠᱟᱹᱜ ᱢᱟᱵᱚᱱ, ᱴᱮᱦᱟᱰᱚᱜ ᱢᱟ᱾ ᱮᱱᱛᱮ ᱩᱱᱤ ᱫᱚ ᱡᱟᱭᱡᱩᱜᱤᱡ ᱠᱟᱱᱟᱭ᱾ ᱱᱚᱜᱼᱚ ᱱᱚᱣᱟ ᱜᱮ ᱥᱳᱢᱵᱟᱨ ᱦᱤᱞᱳᱜ ᱯᱟᱴ ᱨᱮ ᱨᱚᱲᱤᱧ ᱢᱮᱱᱮᱫ ᱠᱟᱱ ᱛᱟᱦᱮᱸ ᱠᱟᱱ᱾ ᱟᱫᱚ ᱟᱹᱰᱤ ᱢᱚᱡᱽ ᱠᱤᱱ ᱵᱩᱡᱷᱟᱹᱣᱟᱜ ᱵᱚᱱ᱾ ᱟᱫᱚ ᱱᱚᱝᱠᱟ ᱜᱮᱵᱚᱱ ᱪᱮᱫ ᱤᱫᱤᱭᱟ᱾ ᱫᱮᱞᱟ ᱞᱟᱦᱟ ᱥᱮᱫ ᱵᱚᱱ ᱪᱟᱞᱟᱜᱼᱟ ᱢᱚᱝᱜᱚᱞ ᱵᱟᱨ ᱦᱤᱞᱳᱜ ᱨᱮᱭᱟᱜ ᱯᱟᱴ ᱨᱮ᱾ ᱟᱫᱚ ᱢᱚᱝᱜᱚᱞ ᱵᱟᱨ ᱦᱤᱞᱳᱜ ᱨᱮᱭᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱢᱤᱫᱴᱮᱱ ᱧᱩᱛᱩᱢ ᱨᱮᱫᱚ ᱪᱮᱫ ᱢᱮᱱᱟᱜᱼᱟ? ᱟᱫᱚ ᱱᱚᱣᱟ ᱫᱚ ᱟᱵᱚᱨᱮᱱ ᱢᱟᱦᱟᱥᱚᱭ ᱨᱚᱵᱮᱱᱮ ᱞᱟᱹᱭ ᱵᱩᱡᱷᱟᱹᱣ ᱵᱚᱱᱟ᱾ ᱟᱹᱰᱤ ᱟᱹᱰᱤ ᱥᱟᱨᱦᱟᱣ ᱠᱤ ᱟᱹᱰᱤ ᱢᱚᱡᱽ ᱠᱟᱛᱷᱟ ᱵᱚᱱ ᱪᱮᱫ ᱤᱫᱤᱭᱮᱫ ᱠᱟᱱ ᱜᱮᱭᱟ ᱠᱤ ᱥᱟᱹᱨᱤᱜᱮ ᱟᱵᱚᱣᱟᱜ ᱡᱤᱭᱚᱱ ᱨᱮ ᱪᱮᱫ ᱞᱮᱠᱟ ᱱᱟᱵᱤ ᱠᱚᱣᱟᱜ ᱠᱟᱛᱷᱟ ᱦᱚᱛᱮ ᱛᱮᱵᱚᱱ ᱵᱟᱲᱟᱭ ᱟᱹᱜᱩᱭᱮᱫ ᱠᱟᱱᱟ, ᱥᱮ ᱪᱮᱫ ᱞᱮᱠᱟ ᱫᱤᱥᱚᱢ ᱫᱚᱭ ᱪᱤᱠᱟᱹᱜ ᱠᱟᱱᱟ, ᱨᱮᱡ ᱦᱚᱪᱚᱜ ᱠᱟᱱᱟ, ᱥᱮ ᱫᱤᱥᱚᱢ ᱯᱚᱨ ᱫᱤᱥᱚᱢ ᱨᱮ ᱯᱟᱹᱛᱭᱟᱹᱜ ᱠᱟᱱᱟ᱾ ᱟᱨ ᱚᱱᱠᱟᱜᱮ ᱛᱮᱦᱮᱧᱟᱜ ᱫᱮᱞᱟ ᱵᱚᱦᱚᱜ ᱠᱟᱛᱷᱟ ᱨᱮ ᱡᱮᱥᱮ ᱵᱚᱱ ᱧᱮᱞᱮᱫ ᱠᱟᱱ, ᱢᱤᱫᱴᱮᱡ ᱧᱩᱛᱩᱢ ᱨᱮᱫᱚ ᱪᱮᱫ ᱢᱮᱱᱟᱜᱼᱟ? ᱧᱩᱛᱩᱢ ᱫᱚᱵᱚᱱ ᱧᱮᱞ ᱞᱮᱠᱷᱟᱡ ᱟᱹᱰᱤ ᱢᱟᱨᱟᱝ ᱢᱤᱫᱴᱮᱡ ᱯᱚᱨᱤᱪᱚᱭ ᱨᱮᱭᱟᱜ ᱪᱮᱫ ᱠᱟᱱᱟ, ᱟᱵᱚᱣᱟᱜ ᱫᱷᱟᱹᱨᱛᱤ ᱛᱟᱞᱟᱨᱮ ᱛᱟᱦᱮᱱ ᱨᱮᱭᱟᱜ ᱢᱤᱫᱴᱮᱡ ᱪᱮᱫ ᱠᱟᱱ ᱛᱟᱵᱚᱱᱟ, ᱴᱤᱠᱟᱹᱭ ᱠᱷᱟᱡ ᱵᱚᱱ ᱯᱚᱨᱤᱪᱚᱭ ᱢᱤᱫᱴᱮᱡ ᱟᱹᱰᱤ ᱢᱟᱨᱟᱝ ᱢᱮᱱᱠᱷᱟᱱ ᱪᱮᱫ ᱤᱧ ᱢᱮᱱᱟ, ᱟᱭᱰᱮᱱᱴᱤᱴᱤ ᱠᱟᱱ ᱛᱟᱵᱚᱱᱟ, ᱥᱮ ᱟᱵᱚᱣᱟᱜ ᱨᱟᱡᱚᱥᱛᱚ ᱨᱮᱭᱟᱜ ᱠᱤ ᱡᱟᱦᱟᱱᱟᱜ ᱨᱮᱭᱟᱜ ᱜᱮ ᱢᱤᱫᱴᱮᱡ ᱠᱟᱱ, ᱪᱮᱫ ᱠᱟᱱ ᱛᱟᱵᱚᱱᱟ, ᱟᱵᱚᱣᱟᱜ ᱴᱷᱤᱠᱟᱹᱱᱟ, ᱡᱟᱦᱟᱸᱭᱴᱟᱜ ᱧᱩᱛᱩᱢ ᱦᱚᱛᱮ ᱛᱮᱠᱚ ᱵᱟᱰᱟᱭ ᱫᱟᱲᱮᱭᱟᱵᱚᱱᱟ᱾ ᱚᱱᱠᱟ ᱜᱮᱵᱚᱱ ᱧᱮᱞ ᱫᱟᱲᱮᱭᱟᱜ ᱠᱟᱱᱟ ᱱᱚᱰᱮ ᱦᱚᱸ ᱠᱤ ᱢᱤᱫᱴᱮᱡ ᱧᱩᱛᱩᱢ ᱨᱮᱫᱚ ᱪᱮᱫ ᱢᱮᱱᱟᱜᱼᱟ, ᱚᱱᱠᱟ ᱜᱮ ᱱᱚᱰᱮ ᱵᱚᱱ ᱧᱮᱞ ᱞᱮᱠᱷᱟᱡ ᱱᱚᱰᱮ ᱢᱮᱱᱫᱟ ᱠᱤ ᱥᱟᱹᱨᱤᱜᱮ ᱟᱵᱚ ᱵᱚᱱ ᱧᱮᱞ ᱞᱮᱠᱷᱟᱡ ᱱᱚᱰᱮ ᱵᱟᱭᱵᱮᱞ ᱨᱮ ᱟᱜᱟᱨ ᱡᱮᱥᱟᱭᱟ ᱯᱩᱛᱷᱤ ᱨᱮᱭᱟᱜ 8 ᱨᱮᱭᱟᱜ ᱵᱚᱱ ᱯᱟᱲᱦᱟᱣ ᱞᱮᱠᱷᱟᱡ ᱱᱚᱰᱮ ᱵᱚᱱ ᱧᱟᱢᱮ ᱠᱟᱱᱟ ᱢᱟᱦᱮᱨ ᱥᱟᱞ ᱦᱟᱥ ᱵᱟᱥ᱾ ᱱᱩᱭᱟᱜ ᱧᱩᱛᱩᱢ ᱫᱚ ᱟᱹᱰᱤ ᱞᱟᱹᱴᱩ ᱧᱩᱛᱩᱢ ᱠᱟᱱᱟ᱾ ᱵᱟᱭᱵᱮᱞ ᱨᱮᱵᱚᱱ ᱧᱟᱢ ᱞᱮᱠᱷᱟᱡ ᱫᱚ, ᱵᱚᱱ ᱧᱟᱢ ᱞᱮᱠᱷᱟᱡ ᱫᱚ ᱢᱟᱦᱮᱨ ᱥᱟᱞᱟᱞ ᱦᱟᱥ ᱵᱟᱥ ᱫᱚ ᱟᱹᱰᱤ ᱡᱷᱟᱹᱞ ᱨᱮᱱᱟᱜ ᱧᱩᱛᱩᱢ ᱢᱮᱱᱟᱜ ᱛᱟᱭᱟ᱾ ᱟᱨ ᱱᱚᱣᱟ ᱨᱮᱭᱟᱜ ᱧᱩᱛᱩᱢ ᱨᱮᱭᱟᱜ ᱡᱮ ᱵᱚᱱ ᱧᱮᱞ ᱠᱷᱟᱡ ᱢᱟᱱᱮ ᱠᱟᱱᱟ ᱞᱩᱴ ᱦᱟᱠᱚ ᱯᱟᱠᱚ ᱥᱮ ᱦᱟᱠᱚ ᱯᱟᱠᱚᱜ ᱠᱟᱱᱟ ᱥᱮ ᱫᱷᱟᱣᱟ ᱧᱤᱨ ᱦᱤᱡᱩᱜ ᱠᱟᱱᱟ, ᱥᱮ ᱟᱹᱰᱤ ᱟᱹᱰᱤ ᱨᱟᱸᱜᱟᱣ ᱛᱮ ᱥᱮ ᱞᱩᱴ ᱯᱟᱴ᱾ ᱛᱚ ᱥᱟᱹᱨᱤᱜᱮ ᱩᱱ ᱥᱚᱢᱚᱭ ᱵᱚᱱ ᱧᱮᱞ ᱫᱟᱲᱮᱭᱟᱜᱼᱟ, ᱱᱟᱵᱤ ᱠᱚᱣᱟᱜ ᱠᱟᱛᱷᱟ ᱦᱚᱛᱮ ᱛᱮᱵᱚᱱ ᱟᱸᱡᱚᱢ ᱞᱮᱫᱟ ᱟᱨ ᱛᱮᱥᱟᱨ ᱯᱟᱴ ᱨᱮᱵᱚᱱ ᱯᱟᱲᱦᱟᱣ ᱟᱸᱡᱚᱢ ᱠᱟᱜ ᱜᱮᱭᱟ ᱠᱤ ᱩᱱᱠᱩ ᱫᱚ ᱤᱢᱟᱱᱩᱭᱮᱞ ᱧᱩᱛᱩᱢᱟᱱ ᱢᱤᱫᱴᱮᱡ ᱜᱤᱫᱽᱨᱟᱹ ᱫᱚᱠᱚ ᱪᱤᱠᱟᱹᱭ ᱠᱟᱱᱟ, ᱩᱱᱠᱩ ᱠᱚ ᱟᱥ ᱛᱟᱦᱮᱸ ᱞᱮᱱᱟ ᱠᱤ ᱩᱱᱤ ᱦᱤᱡᱩᱜᱼᱟ ᱟᱨ ᱵᱟᱧᱪᱟᱣ ᱵᱚᱱᱟ, ᱟᱨ ᱩᱱᱤ ᱜᱮ ᱟᱵᱚ ᱠᱚ ᱪᱤᱠᱟ ᱵᱚᱱᱟ, ᱱᱚᱣᱟ ᱢᱩᱦᱤᱢ ᱠᱷᱚᱡ ᱥᱮ ᱚᱠᱟ ᱠᱩᱲᱟᱹᱭ ᱵᱚᱱ ᱫᱟᱨᱟᱢᱮᱫ ᱠᱟᱱ, ᱚᱱᱟ ᱠᱚ ᱠᱷᱚᱡ ᱪᱤᱠᱟ ᱵᱚᱱᱟ, ᱨᱩᱠᱷᱤᱭᱟᱹ ᱵᱚᱱᱟ᱾ ᱮᱱᱦᱚᱸ ᱩᱱᱠᱩᱣᱟᱜ ᱯᱟᱹᱛᱭᱟᱹᱣ ᱫᱚ ᱵᱤᱥᱣᱟᱹᱥ ᱚᱠᱟ ᱤᱥᱚᱨ ᱨᱮ ᱛᱟᱦᱮᱸ ᱠᱟᱱ ᱡᱟᱹᱨᱩᱲ ᱠᱟᱱᱟ, ᱚᱱᱟ ᱨᱮ ᱵᱟᱝ ᱛᱟᱦᱮᱱ ᱠᱟᱛᱮ ᱩᱱᱠᱩ ᱫᱚᱠᱚ ᱪᱤᱠᱟᱹᱭᱮᱱᱟ, ᱡᱟᱦᱟᱸᱭᱴᱟᱜ ᱜᱮ ᱦᱤᱡᱩᱜ ᱠᱟᱱ ᱩᱱᱤ ᱨᱮᱠᱚ ᱯᱟᱹᱛᱭᱟᱹᱣ ᱠᱟᱱᱟ᱾ ᱟᱨ ᱚᱱᱠᱟ ᱵᱚᱱ ᱧᱮᱞ ᱫᱟᱲᱮᱭᱟᱜ ᱠᱟᱱᱟ ᱱᱚᱰᱮ 8 ᱨᱮᱭᱟᱜ 4 ᱨᱮᱵᱚᱱ ᱯᱟᱲᱦᱟᱣ ᱞᱮᱱᱠᱷᱟᱱ ᱡᱮᱥᱟᱭᱟ ᱨᱮ ᱛᱤᱱ ᱥᱚᱢᱚᱭ ᱢᱟᱦᱮᱨ ᱥᱟᱞᱟᱞ ᱦᱟᱥᱵᱟᱥ ᱡᱟᱱᱟᱢᱮᱱ, ᱩᱱᱤ ᱫᱚ ᱟᱹᱣᱨᱤ ᱨᱚᱲ ᱯᱩᱥᱴᱟᱹᱣ ᱨᱮᱜᱮ ᱩᱱᱤ ᱫᱚᱠᱚ ᱪᱤᱠᱟᱹ ᱨᱮᱡᱤᱥᱴᱨᱤ ᱞᱟᱹᱜᱤᱫ ᱠᱤᱱ ᱪᱟᱞᱟᱣᱱᱟ ᱜᱚ ᱵᱟᱵᱟ ᱧᱩᱛᱩᱢ ᱤᱭᱟᱹ ᱞᱟᱹᱜᱤᱫ᱾ ᱚᱱᱠᱟ ᱜᱮᱵᱚᱱ ᱧᱮᱞ ᱞᱮᱠᱷᱟᱱ ᱥᱟᱹᱨᱤ ᱜᱮ᱾ ᱟᱨ ᱵᱚᱱ ᱧᱮᱞ ᱠᱷᱟᱱ ᱱᱚᱰᱮ ᱞᱟᱦᱟ ᱥᱮᱫ ᱟᱨᱦᱚᱸ ᱢᱮᱱᱫᱟ, ᱛᱮ ᱵᱚᱱ ᱪᱮᱫ ᱟᱹᱜᱩ ᱠᱮᱫᱟ ᱚᱱᱟ ᱠᱚᱜᱮ ᱪᱮᱫ ᱞᱮᱠᱟ ᱩᱛᱛᱚᱨ ᱤᱥᱨᱟᱭᱮᱞ ᱥᱮ ᱵᱚᱱ ᱧᱮᱞ ᱫᱟᱲᱮᱭᱟᱜ ᱠᱟᱱᱟ ᱚᱱᱠᱟ ᱜᱮ ᱥᱤᱨᱤᱭᱟ ᱦᱚᱸ ᱩᱱᱠᱤᱱ ᱪᱤᱠᱟᱹᱜ ᱠᱟᱱᱟ ᱠᱤᱱ, ᱟᱥᱩᱨ ᱦᱚᱛᱮ ᱛᱮᱠᱤᱱ ᱪᱤᱠᱟᱹ ᱦᱚᱪᱚᱜ ᱠᱟᱱᱟ, ᱥᱟᱯᱷᱟ ᱦᱚᱪᱚᱜ ᱠᱟᱱᱟ᱾ ᱟᱥᱩᱨ ᱫᱚ ᱟᱨᱦᱚᱸ ᱵᱟᱹᱲᱛᱤ ᱠᱟᱭᱛᱮ ᱵᱟᱹᱲᱤᱡ ᱟᱭ ᱟᱹᱜᱩᱭᱮᱫᱟ ᱟᱨᱦᱚᱸ᱾ ᱵᱟᱹᱲᱤᱡ ᱟᱭ ᱟᱹᱜᱩᱭᱮᱫ ᱛᱮ ᱚᱱᱟ ᱤᱭᱟᱹ ᱛᱮᱜᱮ ᱟᱨᱦᱚᱸ ᱱᱚᱰᱮ ᱢᱮᱱᱫᱟ, ᱤᱥᱚᱨᱟᱜ ᱠᱟᱛᱷᱟ ᱵᱟᱠᱚ ᱵᱟᱛᱟᱣ ᱞᱮᱫ ᱛᱮ ᱞᱩᱴ ᱦᱚᱪᱚᱜ ᱠᱟᱱᱟ ᱠᱚ᱾ ᱚᱠᱟᱴᱟᱜ ᱤᱥᱚᱨ ᱩᱱᱠᱩᱣᱟᱜ ᱯᱚᱱᱛᱷᱟᱭ ᱫᱚᱦᱚ ᱟᱠᱟᱫ ᱠᱚ ᱛᱟᱦᱮᱸᱫ, ᱚᱱᱟ ᱠᱚᱠᱚ ᱞᱩᱴ ᱦᱚᱪᱚᱜ ᱠᱟᱱᱟ᱾ ᱟᱨᱦᱚᱸ ᱱᱚᱰᱮ ᱢᱮᱱᱫᱟ, ᱟᱦᱟᱡᱽ ᱫᱚ ᱟᱥᱩᱨ ᱨᱮᱱ ᱠᱚ ᱴᱷᱮᱱᱮ ᱟᱹᱪᱩᱨᱮᱱ ᱤᱭᱟᱹᱛᱮ ᱡᱮᱥᱟᱭᱟ ᱨᱮᱱ ᱜᱤᱫᱽᱨᱟᱹ ᱠᱚᱣᱟᱜ ᱧᱩᱛᱩᱢ ᱫᱚ ᱢᱮᱱᱫᱟ, ᱡᱤᱦᱩᱫᱟ ᱟᱨ ᱥᱟᱶᱛᱮ ᱩᱛᱛᱚᱨ ᱤᱥᱨᱟᱭᱮᱞ ᱨᱮᱱ ᱠᱚ ᱞᱟᱹᱜᱤᱫ ᱛᱮᱦᱚᱸ ᱠᱟᱱᱟ᱾ ᱞᱩᱴ ᱦᱟᱠᱚ ᱯᱟᱠᱚᱜ ᱠᱟᱱᱟ᱾ ᱟᱨᱦᱚᱸ ᱢᱮᱱᱫᱟ, ᱫᱷᱟᱣᱟ ᱧᱤᱨ ᱦᱤᱡᱩᱜ ᱠᱟᱱᱟ, ᱢᱮᱱᱠᱷᱟᱱ ᱢᱮᱱᱫᱟᱭ, ᱥᱟᱹᱨᱤ ᱫᱚᱭ ᱨᱩᱣᱟᱹᱲᱟ᱾ ᱩᱱᱠᱩ ᱟᱥ ᱛᱟᱦᱮᱸ ᱞᱮᱱᱟ ᱠᱤ ᱢᱤᱫᱴᱮᱡ ᱦᱤᱡᱩᱜᱼᱟ, ᱢᱤᱫ ᱦᱚᱲᱮ ᱦᱤᱡᱩᱜᱼᱟ ᱟᱨ ᱩᱱᱤ ᱫᱚᱭ ᱪᱤᱠᱟᱹᱜᱼᱟ, ᱵᱟᱧᱪᱟᱣ ᱵᱚᱱᱟ᱾ ᱟᱨ ᱚᱸᱰᱮ ᱢᱮᱱᱫᱟ, ᱜᱚᱜ ᱠᱟᱛᱷᱟ ᱫᱚ ᱚᱱᱟᱜᱮ ᱠᱤ ᱚᱠᱚᱭ ᱤᱢᱟᱱᱩᱭᱮᱞ ᱧᱩᱛᱩᱢᱟᱱ ᱩᱱᱤ ᱜᱤᱫᱽᱨᱟᱹ ᱠᱟᱱ, ᱩᱱᱤ ᱫᱚᱭ ᱦᱤᱡᱩᱜᱼᱟ ᱟᱨ ᱩᱱᱤ ᱫᱚᱭ ᱪᱤᱠᱟ ᱠᱚᱣᱟ? ᱵᱟᱧᱪᱟᱣ ᱠᱚᱣᱟᱭ ᱱᱚᱣᱟ ᱠᱟᱹᱭ ᱠᱷᱚᱡ, ᱱᱚᱣᱟ ᱠᱩᱲᱟᱹᱭ ᱠᱷᱚᱡ᱾ ᱮᱱᱦᱚᱸ ᱢᱮᱱᱫᱟ, ᱱᱩᱠᱩ ᱮᱱᱛᱮ ᱱᱩᱠᱩ ᱫᱚ ᱪᱤᱠᱟᱹᱭᱫᱟ? ᱤᱥᱥᱚᱨᱟᱜ ᱠᱟᱛᱷᱟ ᱞᱮᱠᱟ ᱵᱟᱠᱚ ᱪᱟᱞᱟᱣ ᱞᱮᱱᱛᱮ᱾ ᱟᱨ ᱱᱚᱰᱮ ᱢᱮᱱᱫᱟ, ᱥᱮ ᱩᱱᱠᱩᱣᱟᱜ ᱠᱟᱛᱷᱟ ᱞᱮᱠᱟ, ᱟᱠᱚᱣᱟᱜ ᱠᱟᱛᱷᱟ ᱜᱮᱠᱚ ᱪᱤᱠᱟ ᱠᱮᱫᱟ, ᱩᱱᱠᱩ ᱫᱚ ᱯᱩᱨᱟᱹᱣ ᱨᱮᱭᱟᱜ ᱪᱮᱥᱴᱟ ᱠᱚ ᱠᱷᱚᱡᱽ ᱮᱱᱟ ᱟᱨ ᱤᱥᱥᱚᱨ ᱫᱚᱠᱚ ᱦᱤᱲᱤᱧ ᱤᱫᱤ ᱠᱮᱫᱮᱭᱟ᱾ ᱟᱨ ᱚᱱᱟ ᱤᱭᱟᱹ ᱛᱮᱜᱮ ᱢᱮᱱᱫᱟ ᱱᱚᱰᱮ ᱫᱚ, ᱟᱨ ᱚᱱᱟ ᱤᱭᱟᱹ ᱛᱮᱜᱮ ᱩᱱᱠᱩ ᱛᱟᱞᱟᱨᱮ ᱱᱚᱣᱟ ᱪᱤᱱᱦᱟᱹ, ᱟᱵᱚ ᱛᱮᱥᱟᱨ ᱯᱟᱨᱴ ᱨᱮᱵᱚᱱ ᱧᱮᱞ ᱠᱮᱫᱟ ᱪᱤᱱᱦᱟᱹ, ᱡᱮ ᱢᱤᱫᱴᱮᱡ ᱜᱤᱫᱽᱨᱟᱹᱣᱟᱜ ᱪᱤᱱᱦᱟᱹ, ᱚᱱᱟ ᱨᱮ ᱛᱮᱥᱟᱨ ᱯᱟᱨᱴ ᱨᱮᱵᱚᱱ ᱯᱟᱲᱦᱟᱣ ᱟᱸᱡᱚᱢ ᱠᱮᱫᱟ ᱪᱟᱞᱟᱣᱮᱱ ᱦᱟᱯᱛᱟ᱾ ᱥᱮ ᱚᱱᱠᱟᱜᱮ ᱱᱚᱣᱟ ᱜᱤᱫᱽᱨᱟᱹ ᱫᱚ ᱚᱠᱚᱭ ᱠᱟᱱᱟᱭ ᱢᱮᱱᱛᱮ, ᱟᱨ ᱱᱩᱭ ᱵᱚᱱ ᱧᱮᱞ ᱠᱟᱱᱟ ᱟᱥᱩᱨ ᱫᱚ ᱟᱹᱰᱤ ᱨᱟᱸᱜᱟᱣ ᱛᱮ ᱦᱤᱡᱩᱜ ᱠᱟᱱᱟ᱾ ᱟᱨ ᱥᱮ ᱟᱥᱤᱨᱤᱭᱟ ᱥᱮ ᱤᱥᱨᱟᱭᱮᱞ ᱠᱚ ᱫᱚᱭ ᱪᱤᱠᱟᱹᱭᱮᱫ ᱠᱚᱣᱟ? ᱫᱚᱭ ᱥᱟᱯᱷᱟᱭᱮᱫ ᱠᱚᱣᱟ᱾ ᱟᱨ ᱚᱱᱠᱟᱛᱮ ᱵᱟᱹᱲᱛᱤ ᱠᱟᱭᱛᱮ ᱱᱚᱣᱟ ᱫᱚ ᱪᱮᱫ ᱦᱩᱭᱩᱜ ᱠᱟᱱᱟ? ᱵᱟᱹᱲᱤᱡᱟᱜ ᱡᱤᱦᱩᱫᱟ ᱨᱮᱫᱚ ᱯᱟᱥᱱᱟᱣᱚᱜ ᱠᱟᱱᱟ᱾ ᱟᱨ ᱡᱤᱦᱩᱫᱟ ᱨᱮ ᱯᱟᱥᱱᱟᱣ ᱤᱫᱤᱭᱮᱱ ᱠᱷᱟᱡ ᱫᱚ ᱤᱥᱥᱚᱨ ᱨᱮᱱ ᱛᱤᱱᱟᱹᱜ ᱦᱚᱸ ᱵᱤᱥᱣᱟᱹᱥ ᱨᱮ ᱢᱮᱱᱟᱜ ᱠᱚ, ᱩᱱᱠᱩ ᱫᱚᱠᱚ ᱪᱤᱠᱟ ᱤᱫᱤᱜ ᱠᱟᱱᱟ? ᱟᱨ ᱩᱱᱠᱩ ᱫᱚᱠᱚ ᱦᱟᱱᱛᱮ ᱱᱟᱛᱮᱜ ᱠᱟᱱᱟ, ᱥᱮ ᱠᱚ ᱪᱤᱠᱟ ᱤᱫᱤᱜ ᱠᱟᱱᱟ, ᱤᱥᱥᱚᱨ ᱴᱷᱮᱱ ᱠᱚ ᱥᱟᱺᱜᱤᱧ ᱤᱫᱤᱜ ᱠᱟᱱᱟ᱾ ᱟᱨ ᱚᱱᱠᱟ ᱜᱮ ᱢᱮᱱᱫᱟ, ᱚᱠᱚᱭᱟᱜ ᱱᱩᱭ ᱜᱤᱫᱽᱨᱟᱹ ᱡᱮ ᱛᱟᱦᱮᱱᱟ, ᱱᱩᱭ ᱵᱤᱥᱮᱥ ᱠᱟᱛᱮ ᱫᱚ ᱱᱩᱭ ᱫᱚ ᱢᱮᱱᱫᱟ ᱠᱤ ᱢᱤᱫᱴᱮᱡ ᱫᱚ ᱪᱤᱱᱦᱟᱹ ᱠᱟᱱᱟ᱾ ᱟᱨ ᱩᱱᱤ ᱪᱤᱱᱦᱟᱹ ᱫᱚ ᱡᱮᱵᱚᱱ ᱧᱮᱞ ᱫᱟᱲᱮᱭᱟᱜ ᱠᱟᱱᱟ, ᱱᱟᱣᱟ ᱱᱤᱭᱚᱢ ᱨᱮᱵᱚᱱ ᱧᱟᱢᱮ ᱠᱟᱱᱟ, ᱩᱱᱤ ᱫᱚ ᱤᱢᱟᱱᱩᱭᱮᱞ ᱫᱚ ᱡᱤᱥᱩ ᱢᱟᱹᱥᱤ᱾ ᱚᱱᱟ ᱨᱮᱭᱟᱜ ᱢᱟᱱᱮ ᱫᱚ ᱦᱩᱭᱩᱜ ᱠᱟᱱᱟ ᱤᱥᱥᱚᱨ ᱟᱵᱚ ᱥᱟᱶ ᱥᱚᱸᱜᱮ ᱛᱮ ᱢᱮᱱᱟᱭᱟ᱾ ᱛᱚ ᱚᱱᱟ ᱜᱮ ᱢᱮᱱᱫᱟ ᱱᱚᱰᱮ ᱫᱚ ᱧᱩᱛᱩᱢ ᱩᱱ ᱥᱚᱢᱚᱭ ᱦᱚᱸ᱾ ᱟᱨ ᱡᱮᱥᱟᱭᱟ ᱠᱤᱛᱟᱹᱵ ᱨᱮᱜᱮ ᱵᱚᱱ ᱧᱟᱢ ᱮᱫᱟ ᱥᱮ ᱡᱤᱥᱩ ᱢᱟᱹᱥᱤᱣᱟᱜ ᱦᱤᱡᱩᱜ ᱫᱚ ᱪᱮᱫ ᱚᱞ ᱟᱠᱟᱫ ᱛᱟᱦᱮᱱ ᱜᱮᱭᱟ ᱡᱮᱥᱟᱭᱟ ᱫᱚ᱾ ᱟᱨ ᱚᱱᱮ ᱛᱚ ᱱᱟᱹᱵᱤ ᱩᱯᱚᱨ ᱱᱟᱹᱵᱤ ᱱᱚᱣᱟ ᱠᱟᱛᱷᱟ ᱫᱚ ᱪᱮᱫ ᱞᱟᱹᱭ ᱤᱫᱤ ᱟᱠᱟᱫ ᱵᱚᱱᱟ ᱜᱮᱭᱟ ᱠᱚ ᱠᱤ ᱢᱤᱫᱴᱮᱱ ᱪᱮᱫ ᱦᱤᱡᱩᱜᱼᱟ, ᱟᱵᱚᱨᱮᱱ ᱵᱟᱧᱪᱟᱣᱤᱡ ᱦᱤᱡᱩᱜᱼᱟ᱾ ᱛᱚ ᱚᱱᱮ ᱚᱱᱠᱟᱱ ᱠᱟᱱ ᱜᱮᱭᱟ᱾ ᱱᱚᱰᱮ ᱟᱨᱦᱚᱸ ᱢᱮᱱᱫᱟ ᱠᱤ ᱱᱚᱰᱮ, ᱢᱮᱱᱠᱷᱟᱱ ᱯᱨᱚᱵᱷᱩ ᱫᱚ ᱟᱡ ᱨᱮᱱ ᱵᱤᱥᱣᱟᱹᱥ ᱦᱚᱲ ᱥᱟᱶᱛᱮ ᱛᱟᱦᱮᱱᱟ ᱟᱨ ᱩᱱᱠᱩ ᱫᱚ ᱟᱠᱚᱣᱟᱜ ᱫᱤᱥᱚᱢ ᱛᱮ ᱟᱹᱜᱩ ᱨᱩᱣᱟᱹᱲ ᱠᱚᱣᱟ᱾ ᱟᱸᱡᱚᱢ ᱠᱮᱫᱟ ᱵᱚᱱ ᱵᱚᱭᱦᱟ ᱨᱚᱵᱤᱱ ᱦᱚᱛᱮᱛᱮ ᱢᱚᱝᱜᱚᱞᱵᱟᱨ ᱨᱮᱭᱟᱜ ᱯᱟᱴ ᱵᱟᱵᱚᱫ ᱛᱮ ᱢᱤᱫᱴᱮᱱ ᱧᱩᱛᱩᱢ ᱨᱮᱫᱚ ᱪᱮᱫ ᱢᱮᱱᱟᱜᱼᱟ? ᱧᱩᱛᱩᱢ ᱛᱮᱦᱮᱧ ᱱᱚᱣᱟ ᱫᱷᱟᱹᱨᱛᱤ ᱨᱮ ᱩᱱᱟᱹᱜ ᱜᱟᱫᱮᱞ ᱦᱚᱲ, ᱩᱱᱟᱹᱜ ᱢᱮᱱᱟᱜ ᱵᱚᱱ, ᱮᱱ ᱨᱮᱦᱚᱸ ᱡᱚᱛᱚ ᱦᱚᱲᱟᱜ ᱧᱩᱛᱩᱢ ᱢᱮᱱᱟᱜᱼᱟ᱾ ᱟᱨ ᱚᱱᱟ ᱧᱩᱛᱩᱢ ᱨᱮᱫᱚ ᱚᱱᱟ ᱨᱮᱭᱟᱜ ᱢᱟᱱᱮ ᱦᱚᱸ ᱢᱮᱱᱟᱜᱼᱟ᱾ ᱧᱩᱛᱩᱢ ᱛᱮᱜᱮ ᱢᱤᱫᱴᱮᱱ ᱩᱯᱨᱩᱢᱮ ᱮᱢᱟ ᱵᱚᱱ ᱠᱟᱱᱟ ᱟᱵᱚ ᱫᱚ, ᱦᱮᱸ ᱥᱮ ᱵᱟᱝ? ᱟᱨ ᱢᱤᱢᱤᱫ ᱦᱚᱲᱟᱜ ᱧᱩᱛᱩᱢ ᱢᱮᱱᱟᱜᱼᱟ, ᱚᱱᱟ ᱨᱮᱭᱟᱜ ᱢᱟᱱᱮ ᱢᱮᱱᱟᱜᱼᱟ, ᱟᱨ ᱚᱱᱟ ᱧᱩᱛᱩᱢ ᱛᱮᱵᱚᱱ ᱦᱚᱦᱚ ᱦᱚᱪᱚᱜ ᱠᱟᱱᱟ, ᱩᱯᱨᱩᱢ ᱢᱮᱱᱟᱜ ᱛᱟᱵᱚᱱᱟ᱾ ᱱᱚᱰᱮ ᱵᱚᱱ ᱧᱮᱞᱮᱫ ᱠᱟᱱ, ᱱᱚᱰᱮ ᱡᱮᱥᱟᱭᱟ 8 ᱨᱮᱵᱚᱱ ᱧᱮᱞᱮᱫ ᱠᱟᱱ ᱠᱷᱟᱡ, ᱱᱚᱰᱮ ᱤᱢᱟᱱᱩᱭᱮᱞ ᱧᱩᱛᱩᱢ ᱢᱤᱫᱴᱮᱱ ᱧᱟᱢᱚᱜ ᱠᱟᱱ᱾ ᱟᱨ ᱱᱚᱰᱮ ᱢᱮᱱᱮᱫ ᱠᱟᱱ ᱞᱮᱠᱟ, ᱟᱵᱚ ᱛᱩᱞᱩᱡ ᱤᱥᱚᱨ ᱢᱮᱱᱟᱭᱟ᱾ ᱡᱮᱥᱟᱭᱟ 8 ᱨᱮᱭᱟᱜ 10, ᱚᱱᱟ ᱨᱮᱭᱟᱜ ᱢᱟᱱᱮ ᱦᱩᱭᱩᱜ ᱠᱟᱱᱟ ᱟᱵᱚ ᱛᱩᱞᱩᱡ ᱤᱥᱚᱨ ᱢᱮᱱᱟᱭᱟ᱾ ᱟᱨ ᱥᱟᱹᱨᱤ ᱠᱟᱱ ᱜᱮᱭᱟ ᱱᱚᱣᱟ ᱫᱚ, ᱤᱥᱚᱨ ᱫᱚ ᱡᱟᱣᱜᱮ ᱟᱵᱚ ᱥᱟᱶᱛᱮ ᱢᱮᱱᱟᱭᱟ᱾ ᱮᱦᱚᱵ ᱠᱷᱚᱱ ᱜᱮ, ᱥᱤᱨᱡᱚᱱ ᱠᱷᱚᱱ ᱜᱮ, ᱡᱟᱦᱟᱸ ᱛᱤᱱᱟᱹᱜ ᱢᱟᱱᱣᱟ ᱠᱤᱱ ᱯᱷᱟᱨᱟᱠᱮᱱ ᱠᱟᱹᱭ ᱦᱚᱛᱮ ᱛᱮ, ᱮᱱ ᱨᱮᱦᱚᱸ ᱤᱥᱚᱨᱟᱜ ᱫᱟᱭᱟ ᱫᱚ ᱱᱤᱛ ᱦᱚᱸ ᱢᱮᱱᱟᱜ ᱜᱮᱭᱟ᱾ ᱵᱚᱭᱦᱟ ᱯᱟᱲᱦᱟᱣ ᱟᱸᱡᱚᱢ ᱚᱱᱟ ᱱᱚᱰᱮ, ᱥᱟᱹᱨᱤ ᱞᱮᱠᱟᱛᱮ ᱱᱚᱰᱮ ᱚᱠᱟᱴᱟᱜ ᱵᱚᱱ ᱧᱮᱞᱮᱫ ᱠᱟᱱᱟ, ᱵᱤᱥᱚᱭ ᱫᱚ ᱜᱚᱴᱟ ᱡᱮᱥᱟᱭᱟ ᱯᱩᱛᱷᱤ ᱨᱮ ᱯᱮᱨᱮᱡ ᱟᱠᱟᱫ ᱠᱟᱱᱟ, ᱚᱠᱟᱴᱟᱜ ᱫᱚ ᱡᱟᱦᱟᱸ ᱛᱤᱱᱟᱹᱜ ᱡᱤᱦᱩᱫᱟ ᱟᱨ ᱮᱴᱟᱜ ᱫᱤᱥᱚᱢ ᱨᱮ ᱤᱥᱚᱨ ᱨᱮᱱ ᱵᱟᱹᱭᱨᱤ ᱠᱚᱨᱮ ᱵᱤᱪᱟᱹᱨ ᱯᱟᱲᱟᱜ, ᱞᱟᱹᱲᱦᱟᱹᱭ ᱨᱮᱭᱟᱜ ᱢᱩᱦᱤᱢ ᱦᱚᱛᱮᱛᱮ ᱦᱟᱨᱠᱮᱛ ᱟᱨ ᱪᱟᱞᱚᱱᱚᱜ ᱦᱚᱛᱮᱛᱮ, ᱢᱮᱱᱠᱷᱟᱱ ᱯᱨᱚᱵᱷᱩ ᱫᱚ ᱟᱡᱨᱮᱱ ᱵᱤᱥᱣᱟᱥᱤ ᱦᱚᱲ ᱥᱟᱶᱛᱮ ᱛᱟᱦᱮᱱᱟ ᱟᱨ ᱩᱱᱠᱩ ᱫᱚ ᱟᱠᱚᱣᱟᱜ ᱫᱤᱥᱚᱢ ᱨᱮ ᱟᱹᱜᱩ ᱨᱩᱣᱟᱹᱲ ᱠᱚᱣᱟ᱾ ᱤᱱᱟᱹ ᱠᱟᱛᱮ ᱱᱚᱰᱮ ᱢᱮᱱᱮᱫ ᱠᱟᱱᱟ ᱟᱨ ᱢᱤᱫᱴᱮᱡ ᱠᱟᱛᱷᱟ, ᱟᱡ ᱨᱮᱱ ᱠᱚ ᱢᱮᱱᱚᱜᱚᱜ ᱠᱟᱱ ᱥᱟᱱᱟᱢ ᱦᱚᱲ ᱠᱚᱫᱚ ᱵᱟᱨ ᱵᱟᱨ ᱠᱚ ᱵᱷᱩᱞᱮᱫ ᱠᱟᱱᱟ᱾ ᱮᱱ ᱨᱮᱦᱚᱸ ᱯᱨᱚᱵᱷᱩ ᱫᱚ ᱩᱱᱠᱩ ᱵᱟᱧᱪᱟᱣ ᱠᱚ ᱨᱮᱭᱟᱜ ᱟᱸᱥ ᱮ ᱮᱢᱟ ᱠᱚ ᱠᱟᱱᱟ᱾ ᱱᱚᱣᱟ ᱟᱹᱰᱤ ᱢᱟᱨᱟᱝ ᱠᱟᱛᱷᱟ᱾ ᱱᱚᱣᱟ ᱛᱮᱦᱮᱧ ᱱᱚᱣᱟ ᱢᱚᱝᱜᱚᱞᱵᱟᱨ ᱦᱤᱞᱳᱜ ᱯᱟᱴ ᱨᱮ ᱚᱱᱮ ᱵᱚᱱ ᱟᱸᱡᱚᱢ ᱠᱮᱫ, ᱟᱵᱚ ᱛᱩᱞᱩᱡ ᱤᱥᱚᱨ ᱢᱮᱱᱟᱭᱟ᱾ ᱤᱱᱟᱹ ᱠᱟᱛᱮ ᱵᱚᱱ ᱧᱮᱞᱮᱫ ᱠᱟᱱ ᱛᱤᱱᱟᱹᱜ ᱦᱚᱲ ᱩᱱᱤ ᱨᱮᱱ ᱠᱚ ᱧᱩᱢᱩᱜᱚᱜ ᱠᱟᱱ, ᱩᱱᱠᱩ ᱫᱚ ᱡᱟᱣ ᱜᱮᱠᱚ ᱵᱷᱩᱞᱮᱫ ᱠᱟᱱ, ᱡᱟᱣ ᱜᱮᱠᱚ ᱩᱱᱤ ᱠᱷᱚᱡ ᱠᱚ ᱯᱷᱟᱨᱟᱠᱚᱜ ᱠᱟᱱ, ᱡᱟᱣ ᱜᱮ ᱩᱱᱤ ᱠᱷᱚᱡ ᱠᱚ ᱥᱟᱺᱜᱤᱧᱚᱜ ᱠᱟᱱ, ᱮᱱ ᱨᱮᱦᱚᱸ ᱯᱨᱚᱵᱷᱩ ᱤᱥᱚᱨ ᱫᱚ ᱩᱱᱠᱩ ᱵᱟᱧᱪᱟᱣ ᱠᱚ ᱨᱮᱭᱟᱜ ᱪᱮᱫ ᱮᱢᱚᱜ ᱠᱟᱱᱟ? ᱢᱤᱫᱴᱮᱱ ᱟᱸᱥ ᱮ ᱮᱢᱚᱜ ᱠᱟᱱᱟ᱾ ᱢᱟᱱᱚᱛᱟᱱ ᱠᱚ, ᱛᱮᱦᱮᱧ ᱵᱚᱱ ᱟᱸᱡᱚᱢᱮᱫ ᱠᱟᱱ, ᱛᱮᱦᱮᱧ ᱥᱩᱨ ᱟᱨ ᱥᱟᱺᱜᱤᱧ ᱠᱷᱚᱱ ᱟᱵᱚ ᱢᱟᱱᱣᱟ ᱠᱟᱱᱟ ᱵᱚᱱ, ᱠᱟᱹᱭ ᱢᱟᱱᱣᱟ ᱠᱟᱱᱟ ᱵᱚᱱ, ᱠᱟᱹᱭ ᱠᱟᱫᱟ ᱵᱚᱱ, ᱠᱟᱹᱭ ᱨᱮ ᱢᱮᱱᱟᱜ ᱵᱚᱱᱟ, ᱡᱟᱣᱜᱮ ᱤᱥᱚᱨ ᱵᱚᱱ ᱦᱤᱲᱤᱧ ᱞᱟᱹᱜᱤᱫ᱾ ᱢᱮᱱᱠᱷᱟᱱ ᱤᱥᱚᱨ ᱫᱚ ᱡᱟᱣᱜᱮ ᱟᱵᱚ ᱛᱩᱞᱩᱡ ᱢᱮᱱᱟᱭᱟ᱾ ᱟᱨ ᱱᱚᱣᱟ ᱟᱸᱥ ᱦᱚᱸᱭ ᱮᱢᱟ ᱵᱚᱱ ᱠᱟᱱᱟ᱾ ᱟᱵᱚ ᱨᱟᱡᱟ ᱠᱚ ᱮᱢᱟᱜ ᱠᱚ ᱛᱟᱦᱮᱸ ᱠᱟᱱᱟ ᱱᱟᱵᱤ ᱠᱚ ᱦᱚᱛᱮᱛᱮ, ᱟᱨ ᱛᱮᱦᱮᱧ ᱟᱵᱚ ᱫᱚ ᱤᱥᱚᱨᱟᱜ ᱠᱟᱛᱷᱟ ᱥᱚᱥᱛᱚᱨ ᱦᱚᱛᱮᱛᱮ ᱟᱵᱚ ᱮᱢᱟ ᱵᱚᱱ ᱠᱟᱱᱟ ᱡᱮ ᱤᱥᱚᱨ ᱫᱚ ᱟᱵᱚᱭ ᱵᱟᱧᱪᱟᱣ ᱵᱚᱱᱟ᱾ ᱱᱚᱣᱟ ᱫᱚ ᱟᱹᱰᱤ ᱢᱟᱨᱟᱝ ᱟᱸᱥ ᱠᱟᱱᱟ᱾ ᱟᱨ ᱚᱱᱟ ᱛᱮᱵᱚᱱ ᱫᱤᱥᱟᱹ ᱠᱟᱜ ᱢᱟ, ᱢᱮᱱᱮᱫ ᱠᱟᱱᱟ ᱱᱚᱰᱮ, ᱱᱚᱣᱟ ᱪᱮᱪᱮᱫ ᱟᱜ ᱪᱮᱫ ᱞᱮᱠᱟ ᱵᱚᱱ ᱦᱟᱛᱟᱣ ᱫᱟᱲᱮ ᱠᱮᱭᱟ ᱟᱵᱚᱣᱟᱜ ᱢᱚᱱᱮ ᱚᱱᱛᱚᱨ ᱨᱮ? ᱪᱮᱫ ᱵᱚᱱ ᱪᱤᱠᱟᱹᱭᱟ? ᱚᱱᱟ ᱟᱸᱥ ᱨᱮᱭᱟᱜ ᱠᱟᱛᱷᱟ, ᱟᱵᱚ ᱦᱚᱸ ᱤᱥᱚᱨ ᱴᱷᱮᱱ ᱦᱤᱡᱩᱜ ᱡᱟᱹᱨᱩᱲ ᱠᱟᱱ ᱛᱟᱵᱚᱱᱟ᱾ ᱤᱥᱥᱚᱨ ᱨᱮ ᱦᱤᱨᱞᱟᱹᱜ ᱡᱟᱹᱨᱩᱲ ᱠᱟᱱ ᱛᱟᱵᱚᱱᱟ᱾ ᱨᱟᱡᱽ ᱨᱟᱯᱟᱡᱽ ᱨᱮᱫᱚ ᱵᱟᱝ, ᱫᱤᱥᱚᱢ ᱪᱟᱞᱟᱣ ᱵᱟᱱᱟ ᱦᱚᱲ ᱨᱮᱫᱚ ᱵᱟᱝ, ᱢᱮᱱᱠᱷᱟᱱ ᱢᱤᱫ ᱜᱚᱴᱮᱱ ᱤᱥᱥᱚᱨ ᱢᱮᱱᱟᱭᱟ, ᱩᱱᱤ ᱨᱮᱜᱮ ᱪᱮᱠᱟᱜ ᱡᱟᱹᱨᱩᱲ ᱠᱟᱱ ᱛᱟᱵᱚᱱᱟ, ᱵᱷᱚᱨᱥᱟᱜ ᱡᱟᱹᱨᱩᱲ ᱠᱟᱱ ᱛᱟᱵᱚᱱᱟ᱾ ᱩᱱᱤ ᱠᱟᱱ ᱜᱮᱭᱟᱭ ᱟᱵᱚᱨᱮᱱ ᱟᱥᱚᱞᱤᱡ, ᱵᱟᱵᱟᱧᱪᱟᱣᱤᱡ, ᱥᱟᱱᱟᱢ ᱚᱠᱛᱮ ᱨᱮ ᱜᱚᱲᱚᱤᱡ, ᱟᱨ ᱱᱚᱜᱼᱚᱭ ᱢᱮᱱᱮᱫ ᱠᱟᱱ ᱞᱮᱠᱟ ᱟᱵᱚ ᱛᱩᱞᱩᱡ ᱩᱱᱤ ᱫᱚ ᱢᱮᱱᱟᱭᱟ᱾ ᱚᱱᱟ ᱡᱩᱴᱤᱡ ᱢᱮᱱᱮᱫ ᱠᱟᱱ ᱛᱟᱦᱮᱸᱫ᱾ ᱟᱫᱚ ᱟᱹᱰᱤ ᱢᱚᱡᱽ ᱠᱤᱱ ᱵᱩᱡᱷᱟᱹᱣᱟᱜ ᱵᱚᱱ᱾ ᱟᱫᱚ ᱫᱮᱞᱟ ᱚᱱᱠᱟ ᱜᱮᱵᱚᱱ ᱪᱮᱫ ᱤᱫᱤᱭᱟ᱾ ᱟᱫᱚ ᱱᱤᱛᱚᱜ ᱵᱚᱱ ᱧᱮᱞᱟ ᱵᱩᱫᱷᱵᱟᱨ ᱦᱤᱞᱳᱜ ᱟᱜ ᱯᱟᱴ ᱨᱮ᱾ ᱵᱩᱫᱷᱵᱟᱨ ᱦᱤᱞᱳᱜ ᱨᱮᱱᱟᱜ ᱯᱟᱴ ᱨᱮᱫᱚ ᱵᱚᱱ ᱵᱚᱦᱚᱜ ᱠᱟᱛᱷᱟ ᱵᱚᱱ ᱧᱟᱢᱮᱫ ᱠᱟᱱᱟ, ᱤᱥᱥᱚᱨ ᱵᱚᱱ ᱵᱚᱛᱚᱨᱟᱭ ᱠᱷᱟᱱ ᱚᱠᱚᱭ ᱦᱚᱸ ᱵᱟᱵᱚᱱ ᱵᱚᱛᱚᱨ ᱟᱠᱚᱣᱟ᱾ ᱟᱫᱚ ᱱᱚᱣᱟ ᱠᱟᱛᱷᱟᱭ ᱯᱩᱥᱴᱟᱹᱣ ᱵᱚᱱᱟ ᱟᱵᱚᱨᱮᱱ ᱢᱟᱦᱟᱥᱚᱭ ᱥᱤᱝᱨᱟᱹᱭ᱾ ᱡᱮᱭᱥᱮ ᱱᱚᱰᱮ ᱵᱚᱱ ᱧᱮᱞ ᱠᱮᱫᱟ ᱵᱩᱫᱷᱵᱟᱨ ᱨᱮᱱᱟᱜ ᱯᱟᱴ ᱨᱮ, ᱤᱥᱥᱚᱨ ᱵᱚᱱ ᱵᱚᱛᱚᱨᱟᱭ ᱠᱷᱟᱱ ᱚᱠᱚᱭ ᱦᱚᱸ ᱵᱟᱵᱚᱱ ᱵᱚᱛᱚᱨᱟᱭᱟ ᱥᱮ ᱟᱨ ᱵᱚᱛᱚᱨᱚᱜᱼᱟ᱾ ᱟᱨ ᱱᱚᱰᱮ ᱟᱵᱚ ᱩᱫᱟᱦᱚᱨᱚᱱ ᱱᱤᱭᱟᱹᱛᱮ ᱟᱵᱚ ᱵᱚᱱ ᱧᱮᱞ ᱫᱟᱲᱮᱭᱟᱜ ᱠᱟᱱᱟ ᱡᱮ ᱟᱢᱮᱨᱤᱠᱟ ᱨᱮ ᱢᱤᱫᱴᱮᱡ ᱯᱨᱮᱥᱤᱰᱮᱱᱴ ᱮ ᱛᱟᱦᱮᱸ ᱠᱟᱱᱟ ᱟᱨ ᱯᱟᱹᱦᱤᱞ ᱜᱟᱞᱢᱟᱨᱟᱣ ᱦᱚᱛᱮᱛᱮ ᱮᱴᱟᱜ ᱮᱴᱟᱜ ᱡᱟᱭᱜᱟ ᱨᱮᱱᱮ ᱩᱱᱠᱩᱭ ᱱᱮᱣᱛᱟ ᱠᱮᱫ ᱠᱚᱣᱟ᱾ ᱟᱨ ᱱᱮᱣᱛᱟ ᱠᱟᱛᱮ ᱩᱱᱠᱩᱭ ᱢᱮᱛᱟ ᱠᱚ ᱠᱟᱱᱟ ᱡᱮ ᱮᱠᱮᱱ ᱟᱵᱚ ᱵᱚᱱ ᱵᱚᱛᱚᱨᱚᱜᱼᱟ, ᱡᱤᱱᱤᱥ ᱫᱚ ᱠᱟᱱᱟ ᱤᱥᱥᱚᱨ ᱟᱵᱚ ᱵᱚᱱ ᱵᱚᱛᱚᱨᱮᱭᱟ᱾ ᱡᱩᱫᱤ ᱟᱵᱚ ᱤᱥᱥᱚᱨ ᱵᱚᱱ ᱵᱚᱛᱚᱨᱟᱭ ᱠᱷᱟᱡ, ᱛᱚᱵᱮ ᱪᱮᱫ ᱦᱚᱸ ᱵᱟᱵᱚᱱ ᱵᱚᱛᱚᱨᱚᱜᱼᱟ᱾ ᱪᱮᱫᱟᱜ ᱡᱮ ᱩᱱᱤ ᱠᱟᱱ ᱜᱮᱭᱟᱭ ᱟᱵᱚᱨᱮᱱ ᱤᱥᱥᱚᱨ ᱟᱨ ᱩᱱᱤ ᱜᱮ ᱟᱵᱚᱭ ᱥᱨᱤᱥᱴᱤ ᱟᱠᱟᱫ ᱵᱚᱱᱟ ᱟᱨ ᱥᱮ ᱟᱵᱚᱭ ᱵᱮᱱᱟᱣ ᱟᱠᱟᱫ ᱵᱚᱱᱟ᱾ ᱡᱮᱭᱥᱮ ᱡᱩᱫᱤ ᱟᱵᱚ ᱵᱚᱱ ᱧᱮᱞ ᱞᱮᱠᱷᱟᱡ, ᱱᱚᱰᱮ ᱥᱟᱯᱟᱛᱮ ᱱᱚᱰᱮ ᱟᱵᱚ ᱵᱚᱱ ᱵᱩᱡᱷᱟᱹᱣ ᱫᱟᱲᱮᱭᱟᱜᱼᱟ, ᱡᱩᱫᱤ ᱵᱚᱱ ᱯᱟᱲᱦᱟᱣ ᱞᱮᱱᱠᱷᱟᱡ ᱫᱷᱚᱨᱚᱢ ᱥᱚᱥᱛᱚᱨ ᱨᱮᱱᱟᱜ ᱡᱚᱦᱚᱱ ᱥᱚᱫᱚᱨ 14 ᱨᱮᱱᱟᱜ 6 ᱠᱷᱚᱡ 12, ᱡᱮ ᱱᱚᱰᱮ ᱯᱮᱭᱟ ᱫᱩᱛ ᱵᱟᱵᱚᱫ ᱛᱮ ᱚᱞ ᱟᱠᱟᱱᱟ᱾ ᱛᱚ ᱱᱚᱰᱮ ᱵᱚᱱ ᱧᱮᱞ ᱮᱫᱟ ᱡᱮ ᱥᱟᱹᱨᱤᱜᱮ, ᱢᱚᱛᱞᱚᱵ, ᱱᱚᱰᱮ ᱢᱮᱛᱟ ᱵᱚᱱ ᱠᱟᱱᱟ ᱡᱮ ᱚᱠᱚᱭ ᱥᱮᱨᱢᱟ ᱟᱨ ᱫᱷᱟᱹᱨᱛᱤ ᱟᱨ ᱡᱟᱞᱟᱯᱩᱨᱤ ᱵᱮᱱᱟᱣ ᱟᱠᱟᱫ, ᱡᱮᱢᱚᱱ ᱩᱱᱤ ᱜᱮᱵᱚᱱ ᱥᱮᱵᱟᱣᱟᱭ᱾ ᱟᱨ ᱚᱠᱚᱭ ᱩᱱᱤᱭᱟᱜ ᱠᱟᱛᱷᱟ ᱞᱮᱠᱟ ᱵᱟᱠᱚ ᱪᱟᱞᱟᱜ, ᱟᱨ ᱩᱱᱠᱩ ᱫᱚ ᱢᱚᱨ ᱢᱮᱴᱟᱣ ᱠᱚᱣᱟᱭ᱾ ᱱᱚᱰᱮ ᱟᱵᱚ ᱵᱚᱱ ᱧᱮᱞ ᱫᱟᱲᱮᱭᱟᱜᱼᱟ ᱢᱟᱛᱷᱟᱭ 22 ᱨᱮᱱᱟᱜ 37 ᱨᱮ, ᱚᱸᱰᱮ ᱫᱚ ᱪᱮᱫ ᱮ ᱢᱮᱱᱫᱟ? ᱤᱥᱥᱚᱨ ᱫᱩᱞᱟᱹᱲ, ᱟᱵᱚ ᱯᱩᱨᱟᱹ ᱢᱚᱱ ᱟᱨ ᱯᱩᱨᱟᱹ ᱢᱚᱱ ᱚᱱᱛᱚᱨ ᱟᱨ ᱯᱩᱨᱟᱹ ᱡᱤᱣᱤ ᱛᱮ ᱟᱵᱚ ᱤᱥᱥᱚᱨ ᱟᱵᱚ ᱵᱚᱱ ᱡᱮᱢᱚᱱ ᱵᱚᱱ ᱫᱩᱞᱟᱹᱲᱤ᱾ ᱟᱨ ᱱᱤᱭᱟᱹ ᱞᱮᱠᱟᱛᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱤᱥᱥᱚᱨ ᱜᱮ ᱟᱵᱚᱨᱮᱱ ᱵᱟᱵᱟᱧᱪᱟᱣᱤᱡ ᱠᱟᱱᱟᱭ᱾ ᱟᱨ ᱥᱚᱱᱚᱛ ᱞᱮᱠᱟᱛᱮ ᱥᱟᱹᱨᱤ ᱤᱥᱥᱚᱨ, ᱟᱨ ᱩᱱᱤ ᱠᱟᱱ ᱜᱮᱭᱟᱭ ᱮᱦᱚᱵ ᱥᱮ ᱮᱛᱚᱦᱚᱵ ᱤᱡ ᱟᱨ ᱢᱩᱪᱟᱹᱫ ᱤᱡ, ᱟᱨ ᱚᱱᱟ ᱱᱤᱭᱟᱹᱛᱮ ᱟᱵᱚ ᱵᱚᱱ ᱩᱱᱤ ᱵᱚᱱ ᱥᱮᱵᱟᱣᱮᱭᱟ᱾ ᱪᱮᱫᱟᱜ ᱡᱮ ᱟᱵᱚ ᱵᱚᱱ ᱫᱩᱞᱟᱹᱲᱤ ᱥᱮ ᱵᱟᱵᱚᱱ ᱫᱩᱞᱟᱹᱲᱤ, ᱢᱮᱱᱠᱷᱟᱱ ᱤᱥᱥᱚᱨ ᱫᱚ ᱫᱩᱞᱟᱹᱲᱮᱫ ᱵᱚᱱᱟ ᱱᱤᱛ ᱦᱚᱸ, ᱡᱟᱭᱡᱩᱜᱽ ᱦᱟᱹᱵᱤᱡ ᱮ ᱫᱩᱞᱟᱹᱲ ᱵᱚᱱᱟ᱾ ᱵᱩᱫᱷ ᱦᱤᱞᱳᱜ ᱟᱜ ᱯᱟᱴ ᱵᱚᱱ ᱪᱮᱪᱮᱫ ᱠᱟᱱ, ᱟᱸᱡᱚᱢ ᱠᱮᱫᱟ ᱵᱚᱱ ᱵᱚᱭᱦᱟ ᱥᱤᱝᱨᱟᱹᱭ ᱦᱚᱛᱮ ᱛᱮ᱾ ᱮᱱ ᱨᱮᱦᱚᱸ ᱛᱷᱚᱲᱟ ᱜᱟᱱ ᱡᱩᱴᱤᱡ ᱤᱧ ᱢᱮᱱᱮᱫ ᱠᱟᱱ ᱱᱚᱰᱮ, ᱤᱥᱥᱚᱨ ᱵᱚᱱ ᱵᱚᱛᱚᱨᱟᱭ ᱠᱷᱟᱱ ᱚᱠᱚᱭ ᱦᱚᱸ ᱵᱟᱵᱚᱱ ᱵᱚᱛᱚᱨ ᱟᱠᱚᱣᱟ᱾ ᱯᱟᱹᱦᱤᱞ ᱠᱟᱭᱛᱮ ᱟᱵᱚ ᱫᱚ ᱤᱥᱥᱚᱨ ᱵᱚᱛᱚᱨᱟᱭ ᱡᱟᱹᱨᱩᱲ ᱠᱟᱱ ᱛᱟᱵᱚᱱᱟ᱾ ᱱᱚᱰᱮ ᱟᱸᱡᱚᱢ ᱦᱚᱸ ᱟᱸᱡᱚᱢ ᱠᱮᱫᱟ, ᱢᱟᱱᱮ ᱟᱢᱮᱨᱤᱠᱟ ᱫᱤᱥᱚᱢ ᱨᱮᱱ ᱯᱨᱮᱥᱤᱰᱮᱱᱴ ᱚᱠᱚᱭᱴᱟᱜ ᱛᱟᱦᱮᱸ ᱠᱟᱱ ᱰᱤ ᱨᱩᱡᱵᱮᱞᱴ, ᱢᱮᱱ ᱟᱠᱟᱫᱟᱭ ᱱᱚᱰᱮ, ᱮᱠᱮᱱ ᱟᱵᱚ ᱵᱚ ᱵᱚᱛᱚᱨᱟᱜᱼᱟ ᱡᱤᱱᱤᱥ ᱫᱚ ᱠᱟᱱᱟ ᱵᱚᱛᱚᱨ ᱛᱮᱫ ᱜᱮ᱾ ᱚᱱᱟ ᱵᱚᱛᱚᱨ ᱛᱮᱫ ᱜᱮ᱾ ᱛᱮᱦᱮᱧ ᱵᱚᱱ ᱧᱮᱞ ᱞᱮᱠᱷᱟᱱ ᱚᱱᱟ ᱵᱚᱛᱚᱨ ᱫᱚ ᱚᱠᱟ ᱠᱷᱚᱱ ᱮᱦᱚᱵ ᱮᱱᱟ? ᱪᱟᱞᱟᱜ ᱵᱚᱱ ᱮᱫᱮᱱ ᱵᱟᱜᱽᱣᱟᱱ ᱨᱮ᱾ ᱢᱟᱱᱣᱟ ᱚᱱᱮ ᱥᱤᱨᱡᱟᱹᱣ ᱛᱟᱭᱚᱢ ᱮᱫᱮᱱ ᱵᱟᱜᱟᱱ ᱨᱮᱠᱤᱱ ᱛᱟᱦᱮᱸ ᱠᱟᱱ, ᱠᱟᱹᱭ ᱠᱮᱫᱟ ᱠᱤᱱ ᱟᱨ ᱠᱤᱱ ᱩᱠᱩᱭᱮᱱ᱾ ᱠᱟᱹᱭ ᱛᱟᱭᱚᱢ ᱤᱥᱚᱨᱮ ᱦᱮᱡ ᱮᱱ ᱩᱱᱠᱤᱱ ᱥᱮᱸᱫᱽᱨᱟ ᱞᱟᱹᱜᱤᱫ ᱟᱨ ᱠᱤᱱ ᱩᱠᱩ ᱟᱠᱟᱱ ᱵᱚᱛᱚᱨ ᱛᱮ᱾ ᱚᱱᱮ ᱚᱸᱰᱮ ᱠᱟᱱᱟ ᱱᱚᱣᱟ ᱵᱚᱛᱚᱨ ᱨᱮᱭᱟᱜ ᱮᱦᱚᱵ ᱫᱚ᱾ ᱤᱱᱟᱹ ᱠᱟᱛᱮ ᱜᱮ ᱱᱚᱜᱼᱚᱭ ᱟᱭᱢᱟ ᱞᱮᱠᱟᱛᱮ ᱵᱚᱛᱚᱨ ᱨᱮᱭᱟᱜ ᱢᱟᱱᱮ ᱫᱚ ᱦᱤᱡᱩᱜ ᱠᱟᱱ ᱱᱚᱰᱮ᱾ ᱵᱚᱛᱚᱨ ᱛᱮᱵᱚᱱ ᱩᱠᱩᱜᱼᱟ, ᱵᱚᱛᱚᱨ ᱛᱮᱵᱚᱱ ᱫᱟᱹᱲᱟ᱾ ᱢᱮᱱᱠᱷᱟᱱ ᱛᱮᱦᱮᱧ ᱱᱚᱰᱮ ᱵᱟᱭᱵᱮᱞ ᱨᱮᱵᱚᱱ ᱜᱟᱞᱢᱟᱨᱟᱜ ᱠᱟᱱ ᱠᱷᱟᱡ ᱵᱚᱛᱚᱨ ᱵᱟᱵᱚᱛ ᱨᱮ, ᱤᱥᱚᱨ ᱵᱚᱛᱚᱨᱟᱭ, ᱛᱚᱵᱮ ᱩᱱᱤ ᱫᱚ ᱢᱤᱫᱴᱮᱱ ᱢᱟᱱ ᱢᱟᱱᱚᱛ ᱥᱟᱞᱟᱜ, ᱱᱤᱫᱷᱟᱹᱱ ᱥᱟᱞᱟᱜ, ᱩᱱᱤ ᱫᱩᱞᱟᱹᱲᱤ ᱛᱩᱞᱩᱡ ᱩᱱᱤ ᱴᱷᱮᱱ ᱦᱮᱡ ᱥᱩᱨᱩᱜ, ᱚᱱᱮ ᱚᱱᱟ ᱠᱟᱱᱟ ᱤᱥᱚᱨ ᱵᱚᱛᱚᱨᱟᱭ ᱫᱚ᱾ ᱛᱮᱦᱮᱧ ᱫᱷᱟᱹᱨᱛᱤ ᱨᱮᱱ ᱦᱚᱲ ᱵᱚᱛᱚᱨ, ᱤᱥᱚᱨ ᱠᱷᱚᱱ ᱠᱚ ᱪᱤᱠᱟᱹᱜ ᱠᱟᱱᱟ ᱠᱚ? ᱧᱤᱨ ᱯᱷᱟᱨᱟᱠᱚᱜ ᱠᱟᱱᱟ ᱠᱚ, ᱵᱚᱛᱚᱨᱚᱜ ᱠᱟᱱᱟ ᱠᱚ᱾ ᱢᱮᱱᱠᱷᱟᱱ ᱟᱵᱚ ᱛᱮᱦᱮᱧ ᱵᱚᱱ ᱜᱟᱞᱢᱟᱨᱟᱜ ᱠᱟᱱ ᱠᱷᱟᱱ ᱤᱥᱚᱨ ᱵᱟᱵᱚᱛ ᱨᱮ ᱵᱚᱛᱚᱨ, ᱩᱱᱤ ᱫᱩᱞᱟᱹᱲᱤ, ᱩᱱᱤᱭᱟᱜ ᱦᱩᱠᱩᱢ ᱫᱚᱦᱚᱭ, ᱩᱱᱤ ᱢᱟᱱᱚᱛᱤ, ᱩᱱᱤ ᱴᱷᱮᱱ ᱦᱤᱡᱩᱜ, ᱚᱱᱮ ᱚᱱᱟ ᱠᱚ ᱠᱟᱱᱟ ᱤᱥᱚᱨ ᱵᱚᱛᱚᱨᱟᱭ ᱫᱚ, ᱟᱨ ᱩᱱᱤ ᱴᱷᱮᱱ ᱜᱮ ᱡᱟᱣᱜᱮ ᱦᱤᱡᱩᱜ, ᱚᱱᱟ ᱠᱟᱱᱟ᱾ ᱟᱫᱚ ᱱᱚᱰᱮ ᱵᱚᱱ ᱪᱮᱫ ᱫᱟᱲᱮ ᱠᱮᱭᱟ ᱵᱟᱹᱲᱛᱤ ᱠᱟᱭᱛᱮ ᱡᱚᱦᱚᱱ ᱥᱚᱫᱚᱨ 14 ᱨᱮᱭᱟᱜ 6 ᱠᱷᱚᱱ 12 ᱨᱮ, ᱵᱟᱹᱧ ᱯᱟᱲᱦᱟᱣᱮᱫ ᱠᱟᱱ, ᱢᱮᱱᱠᱷᱟᱱ ᱱᱚᱰᱮ ᱚᱱᱟᱜᱮ ᱯᱩᱥᱴᱟᱹᱣᱮᱫ ᱠᱟᱱ, ᱚᱠᱚᱭ ᱥᱤᱨᱡᱟᱹᱣᱤᱡ ᱠᱟᱱᱟᱭ, ᱚᱠᱚᱭ ᱱᱚᱣᱟ ᱫᱷᱟᱹᱨᱛᱤ ᱨᱮ ᱥᱟᱱᱟᱢᱟᱜ ᱮ ᱵᱮᱱᱟᱣ ᱟᱠᱟᱫ, ᱩᱱᱤᱜᱮ ᱪᱤᱠᱟᱹ ᱡᱟᱹᱨᱩᱲ ᱠᱟᱱᱟ? ᱥᱮᱵᱟᱣᱟᱭ ᱡᱟᱹᱨᱩᱲ ᱠᱟᱱᱟ᱾ ᱩᱱᱤᱜᱮ ᱵᱚᱛᱚᱨ, ᱩᱱᱤᱜᱮ ᱢᱟᱱ ᱟᱨ ᱢᱚᱦᱤᱢᱟ ᱮᱢᱟ ᱡᱟᱹᱨᱩᱲ ᱠᱟᱱᱟ᱾ ᱚᱱᱮ ᱚᱱᱟ ᱠᱟᱱᱟ᱾ ᱤᱱᱟᱹ ᱠᱟᱛᱮ ᱱᱟᱥᱮᱭᱟᱜ ᱞᱟᱦᱟ ᱥᱮᱫ ᱤᱧ ᱪᱟᱞᱟᱜ ᱠᱟᱱ, ᱱᱚᱰᱮ ᱢᱮᱱᱮᱫ ᱠᱟᱱᱟ, ᱠᱷᱨᱤᱥᱴᱟᱱ ᱞᱮᱠᱟᱛᱮ ᱟᱵᱚ ᱫᱚ ᱱᱚᱣᱟ ᱫᱷᱟᱹᱨᱛᱤ ᱨᱮᱭᱟᱜ ᱠᱚᱫᱚ ᱵᱟᱝ ᱫᱩᱞᱟᱹᱲ ᱦᱩᱭᱩᱜ ᱛᱟᱵᱚᱱᱟ᱾ ᱠᱷᱨᱤᱥᱴᱟᱱ ᱞᱮᱠᱟᱛᱮ, ᱢᱮᱛᱟᱜ ᱢᱮ, ᱡᱤᱥᱩ ᱢᱟᱹᱥᱤ ᱥᱮ ᱤᱥᱚᱨ ᱨᱮᱱ ᱠᱟᱱ ᱠᱷᱟᱡ ᱵᱚ, ᱱᱚᱣᱟ ᱫᱷᱟᱹᱨᱛᱤ ᱨᱮᱭᱟᱜ ᱠᱚᱫᱚ ᱵᱟᱝ ᱫᱩᱞᱟᱹᱲ ᱡᱟᱹᱨᱩᱲ ᱠᱟᱱ ᱛᱟᱵᱚᱱᱟ᱾ ᱢᱮᱱᱮᱫ ᱠᱟᱱᱟᱭ, ᱯᱟᱹᱦᱤᱞ ᱡᱚᱦᱟᱱ 2 ᱨᱮᱭᱟᱜ 15 ᱨᱮ, ᱫᱷᱟᱹᱨᱛᱤ ᱫᱚ ᱟᱞᱚᱯᱮ ᱫᱩᱞᱟᱹᱲᱟ ᱟᱨ ᱫᱷᱟᱹᱨᱛᱤ ᱨᱮ ᱢᱮᱱᱟᱜ ᱠᱚᱦᱚᱸ ᱟᱞᱚ᱾ ᱱᱚᱣᱟ ᱤᱭᱟᱹᱛᱮ ᱱᱚᱣᱟ ᱫᱚ ᱨᱚᱲ ᱠᱟᱱᱟ᱾ ᱛᱮᱦᱮᱧ ᱵᱚᱱ ᱧᱮᱞ ᱞᱮᱠᱷᱟᱱ ᱫᱷᱟᱹᱨᱛᱤ ᱨᱮ ᱟᱭᱢᱟ ᱦᱚᱲ ᱫᱚ ᱫᱷᱟᱹᱨᱛᱤ ᱨᱮᱭᱟᱜ ᱛᱤᱱᱟᱹᱜ ᱫᱟᱢᱟᱱᱟᱜ ᱡᱤᱱᱤᱥ ᱠᱚ ᱢᱮᱱᱟᱜ, ᱫᱷᱚᱱ ᱫᱩᱨᱤᱵᱽ ᱠᱚ, ᱚᱱᱟ ᱠᱚ ᱫᱩᱞᱟᱹᱲᱮᱫ ᱠᱟᱱᱟ ᱟᱨ ᱤᱥᱥᱚᱨ ᱫᱚᱠᱚ ᱦᱤᱲᱤᱧᱮ ᱠᱟᱱᱟ᱾ ᱟᱨ ᱚᱱᱟ ᱛᱮᱜᱮ ᱱᱚᱣᱟ ᱫᱚ ᱨᱚᱲᱚᱜ ᱠᱟᱱᱟ, ᱫᱷᱟᱹᱨᱛᱤ ᱨᱮᱭᱟᱜ ᱫᱚ ᱟᱞᱚᱯᱮ ᱫᱩᱞᱟᱹᱲᱟ, ᱦᱮᱸ ᱥᱮ ᱵᱟᱝ? ᱟᱨ ᱫᱷᱟᱹᱨᱛᱤ ᱨᱮ ᱢᱮᱱᱟᱜ ᱠᱚ ᱫᱚ᱾ ᱪᱮᱫᱟᱜ ᱟᱭᱢᱟ ᱦᱚᱲ ᱱᱤᱛᱚᱜ ᱢᱮᱱᱟᱜ ᱵᱚᱱᱟ ᱫᱷᱟᱹᱨᱛᱤ ᱨᱮᱭᱟᱜ ᱚᱠᱟᱴᱟᱜ ᱢᱮᱱᱟᱜᱼᱟ ᱨᱤᱡ ᱨᱚᱝ ᱟᱨ ᱮᱢᱟᱱ ᱛᱮᱭᱟᱜ ᱠᱚ, ᱚᱱᱟ ᱨᱮᱜᱮ ᱵᱚᱱ ᱪᱚᱯᱟᱜ ᱠᱟᱱᱟ ᱟᱨ ᱤᱥᱥᱚᱨ ᱫᱚᱵᱚᱱ ᱦᱤᱲᱤᱧᱟ᱾ ᱱᱚᱰᱮ ᱵᱤᱥᱮᱥ ᱠᱟᱛᱮ ᱱᱚᱣᱟ ᱜᱮ ᱢᱮᱛᱟ ᱵᱚᱱ ᱠᱟᱱᱟ, ᱤᱥᱥᱚᱨ ᱵᱚᱱ ᱵᱚᱛᱚᱨᱟᱭ ᱠᱟᱱ ᱠᱷᱟᱱ ᱚᱠᱚᱭ ᱦᱚᱸ ᱟᱞᱚᱵᱚᱱ ᱵᱚᱛᱚᱨ ᱟᱠᱚ᱾ ᱤᱥᱥᱚᱨ ᱜᱮ ᱵᱚᱛᱚᱨᱟᱭ ᱡᱟᱹᱨᱩᱲ ᱠᱟᱱ ᱛᱟᱵᱚᱱᱟ᱾ ᱱᱚᱰᱮ ᱢᱮᱱᱮᱫ ᱠᱟᱱᱟ, ᱡᱟᱦᱟᱸᱭ ᱫᱷᱟᱹᱨᱛᱤᱭᱮ ᱫᱩᱞᱟᱹᱲ ᱠᱷᱟᱱ ᱵᱟᱵᱟ ᱨᱮᱭᱟᱜ ᱫᱩᱞᱟᱹᱲ ᱩᱱᱤ ᱨᱮ ᱵᱟᱹᱱᱩᱜ ᱟᱱᱟᱝ᱾ ᱡᱟᱦᱟᱸᱭ ᱫᱷᱟᱹᱨᱛᱤᱭᱮ ᱫᱩᱞᱟᱹᱲᱮᱫ ᱠᱟᱱ ᱠᱷᱟᱱ ᱵᱟᱵᱟ ᱨᱮᱭᱟᱜ ᱫᱩᱞᱟᱹᱲ ᱩᱱᱤ ᱨᱮᱫᱚ ᱵᱟᱹᱱᱩᱜ ᱟᱱᱟᱝ ᱢᱮᱱᱮᱫ ᱠᱟᱱᱟ᱾ ᱤᱱᱟᱹ ᱠᱟᱛᱮ ᱢᱮᱱᱮᱫ ᱠᱟᱱᱟ, ᱵᱚᱛᱚᱨ ᱵᱟᱵᱚᱫ ᱛᱮᱫᱚ ᱚᱠᱚᱭ ᱵᱚᱛᱚᱨᱟᱭ ᱡᱟᱹᱨᱩᱲ ᱠᱟᱱᱟ? ᱩᱱᱤ ᱤᱥᱥᱚᱨ ᱵᱟᱵᱟ, ᱡᱤᱣᱮᱫ ᱤᱥᱥᱚᱨ᱾ ᱢᱟᱹᱛᱤ ᱡᱩᱫᱤ 10:18 ᱵᱚᱱ ᱧᱮᱞᱮᱫ ᱠᱷᱟᱱ ᱢᱮᱱᱮᱫ ᱠᱟᱱᱟ, ᱟᱨ ᱚᱠᱚᱭ ᱦᱚᱲᱢᱚ ᱠᱚ ᱜᱚᱡᱟ, ᱢᱮᱱᱠᱷᱟᱱ ᱡᱤᱣᱤ ᱫᱚ ᱵᱟᱠᱚ ᱜᱚᱡ ᱫᱟᱲᱮᱭᱟᱜᱼᱟ, ᱩᱱᱠᱩ ᱫᱚ ᱟᱞᱚᱯᱮ ᱵᱚᱛᱚᱨ ᱟᱠᱚᱣᱟ᱾ ᱵᱤᱪᱠᱚᱢ ᱚᱠᱚᱭ ᱡᱤᱣᱤ ᱟᱨ ᱦᱚᱲᱢᱚ ᱵᱟᱱᱟᱨ ᱜᱮ ᱱᱚᱨᱚᱠ ᱨᱮ ᱱᱚᱥᱴᱚ ᱞᱟᱹᱜᱤᱫ ᱫᱟᱲᱮ ᱢᱮᱱᱟᱜ ᱛᱟᱭ, ᱩᱱᱤ ᱜᱮ ᱪᱤᱠᱟᱹᱭ ᱯᱮ? ᱵᱚᱛᱚᱨᱟᱭ ᱯᱮ᱾ ᱢᱮᱛᱟᱜ ᱢᱮ, ᱩᱱᱤ ᱤᱥᱥᱚᱨ ᱵᱟᱵᱟ ᱜᱮ ᱟᱵᱚ ᱫᱚ ᱵᱚᱛᱚᱨᱟᱭ ᱡᱟᱹᱨᱩᱲ ᱠᱟᱱ ᱛᱟᱵᱚᱱᱟ᱾ ᱟᱫᱚ ᱢᱟᱱᱚᱛᱟᱱ ᱠᱚ, ᱛᱮᱦᱮᱧ ᱱᱚᱜᱼᱚᱭ ᱵᱚᱱ ᱪᱮᱫ ᱫᱟᱲᱮᱭᱟᱜ ᱠᱟᱱ, ᱤᱥᱥᱚᱨ ᱵᱚᱱ ᱵᱚᱛᱚᱨᱟᱭ ᱠᱷᱟᱱ ᱟᱨ ᱪᱮᱫ ᱨᱮᱭᱟᱜ ᱵᱚᱛᱚᱨ ᱦᱚᱸ ᱵᱟᱹᱱᱩᱜᱼᱟ᱾ ᱮᱱᱛᱮ ᱟᱵᱚ ᱥᱟᱶᱛᱮ ᱤᱥᱥᱚᱨ ᱢᱮᱱᱟᱭ ᱠᱷᱟᱡ ᱪᱮᱫ ᱨᱮᱭᱟᱜ ᱵᱚᱛᱚᱨ ᱟᱨ? ᱪᱮᱫ ᱨᱮᱭᱟᱜ ᱵᱚᱛᱚᱨ ᱜᱮ ᱵᱟᱝ᱾ ᱤᱥᱥᱚᱨ ᱡᱩᱫᱤ ᱵᱚᱱ ᱵᱚᱛᱚᱨᱟᱭ ᱠᱟᱱ ᱠᱷᱟᱡ, ᱟᱨ ᱤᱥᱥᱚᱨ ᱟᱵᱚ ᱥᱟᱶᱛᱮ ᱢᱮᱱᱟᱭ ᱠᱷᱟᱱ, ᱮᱸᱰᱮᱠᱷᱟᱱ ᱱᱚᱣᱟ ᱫᱷᱟᱹᱨᱛᱤ ᱨᱮ ᱡᱟᱦᱟᱱᱟᱜ ᱨᱮᱭᱟᱜ ᱵᱚᱛᱚᱨ ᱜᱮ ᱵᱟᱝ ᱡᱟᱹᱨᱩᱲᱚᱜᱼᱟ, ᱦᱮᱸ ᱥᱮ ᱵᱟᱝ? ᱢᱮᱱᱮᱫ ᱠᱟᱱᱟᱭ ᱱᱚᱰᱮ ᱡᱩᱫᱟᱹ ᱡᱩᱫᱟᱹ ᱞᱮᱠᱟᱱᱟᱜ ᱵᱚᱛᱚᱨ ᱢᱮᱱᱟᱜᱼᱟ᱾ ᱡᱩᱫᱤ ᱢᱤᱫᱴᱮᱱ ᱮᱠᱛᱤᱭᱟᱹᱨᱟᱱᱤᱡ ᱫᱚ ᱟᱢᱨᱮᱱ ᱜᱟᱛᱮ ᱠᱟᱱᱟᱭ, ᱚᱠᱚᱭ ᱟᱢᱮᱢ ᱫᱩᱞᱟᱹᱲ ᱮᱫᱮ, ᱩᱱᱤ ᱫᱚ ᱟᱢᱮ ᱦᱟᱹᱱ ᱢᱮ ᱞᱮᱠᱟ ᱛᱮᱦᱚᱸ ᱵᱟᱢ ᱵᱚᱛᱚᱨᱚᱜᱼᱟ᱾ ᱢᱤᱫᱴᱮᱱ ᱱᱚᱝᱠᱟᱱᱤᱡ ᱢᱮᱱᱟᱭ ᱠᱷᱟᱱ, ᱚᱠᱚᱭ ᱫᱚ ᱮᱠᱛᱤᱭᱟᱹᱨᱤ ᱢᱮᱱᱟᱜ ᱛᱟᱭ, ᱟᱨ ᱟᱢ ᱫᱚ ᱩᱱᱤᱢ ᱫᱩᱞᱟᱹᱲ ᱮᱫᱮ ᱠᱟᱱ ᱠᱷᱟᱱ, ᱩᱱᱤ ᱟᱢᱮ ᱦᱟᱹᱱ ᱢᱮ ᱠᱩᱨᱩᱢᱩᱴᱩᱭ ᱨᱮᱦᱚᱸ, ᱵᱚᱞᱮ ᱟᱢ ᱫᱚ ᱩᱱᱟᱹᱜ ᱩᱥᱟᱹᱨᱟ ᱵᱚᱛᱚᱨ ᱫᱚ ᱵᱟᱢ ᱵᱚᱛᱚᱨᱮᱭᱟ, ᱦᱮᱸ ᱥᱮ ᱵᱟᱝ? ᱦᱮᱸ, ᱢᱮᱱᱮᱫ ᱠᱟᱱᱟ ᱱᱚᱰᱮ, ᱩᱱᱤ ᱫᱚ ᱟᱢᱮ ᱦᱟᱹᱱ ᱢᱮ ᱞᱮᱠᱟᱛᱮ ᱫᱚ ᱵᱟᱢ ᱵᱚᱛᱚᱨᱚᱜᱼᱟ, ᱢᱮᱱᱠᱷᱟᱱ ᱟᱢ ᱫᱚᱢ ᱵᱚᱛᱚᱨᱟ ᱩᱱᱤᱭᱟᱜ ᱮᱠᱛᱤᱭᱟᱹᱨᱤ ᱟᱢᱮᱢ ᱵᱟᱰᱟᱭᱟ ᱟᱨᱮᱢ ᱢᱟᱱᱚᱛᱮ ᱠᱟᱱ ᱛᱟᱭᱟ ᱢᱮᱱ ᱠᱟᱛᱮ, ᱟᱨ ᱩᱱᱤ ᱥᱟᱶᱛᱮ ᱟᱢᱟᱜ ᱥᱚᱢᱯᱚᱨᱠᱚ ᱨᱮᱭᱟᱜ ᱥᱤᱢᱟᱹ ᱞᱮᱠᱟᱛᱮ᱾ ᱢᱮᱱᱠᱷᱟᱱ ᱢᱤᱫᱴᱮᱱ ᱟᱢᱟᱜ ᱥᱚᱢᱵᱚᱱᱫᱷ, ᱟᱢᱟᱜ ᱩᱱᱤ ᱥᱚᱸᱜᱮ ᱪᱮᱫ ᱞᱮᱠᱟ ᱢᱮᱱᱟᱜ ᱛᱟᱢᱟ ᱩᱱᱤᱭᱟᱜ ᱫᱩᱞᱟᱹᱲ, ᱛᱚ ᱚᱱᱟᱨᱮ ᱢᱤᱫᱴᱮᱱ ᱢᱟᱱ ᱢᱟᱱᱚᱛ ᱥᱟᱞᱟᱜ ᱢᱤᱫᱴᱮᱱ ᱵᱚᱛᱚᱨ ᱦᱩᱭᱩᱜ ᱡᱟᱹᱨᱩᱲ ᱠᱟᱱᱟ᱾ ᱟᱫᱚ ᱢᱟᱱᱚᱛᱟᱱ ᱠᱚ, ᱱᱚᱜᱼᱚᱭ ᱵᱚᱱ ᱪᱮᱫ ᱠᱮᱫ ᱛᱮᱦᱮᱧᱟᱜ ᱱᱚᱣᱟ ᱵᱩᱫᱷ ᱦᱤᱞᱳᱜ ᱯᱟᱴ ᱨᱮ, ᱤᱥᱥᱚᱨ ᱵᱚᱛᱚᱨᱟᱭ ᱵᱟᱵᱚᱛ ᱨᱮ, ᱤᱥᱥᱚᱨ ᱡᱩᱫᱤ ᱵᱚᱱ ᱵᱚᱛᱚᱨᱟᱭ ᱠᱟᱱ ᱠᱷᱟᱡ, ᱟᱨ ᱮᱴᱟᱜ ᱫᱚ ᱵᱚᱛᱚᱨ ᱡᱟᱹᱨᱩᱲ ᱵᱟᱹᱱᱩᱜ ᱛᱟᱵᱚᱱᱟ᱾ ᱟᱫᱚ ᱟᱹᱰᱤ ᱢᱚᱡᱽ ᱠᱤᱱ ᱯᱩᱥᱴᱟᱹᱣᱟᱜ ᱵᱚᱱᱟ᱾ ᱟᱫᱚ ᱱᱚᱝᱠᱟ ᱜᱮ ᱟᱨᱦᱚᱸ ᱵᱚᱱ ᱪᱮᱫ ᱤᱫᱤᱭᱟ᱾ ᱟᱫᱚ ᱱᱤᱛᱚᱜ ᱫᱚᱵᱚᱱ ᱧᱮᱞᱮᱫ ᱠᱟᱱᱟ ᱞᱚᱠᱠᱷᱤᱵᱟᱨ ᱦᱤᱞᱳᱜ ᱟᱜ ᱯᱟᱴ᱾ ᱱᱚᱣᱟ ᱨᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱜᱩᱱ ᱵᱟᱝ ᱢᱟᱱᱟᱣ, ᱜᱚᱡ ᱟᱠᱟᱱ ᱡᱤᱣᱤᱫ ᱠᱚᱣᱟᱜ ᱫᱷᱩᱱ᱾ ᱟᱫᱚ ᱱᱚᱣᱟ ᱵᱟᱵᱚᱫ ᱛᱮ ᱯᱩᱥᱴᱟᱹᱣ ᱵᱚᱱᱟ ᱢᱟᱦᱟᱥᱚᱭ ᱨᱚᱵᱤᱱ ᱦᱟᱸᱥᱫᱟ᱾ ᱥᱟᱹᱨᱤᱜᱮ ᱟᱹᱰᱤ ᱟᱹᱰᱤ ᱢᱚᱡᱽ ᱠᱟᱛᱷᱟ ᱠᱚᱵᱚᱱ ᱪᱮᱫ ᱟᱹᱜᱩᱭᱮᱫ ᱠᱟᱱ ᱜᱮᱭᱟ᱾ ᱟᱨ ᱱᱚᱝᱠᱟ ᱜᱮ ᱞᱚᱠᱠᱷᱤᱵᱟᱨᱟᱜ ᱯᱟᱴ ᱨᱮᱵᱚᱱ ᱧᱮᱞ ᱫᱟᱲᱮᱭᱟᱜ ᱠᱟᱱ ᱜᱮᱭᱟ ᱠᱤ ᱜᱩᱱ ᱵᱟᱝ ᱠᱷᱟᱱ ᱫᱚ ᱪᱮᱫ ᱞᱮᱠᱟ ᱦᱩᱭ ᱫᱟᱲᱮᱭᱟᱜᱼᱟ, ᱥᱮ ᱟᱵᱚ ᱵᱚᱱ ᱧᱮᱞ ᱫᱟᱲᱮᱭᱟᱜ ᱠᱟᱱᱟ ᱠᱤ ᱜᱚᱡ ᱟᱠᱟᱱ ᱡᱤᱣᱤᱫ ᱠᱚᱣᱟᱜ ᱫᱷᱩᱱ᱾ ᱥᱟᱹᱨᱤᱜᱮ ᱵᱚᱱ ᱧᱮᱞ ᱫᱟᱲᱮᱭᱟᱜᱼᱟ, ᱟᱵᱚᱣᱟᱜ ᱫᱷᱟᱹᱨᱛᱤ ᱛᱟᱞᱟ ᱨᱮᱵᱚᱱ ᱛᱟᱦᱮᱱ ᱠᱟᱱᱟ᱾ ᱟᱨ ᱱᱚᱣᱟ ᱫᱷᱟᱹᱨᱛᱤ ᱨᱮ ᱛᱟᱦᱮᱸ ᱠᱟᱛᱮ ᱤᱥᱥᱚᱨ ᱞᱮᱠᱟ ᱠᱟᱛᱷᱟ ᱞᱮᱠᱟ ᱵᱟᱵᱚ ᱪᱟᱞᱟᱜ ᱠᱟᱱ ᱠᱷᱟᱱ ᱫᱚ ᱟᱵᱚᱣᱟᱜ ᱡᱤᱭᱚᱱ ᱨᱮ ᱜᱩᱱ ᱫᱚ ᱵᱟᱝ ᱧᱟᱢᱚᱜ, ᱧᱮᱞᱚᱜᱚᱜ ᱠᱟᱱᱟ᱾ ᱚᱱᱠᱟ ᱜᱮᱵᱚᱱ ᱧᱮᱞ ᱫᱟᱲᱮᱭᱟᱜᱼᱟ, ᱱᱚᱰᱮ ᱫᱚᱵᱚᱱ ᱧᱮᱞᱮ ᱠᱟᱱᱟ ᱟᱦᱟᱡᱽ ᱨᱟᱡᱟ᱾ ᱥᱮ ᱱᱩᱭ ᱟᱦᱟᱡᱽ ᱨᱟᱡᱟ ᱫᱚ ᱩᱱᱤ ᱫᱚ ᱪᱤᱠᱟᱹᱭᱱᱟ? ᱢᱮᱱᱫᱟ ᱩᱱᱤ ᱫᱚ ᱜᱟᱹᱦᱤᱨ ᱛᱮ ᱵᱚᱸᱜᱟ ᱠᱚᱜᱮ ᱪᱤᱠᱟ ᱩᱱᱤ ᱫᱚᱭ ᱫᱮᱣᱟ ᱥᱮᱣᱟᱭ ᱮᱦᱚᱵ ᱮᱱᱟ᱾ ᱟᱨ ᱩᱱᱠᱩ ᱜᱮ ᱪᱤᱠᱟ ᱠᱚ ᱠᱟᱱ ᱛᱟᱦᱮᱱᱟ, ᱩᱱᱤ ᱫᱚᱭ ᱡᱟ ᱥᱚᱢᱚᱭ ᱩᱱᱤ ᱫᱚᱭ ᱪᱤᱠᱟᱹᱭᱱᱟ, ᱩᱱᱤ ᱦᱚᱛᱮ ᱛᱮᱜᱮ ᱱᱚᱣᱟ ᱵᱚᱱ ᱧᱮᱞ ᱫᱟᱲᱮᱭᱟᱜ ᱠᱟᱱᱟ, ᱟᱹᱰᱤ ᱛᱮ ᱤᱥᱨᱟᱭᱮᱞ ᱠᱚ ᱛᱟᱞᱟ ᱨᱮᱫᱚ ᱢᱮᱱᱫᱟ ᱵᱟᱹᱲᱤᱡᱟᱜ ᱠᱚᱫᱚ ᱦᱮᱡ ᱥᱮᱴᱮᱨ ᱮᱱᱟ᱾ ᱟᱨ ᱱᱚᱣᱟ ᱵᱚᱸᱜᱟᱭ ᱥᱮᱣᱟ ᱛᱩᱞᱩᱡ ᱜᱮ ᱱᱚᱣᱟ ᱫᱚ ᱪᱤᱠᱟᱹᱭᱮᱱᱟ, ᱡᱚᱲᱟᱣ ᱤᱫᱤᱭᱮᱱᱟ ᱤᱥᱨᱟᱭᱮᱞ ᱠᱚ ᱢᱚᱫᱽᱫᱷᱮ ᱨᱮ᱾ ᱟᱨ ᱚᱱᱠᱟ ᱤᱭᱟᱹ ᱛᱮᱜᱮ ᱵᱚᱱ ᱧᱮᱞ ᱫᱟᱲᱮᱭᱟᱜ ᱠᱟᱱᱟ, ᱱᱩᱠᱩᱣᱟᱜ ᱟᱹᱨᱤᱪᱟᱹᱞᱤ ᱠᱚ ᱥᱮ ᱩᱱᱠᱩᱣᱟᱜ ᱡᱮ ᱚᱠᱟ ᱛᱟᱦᱮᱸ ᱞᱮᱱ ᱤᱥᱥᱚᱨ ᱨᱮ ᱯᱟᱹᱛᱭᱟᱹᱣ ᱡᱟᱹᱨᱩᱲ ᱚᱠᱟᱴᱟᱜ ᱛᱟᱦᱮᱸ ᱠᱟᱱ ᱛᱟᱠᱚ, ᱚᱱᱟ ᱫᱚᱠᱚ ᱪᱤᱠᱟ ᱤᱫᱤ ᱠᱮᱫᱟ, ᱟᱫ ᱤᱫᱤ ᱠᱮᱫᱟ ᱠᱚ᱾ ᱚᱱᱟ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱥᱟᱹᱨᱤ ᱜᱮᱵᱚᱱ ᱧᱮᱞ ᱠᱮᱫᱟ ᱵᱩᱫᱷᱵᱟᱨᱟᱜ ᱯᱟᱴ ᱨᱮ ᱠᱤ ᱥᱟᱹᱨᱤᱜᱮ ᱟᱵᱚ ᱠᱚᱣᱟᱜ ᱞᱟᱹᱜᱤᱫ ᱟᱹᱰᱤ ᱢᱟᱨᱟᱝ ᱪᱮᱫ ᱢᱮᱱᱟᱜᱼᱟ, ᱢᱤᱫᱴᱮᱱ ᱟᱥ ᱢᱮᱱᱟᱜᱼᱟ, ᱵᱷᱚᱨᱥᱟ ᱢᱮᱱᱟᱜᱼᱟ᱾ ᱟᱨ ᱥᱟᱹᱨᱤᱜᱮ ᱟᱵᱚ ᱫᱚ ᱚᱠᱚᱭ ᱵᱚᱛᱚᱨᱟᱭ ᱡᱟᱹᱨᱩᱲ ᱠᱟᱱ ᱛᱟᱵᱚᱱᱟ, ᱚᱠᱚᱭ ᱫᱚᱭ ᱪᱤᱠᱟᱹᱭ, ᱱᱚᱣᱟ ᱦᱚᱲᱢᱚ ᱥᱮ ᱡᱤᱣᱤ ᱦᱚᱸᱭ ᱪᱤᱠᱟ ᱫᱟᱲᱮᱭᱟᱜᱼᱟ, ᱩᱱᱤ ᱫᱚᱭ ᱜᱚᱡ ᱫᱟᱲᱮᱭᱟᱜᱼᱟ, ᱱᱚᱥᱴᱚ ᱫᱟᱲᱮᱭᱟᱜᱼᱟ᱾ ᱛᱚ ᱥᱟᱹᱨᱤᱜᱮ ᱱᱚᱝᱠᱟ ᱜᱮ ᱢᱮᱱᱫᱟ ᱱᱚᱰᱮ ᱟᱨᱦᱚᱸ ᱠᱤ ᱢᱮᱱᱫᱟ, ᱯᱨᱚᱵᱷᱩ ᱨᱮ ᱵᱟᱝ ᱠᱟᱛᱮ ᱮᱴᱟᱜ ᱡᱤᱣᱤ ᱨᱮ ᱵᱷᱚᱨᱥᱟ ᱦᱚᱛᱮᱛᱮ ᱦᱤᱡᱩᱜ ᱠᱟᱱ ᱵᱚᱛᱚᱨᱟᱱᱟᱜ ᱠᱩᱲᱟᱹᱭ ᱵᱟᱵᱚᱛ ᱨᱮ ᱡᱤᱥᱩᱣᱟᱜ᱾ ᱛᱚ ᱥᱟᱹᱨᱤᱜᱮ ᱦᱤᱡᱩᱜ ᱠᱟᱱ ᱠᱩᱲᱟᱹᱭ ᱨᱮᱭᱟᱜ ᱵᱤᱥᱚᱭ ᱛᱮ ᱟᱵᱚ ᱦᱚᱸᱵᱚᱱ ᱞᱟᱹᱭ ᱦᱚᱪᱚ ᱠᱟᱱᱟ᱾ ᱟᱨ ᱩᱱ ᱥᱚᱢᱚᱭ ᱠᱷᱚᱱ ᱵᱚᱱ ᱧᱮᱞ ᱫᱟᱲᱮᱭᱟᱜ ᱠᱟᱱ ᱜᱮᱭᱟ ᱪᱮᱫ ᱞᱮᱠᱟ ᱚᱱᱟ ᱠᱩᱲᱟᱹᱭ ᱠᱚ ᱧᱟᱢᱮᱫ ᱠᱟᱱᱟ᱾ ᱟᱨ ᱚᱱᱠᱟ ᱜᱮᱵᱚᱱ ᱯᱟᱲᱦᱟᱣ ᱞᱮᱱᱠᱷᱟᱱ ᱱᱚᱰᱮ ᱡᱮᱥᱟᱭᱟ ᱨᱮ 8 ᱨᱮ 21 ᱟᱨ 22 ᱨᱮ, ᱩᱱ ᱥᱚᱢᱚᱭ ᱫᱚ ᱨᱮᱸᱜᱮᱡ ᱛᱮᱠᱚ ᱛᱟᱦᱮᱱᱟ, ᱟᱨ ᱮᱫᱨᱤ ᱩᱱᱠᱩᱣᱟᱜ ᱢᱚᱱᱮ ᱨᱮ ᱦᱤᱡᱩᱜ ᱟᱠᱚᱣᱟ, ᱟᱨ ᱩᱱ ᱥᱚᱢᱚᱭ ᱫᱚ ᱤᱥᱥᱚᱨ ᱠᱚ ᱪᱤᱠᱟᱹᱭᱟ? ᱥᱨᱟᱯᱮᱭᱟ ᱠᱚ, ᱟᱠᱚᱨᱮᱱ ᱨᱟᱡᱟ ᱠᱚ ᱥᱨᱟᱯᱮᱭᱟ᱾ ᱛᱚ ᱥᱟᱹᱨᱤᱜᱮ ᱟᱵᱚ ᱱᱚᱣᱟ ᱫᱷᱟᱹᱨᱛᱤ ᱨᱮᱵᱚᱱ ᱛᱟᱦᱮᱱ ᱠᱟᱱᱟ, ᱛᱤᱱ ᱥᱚᱢᱚᱭ ᱢᱩᱦᱤᱢ ᱠᱚᱥᱴᱚ ᱦᱤᱡᱩᱜ ᱠᱟᱱ, ᱟᱨ ᱚᱱᱟ ᱠᱟᱱ ᱜᱮ ᱛᱟᱵᱚᱱᱟ ᱱᱤᱭᱟᱹ ᱫᱚᱢ ᱨᱮᱭᱟᱜ ᱯᱟᱴ ᱨᱮᱭᱟᱜ ᱥᱮ ᱱᱚᱣᱟ ᱵᱚᱱ ᱪᱮᱫ ᱟᱹᱜᱩᱭᱮᱫ ᱠᱟᱱ ᱵᱚᱦᱚᱜ ᱠᱟᱛᱷᱟ ᱛᱮᱫᱚ ᱢᱩᱥᱠᱤᱞ ᱰᱟᱦᱟᱨ᱾ ᱥᱟᱹᱨᱤ ᱠᱟᱱ ᱜᱮᱭᱟ, ᱩᱱ ᱥᱚᱢᱚᱭ ᱟᱵᱚ ᱛᱤᱱ ᱥᱚᱢᱚᱭ ᱟᱵᱚᱣᱟᱜ ᱡᱤᱭᱚᱱ ᱨᱮᱦᱚᱸ ᱚᱱᱠᱟᱱ ᱫᱩᱠ ᱦᱤᱡᱩᱜ ᱠᱟᱱ, ᱟᱨ ᱚᱱᱠᱟ ᱜᱮ ᱢᱮᱱᱫᱟ, ᱛᱤᱱ ᱥᱚᱢᱚᱭ ᱱᱚᱣᱟ ᱢᱩᱨᱦᱩᱫ ᱥᱮᱣᱟ ᱫᱚ ᱢᱮᱱᱫᱟᱭ, ᱟᱹᱰᱤ ᱜᱮ ᱤᱥᱥᱚᱨ ᱫᱚᱭ ᱪᱤᱠᱟᱹᱜ ᱠᱟᱱᱟ, ᱱᱚᱣᱟ ᱫᱚᱭ ᱵᱟᱭ ᱯᱟᱹᱛᱭᱟᱹᱣᱟᱜ ᱠᱟᱱᱟ ᱥᱮ ᱚᱱᱟ ᱫᱚ ᱵᱟᱭ ᱠᱩᱥᱤᱭᱟᱜᱼᱟ᱾ ᱟᱨ ᱟᱵᱚ ᱦᱚᱸ ᱱᱚᱣᱟ ᱫᱷᱟᱹᱨᱛᱤ ᱡᱤᱭᱚᱱ ᱨᱮ ᱛᱟᱦᱮᱸ ᱠᱟᱛᱮ ᱢᱤᱫᱴᱮᱡ ᱢᱩᱨᱩᱫ ᱞᱮᱠᱟ ᱜᱮᱵᱚᱱ ᱪᱤᱠᱟᱹᱜ ᱠᱟᱱᱟ, ᱟᱵᱚ ᱦᱚᱸᱵᱚᱱ ᱛᱟᱦᱮᱱ ᱠᱟᱱᱟ᱾ ᱠᱷᱟᱹᱞᱤ ᱤᱥᱥᱚᱨ ᱫᱚ ᱞᱩᱴᱤ ᱛᱮᱵᱚᱱ ᱪᱤᱠᱟᱹᱭᱮᱫᱮᱭᱟ, ᱧᱩᱢ ᱦᱟᱹᱨ ᱫᱮᱭᱟ, ᱥᱮ ᱩᱱᱤᱭᱟᱜ ᱧᱩᱛᱩᱢ ᱵᱚᱱ ᱪᱤᱠᱟᱹᱭᱮᱫᱟ, ᱟᱵᱚ ᱵᱚᱱ ᱦᱟᱛᱟᱣᱮᱫ ᱠᱟᱱᱟ, ᱞᱮᱠᱤᱱ ᱟᱵᱚᱣᱟᱜ ᱢᱚᱱᱮ ᱫᱚ ᱟᱹᱰᱤ ᱥᱟᱺᱜᱤᱧ ᱜᱮ ᱛᱟᱵᱚᱱᱟ᱾ ᱚᱱᱮ ᱟᱦᱟᱡᱽ ᱨᱟᱡᱟ ᱵᱚᱱ ᱧᱮᱞᱮ ᱠᱟᱱ, ᱩᱱᱤ ᱫᱚᱭ ᱪᱤᱠᱟᱹ ᱠᱮᱫᱟ? ᱩᱱᱤ ᱢᱩᱨᱩᱫ ᱥᱮᱣᱟ ᱡᱮ ᱵᱚᱸᱜᱟ ᱠᱚᱭ ᱪᱤᱠᱟᱹ ᱟᱹᱜᱩ ᱠᱟᱛᱮ ᱩᱱᱠᱩᱭ ᱫᱮᱣᱟ ᱥᱮᱣᱟ ᱮᱦᱚᱵ ᱮᱱ ᱠᱷᱟᱱ ᱫᱚ, ᱟᱨ ᱚᱸᱰᱮ ᱢᱮᱱᱫᱟ, ᱩᱱᱤ ᱫᱚ ᱤᱥᱨᱟᱭᱮᱞ ᱠᱚ ᱛᱟᱞᱟ ᱨᱮᱦᱚᱸ ᱵᱟᱭ, ᱛᱤᱱ ᱥᱚᱢᱚᱭ ᱜᱚᱡ ᱮᱱ, ᱩᱱᱤ ᱫᱚ ᱵᱟᱭ ᱛᱚᱯᱟ ᱞᱮᱱᱟ᱾ ᱛᱚ ᱥᱟᱹᱨᱤᱜᱮ ᱟᱵᱚ ᱵᱚᱱ ᱚᱱᱠᱟ ᱪᱤᱠᱟᱹ ᱫᱟᱲᱮᱭᱟᱜᱼᱟ, ᱚᱪᱚᱜ ᱫᱟᱲᱮᱭᱟᱜᱼᱟ᱾ ᱮᱱᱛᱮ ᱱᱚᱰᱮ ᱟᱨᱦᱚᱸᱭ ᱢᱮᱱᱫᱟ, ᱢᱩᱨᱩᱫ ᱥᱮᱣᱟ ᱠᱷᱚᱱ ᱵᱷᱮᱜᱟᱨ ᱛᱟᱦᱮᱱ ᱫᱚ ᱤᱥᱥᱚᱨ ᱴᱷᱮᱱ ᱡᱟᱢᱟᱨ ᱛᱟᱦᱮᱱ ᱨᱮᱭᱟᱜ ᱪᱤᱱᱦᱟᱹ ᱛᱟᱦᱮᱸ ᱠᱟᱱᱟ᱾ ᱛᱚ ᱥᱟᱹᱨᱤᱜᱮ ᱢᱩᱨᱩᱫ ᱥᱮᱣᱟ ᱠᱷᱚᱱ ᱵᱚᱱ ᱵᱷᱮᱜᱟᱨ ᱵᱚᱱ ᱛᱟᱦᱮᱱ ᱠᱷᱟᱡ ᱟᱨ ᱤᱥᱥᱚᱨ ᱨᱮᱵᱚᱱ ᱡᱟᱢᱟᱨ ᱵᱚᱱ ᱛᱟᱦᱮᱱ ᱠᱷᱟᱡ, ᱤᱥᱥᱚᱨ ᱴᱷᱮᱱ ᱵᱚᱱ ᱦᱤᱨᱞᱟᱹ ᱥᱮ ᱩᱱᱤ ᱴᱷᱮᱱ ᱵᱚᱱ ᱪᱤᱠᱟᱹᱭ ᱠᱷᱟᱡ, ᱯᱟᱹᱛᱭᱟᱹᱣᱟᱱ ᱛᱮᱵᱚᱱ ᱛᱟᱦᱮᱱ ᱠᱷᱟᱱ, ᱛᱚᱵᱮ ᱠᱷᱟᱱ ᱜᱮ ᱟᱵᱚᱣᱟᱜ ᱫᱚ ᱚᱱᱟ ᱪᱤᱱᱦᱟᱹ ᱪᱤᱠᱟᱹᱜ ᱠᱟᱱᱟ, ᱥᱚᱫᱚᱨᱚᱜ ᱠᱟᱱᱟ ᱠᱤ ᱥᱟᱹᱨᱤᱜᱮ ᱟᱵᱚ ᱫᱚ ᱤᱥᱥᱚᱨ ᱨᱮᱱ ᱢᱤᱫᱴᱮᱡ ᱵᱤᱥᱣᱟᱹᱥᱤ ᱠᱟᱱᱟ ᱵᱚᱱ᱾ ᱟᱨ ᱚᱱᱠᱟ ᱜᱮ ᱢᱮᱱᱫᱟ, ᱟᱨ ᱱᱚᱰᱮ ᱩᱱᱤ ᱯᱟᱲᱦᱟᱜ ᱠᱟᱱᱟ, ᱚᱱᱮ ᱚᱱᱠᱟ ᱥᱟᱹᱣᱩᱞ ᱫᱚ, ᱥᱟᱹᱣᱩᱞ ᱵᱚᱱ ᱧᱮᱞ ᱞᱮᱠᱷᱟᱡ ᱥᱟᱹᱨᱤᱜᱮ ᱩᱱᱤ ᱫᱚ ᱤᱥᱥᱚᱨ ᱯᱟᱹᱛᱭᱟᱹᱣᱟᱱ ᱦᱚᱲ ᱜᱮ ᱛᱟᱦᱮᱸ ᱠᱟᱱᱟ᱾ ᱮᱱᱦᱚᱸ ᱩᱱᱤ ᱫᱚᱭ ᱪᱮᱫ ᱵᱷᱩᱞ ᱠᱮᱫ ᱤᱭᱟᱹᱛᱮ ᱩᱱᱤ ᱫᱚᱭ ᱪᱤᱠᱟᱹᱜ ᱠᱟᱱᱟ, ᱢᱩᱪᱟᱹᱫ ᱨᱮ ᱩᱱᱤ ᱦᱚᱸᱭ ᱢᱩᱨᱩᱫ ᱥᱮᱣᱟ ᱥᱮᱫ ᱢᱚᱦᱰᱟᱭᱮᱱᱟ᱾ ᱥᱮ ᱩᱱᱤ ᱫᱚᱵᱚᱱ ᱧᱮᱞᱮ ᱠᱟᱱᱟ ᱚᱡᱷᱟᱭ ᱦᱚᱦᱚᱣᱟᱭ ᱠᱟᱱᱟ, ᱥᱮ ᱩᱱᱤ ᱪᱤᱠᱟᱹᱭ, ᱩᱱᱤ ᱫᱚ ᱵᱟᱹᱲᱤᱡ ᱥᱮᱫ ᱞᱟᱦᱟ ᱤᱫᱤᱭᱮᱱᱟ᱾ ᱟᱨ ᱩᱱᱤ ᱫᱚ ᱤᱥᱥᱚᱨ ᱫᱚᱭ ᱦᱤᱲᱤᱧ ᱠᱮᱫᱮᱛᱮ ᱩᱱᱤ ᱫᱚᱭ ᱪᱤᱠᱟᱹᱭᱮᱱᱟ? ᱚᱸᱰᱮ ᱢᱮᱱᱫᱟ, ᱩᱱᱤ ᱪᱤᱠᱟᱹᱭᱮᱱᱟ, ᱯᱨᱚᱵᱷᱩ ᱨᱮ ᱵᱮᱯᱟᱹᱛᱭᱟᱹᱨ ᱠᱮᱫᱮᱭᱟ ᱟᱨ ᱯᱨᱚᱵᱷᱩ ᱦᱩᱠᱩᱢ ᱵᱟᱭ ᱫᱚᱦᱚ ᱞᱮᱫ ᱛᱮ, ᱟᱨ ᱢᱮᱱᱫᱟᱭ ᱱᱮ, ᱵᱟᱭ ᱵᱩᱡᱷᱟᱹᱣ ᱞᱮᱫ ᱛᱮ ᱩᱱᱤ ᱫᱚᱭ ᱪᱤᱠᱟᱹᱭᱮᱱᱟ? ᱩᱱᱤ ᱫᱚ ᱥᱟᱺᱜᱤᱧ ᱤᱫᱤᱭᱮᱱᱟᱭ ᱯᱨᱚᱵᱷᱩ ᱴᱷᱮᱱ ᱠᱷᱚᱱ᱾ ᱟᱫᱚ ᱚᱱᱮ ᱚᱱᱠᱟ ᱠᱟᱱ ᱜᱮᱭᱟ, ᱟᱵᱚ ᱦᱚᱸ ᱤᱥᱥᱚᱨ ᱨᱮ ᱢᱮᱱᱟᱜ ᱵᱚᱱᱟ᱾ ᱟᱨ ᱤᱥᱥᱚᱨ ᱨᱮᱵᱚᱱ ᱢᱮᱱᱟᱜ ᱵᱚᱱ ᱛᱮ ᱟᱵᱚ ᱦᱚᱸᱵᱚᱱ ᱪᱮᱫᱟ, ᱚᱱᱮ ᱜᱮ ᱢᱮᱱᱮᱫ ᱠᱟᱱ ᱠᱤ ᱟᱵᱚ ᱛᱮ ᱜᱩᱱ ᱡᱟᱹᱨᱩᱲ ᱠᱟᱱ ᱛᱟᱵᱚᱱᱟ ᱟᱵᱚ ᱱᱚᱣᱟ ᱫᱷᱟᱹᱨᱛᱤ ᱨᱮ ᱤᱥᱥᱚᱨ ᱞᱮᱠᱟᱛᱮ ᱡᱤᱭᱚᱱ ᱠᱷᱮᱢᱟᱣ ᱞᱟᱹᱜᱤᱫ ᱛᱮ᱾ ᱟᱨ ᱤᱥᱥᱚᱨᱟᱜ ᱠᱟᱛᱷᱟ ᱞᱮᱠᱟ ᱜᱩᱱ ᱟᱵᱚᱣᱟᱜ ᱡᱤᱭᱚᱱ ᱨᱮ ᱵᱟᱹᱱᱩᱜ ᱠᱷᱟᱱ ᱫᱚ, ᱚᱱᱮ ᱜᱮ ᱢᱮᱱᱮᱫ ᱠᱟᱱ ᱛᱮ ᱜᱚᱡ ᱟᱠᱟᱱ ᱡᱤᱣᱤᱫ ᱠᱚᱣᱟᱜ ᱫᱷᱩᱱ᱾ ᱫᱷᱩᱱ ᱫᱚ ᱪᱮᱫ ᱞᱮᱠᱟ? ᱚᱱᱮ ᱦᱮᱸᱫᱮ ᱨᱤᱢᱤᱞ, ᱫᱷᱩᱱᱫ ᱜᱮ ᱦᱤᱡᱩᱜ᱾ ᱟᱵᱚᱣᱟᱜ ᱡᱤᱭᱚᱱ ᱨᱮᱦᱚᱸ ᱚᱱᱠᱟ ᱜᱮ ᱢᱩᱥᱠᱤᱞ ᱦᱮᱡ ᱯᱟᱲᱟᱣ ᱟᱵᱚᱱᱟ, ᱫᱷᱩᱱᱫ ᱜᱮ᱾ ᱟᱨ ᱚᱱᱟ ᱠᱷᱚᱱ ᱫᱚ ᱵᱟᱵᱚᱱ ᱵᱟᱧᱪᱟᱣ ᱫᱟᱲᱮᱭᱟᱜᱼᱟ᱾ ᱟᱨ ᱚᱱᱟ ᱫᱚᱭ ᱪᱤᱠᱟ ᱵᱚᱱᱟ ᱟᱵᱚ ᱫᱚᱭ, ᱚᱱᱟ ᱨᱮᱫᱚᱭ ᱪᱤᱠᱟ ᱵᱚᱱᱟ ᱟᱵᱚ ᱫᱚᱭ, ᱟᱡ ᱪᱤᱠᱟ ᱟᱵᱚ ᱫᱚᱭ ᱢᱮᱱᱠᱷᱟᱱ ᱫᱚ ᱯᱩᱨᱟᱹ ᱞᱮᱠᱟᱛᱮ ᱧᱩᱨ ᱪᱟᱵᱟ ᱵᱚᱱᱟ᱾ ᱟᱨ ᱵᱤᱥᱣᱟᱹᱥ ᱩᱱ ᱥᱚᱢᱚᱭ ᱫᱚ ᱪᱤᱠᱟᱜ ᱛᱟᱵᱚᱱᱟ? ᱟᱫ ᱪᱟᱵᱟᱜ ᱛᱟᱵᱚᱱᱟ᱾ ᱛᱚ ᱚᱱᱟ ᱫᱷᱩᱱᱫ ᱜᱮ ᱦᱤᱡᱩᱜ ᱠᱟᱱ, ᱥᱮ ᱵᱚᱱ ᱧᱮᱞᱟ ᱜᱚᱡ ᱟᱠᱟᱱ ᱞᱮᱠᱟ ᱦᱚᱲ ᱢᱮᱱᱟᱜ ᱵᱚᱱ, ᱵᱤᱥᱣᱟᱹᱥ ᱢᱟ ᱢᱮᱱᱟᱜ ᱵᱚᱱ, ᱞᱮᱠᱤᱱ ᱟᱵᱚᱣᱟᱜ ᱡᱤᱭᱚᱱ ᱤᱥᱥᱚᱨ ᱞᱮᱠᱟ ᱵᱟᱹᱱᱩᱜ ᱛᱟᱵᱚᱱ, ᱥᱮ ᱜᱚᱡ ᱟᱠᱟᱱ ᱦᱚᱲ ᱞᱮᱠᱟ ᱵᱚᱱ ᱪᱤᱠᱟᱹᱭᱮᱫ ᱠᱟᱱ, ᱱᱚᱣᱟ ᱫᱷᱟᱹᱨᱛᱤ ᱨᱮᱵᱚᱱ ᱛᱟᱲᱟᱢ ᱪᱟᱞᱟᱜ ᱦᱤᱡᱩᱜ ᱠᱟᱱ, ᱥᱮᱵᱚᱱ ᱨᱚᱲᱮᱫ ᱠᱟᱱ, ᱚᱱᱠᱟ ᱫᱚ ᱵᱟᱝ᱾ ᱮᱱᱛᱮ ᱚᱱᱮ ᱱᱚᱰᱮ ᱢᱮᱱ ᱠᱮᱫ ᱞᱮᱠᱟ ᱠᱤ ᱤᱥᱥᱚᱨ ᱴᱷᱮᱱ ᱪᱤᱠᱟ ᱛᱟᱦᱮᱱ ᱦᱩᱭᱩᱜ ᱛᱟᱵᱚᱱᱟ ᱟᱵᱚᱱ ᱫᱚ, ᱩᱱᱤ ᱴᱷᱮᱱ ᱡᱟᱢᱟᱲ ᱠᱟᱛᱮ ᱛᱟᱦᱮᱱ ᱦᱩᱭᱩᱜ ᱡᱟᱹᱨᱩᱲ ᱠᱟᱱ ᱛᱟᱵᱚᱱᱟ᱾ ᱟᱨ ᱚᱱᱮ ᱚᱱᱟ ᱠᱟᱱ ᱜᱮᱭᱟ ᱠᱤ ᱟᱵᱚ ᱫᱚ ᱪᱮᱫ ᱠᱟᱱᱟ ᱠᱤ ᱜᱩᱱ ᱟᱵᱚᱣᱟᱜ ᱡᱤᱭᱚᱱ ᱨᱮ ᱟᱹᱰᱤ ᱡᱟᱹᱨᱩᱲ ᱠᱟᱱ ᱛᱟᱵᱚᱱᱟ᱾ ᱤᱥᱥᱚᱨ ᱚᱠᱟ ᱜᱩᱱᱮ ᱮᱢ ᱟᱠᱟᱫ ᱵᱚᱱ, ᱟᱨ ᱚᱱᱟ ᱜᱩᱱ ᱞᱮᱠᱟ ᱛᱮᱵᱚᱱ ᱪᱟᱞᱟᱣ ᱞᱮᱱᱠᱷᱟᱱ ᱚᱱᱮ ᱵᱚᱱ ᱯᱟᱲᱦᱟᱣᱮᱱ ᱠᱤ ᱤᱥᱥᱚᱨ ᱴᱷᱮᱱ ᱯᱟᱹᱛᱭᱟᱹᱣ ᱫᱚ ᱢᱮᱱᱠᱷᱟᱱ ᱢᱮᱱ ᱪᱮᱫ ᱠᱟᱱᱟ, ᱡᱚᱛᱚ ᱠᱷᱚᱱ ᱢᱟᱨᱟᱝ ᱜᱮ᱾ ᱨᱟᱡᱟ ᱠᱚ ᱴᱷᱮᱱ ᱥᱮ ᱢᱟᱱᱣᱟ ᱠᱚ ᱴᱷᱮᱱ ᱯᱟᱹᱛᱭᱟᱹᱣ ᱠᱷᱚᱱ ᱫᱚ ᱤᱥᱥᱚᱨ ᱴᱷᱮᱱ ᱜᱮ ᱯᱟᱹᱛᱭᱟᱹᱣ ᱫᱚ ᱢᱟᱨᱟᱝ ᱛᱟᱵᱚᱱᱟ᱾ ᱛᱚ ᱚᱱᱮ ᱚᱱᱟ ᱠᱟᱱ ᱜᱮᱭᱟ ᱥᱟᱹᱨᱤ ᱜᱮ᱾ ᱛᱚ ᱱᱚᱣᱟ ᱡᱤᱭᱚᱱ ᱨᱮ ᱚᱠᱟ ᱵᱚᱱ ᱪᱤᱠᱟᱹᱣ ᱟᱠᱟᱫ ᱠᱤ ᱜᱚᱡ ᱞᱮᱠᱟ ᱵᱚᱱ ᱢᱮᱱᱟᱜ ᱵᱚᱱ ᱠᱷᱟᱱ, ᱥᱮ ᱟᱵᱚ ᱵᱚᱱ ᱪᱤᱠᱟᱹᱣ ᱟᱠᱟᱱ, ᱟᱵᱚ ᱵᱚᱱ ᱤᱥᱥᱚᱨ ᱴᱷᱮᱱ ᱠᱷᱚᱱ ᱵᱚᱱ ᱥᱟᱺᱜᱤᱧ ᱠᱟᱱ ᱠᱷᱟᱱ, ᱡᱮ ᱟᱵᱚ ᱦᱚᱸ ᱢᱩᱨᱩᱫ ᱥᱮᱣᱟ ᱞᱮᱠᱟ ᱵᱚᱱ ᱪᱤᱠᱟᱹᱭᱮᱫ ᱠᱟᱱ, ᱠᱟᱹᱢᱤᱭᱮᱫ ᱠᱟᱱ ᱠᱷᱟᱱ, ᱠᱟᱹᱥᱱᱤᱭᱮᱫ ᱠᱟᱱ ᱠᱷᱟᱱ, ᱚᱱᱟ ᱠᱷᱚᱱ ᱵᱚᱱ ᱪᱤᱠᱟᱹᱜ ᱟᱵᱚᱱ, ᱫᱮᱞᱟ ᱵᱚᱱ ᱨᱩᱣᱟᱹᱲᱟ᱾ ᱮᱱᱛᱮ ᱤᱥᱥᱚᱨ ᱫᱚ ᱱᱤᱛ ᱦᱚᱸᱭ ᱦᱚᱦᱚ ᱵᱚᱱ ᱠᱟᱱ ᱜᱮᱭᱟ᱾ ᱟᱨ ᱩᱱᱤ ᱫᱚ ᱵᱟᱭ ᱧᱮᱞ ᱠᱷᱚᱡᱽ ᱠᱟᱱᱟ ᱠᱤ ᱟᱵᱚ ᱢᱩᱥᱠᱤᱞ ᱦᱮᱡ ᱯᱟᱲᱟᱣ ᱵᱚᱱ, ᱚᱱᱟ ᱫᱷᱩᱱᱫ ᱦᱮᱸᱫᱮ ᱨᱤᱢᱤᱞ ᱞᱮᱠᱟ ᱦᱮᱡ ᱯᱟᱲᱟᱣ ᱵᱚᱱ, ᱟᱨ ᱟᱵᱚ ᱫᱚ ᱪᱤᱠᱟ ᱵᱚᱱ ᱟᱭᱟᱜ ᱨᱤᱢᱤᱞ ᱨᱮ ᱟᱵ ᱟᱵᱚᱱ᱾ ᱫᱮᱞᱟ ᱱᱤᱛ ᱦᱚᱸ ᱥᱚᱢᱚᱭ ᱢᱮᱱᱟᱜ ᱜᱮᱭᱟ, ᱟᱨ ᱱᱚᱣᱟ ᱥᱚᱢᱚᱭ ᱯᱟᱥᱴᱚᱨᱤᱧ ᱮᱢᱟᱭ ᱠᱟᱱᱟ ᱟᱨ ᱱᱚᱝᱠᱟ ᱦᱚᱛᱮ ᱛᱮ ᱢᱩᱪᱟᱹᱫ ᱥᱮᱫ ᱞᱟᱦᱟ ᱤᱫᱤ ᱵᱚᱱᱟ᱾ ᱰᱤᱴᱳᱨᱳᱱᱚᱢᱤ 18 ᱨᱮᱭᱟᱜ 9 ᱠᱷᱚᱱ 14ᱧ ᱯᱟᱲᱦᱟᱣᱮᱫ ᱠᱟᱱᱟ᱾ ᱚᱸᱰᱮ ᱟᱹᱰᱤ ᱯᱩᱥᱴᱟᱹᱣ ᱛᱮ ᱞᱟᱹᱭ ᱟᱵᱚᱱ ᱠᱟᱱᱟ ᱱᱚᱣᱟ ᱞᱚᱠᱠᱷᱤᱵᱟᱨ ᱦᱤᱞᱳᱜ ᱯᱟᱴ ᱵᱟᱵᱚᱫ ᱨᱮ, ᱜᱚᱡ ᱠᱚᱣᱟᱜ ᱵᱚᱱ ᱢᱮᱱ ᱠᱮ ᱚᱠᱚᱭ ᱫᱚ ᱩᱱᱠᱩᱣᱟᱜ ᱡᱤᱣᱤ, ᱜᱚᱡ ᱠᱚ, ᱰᱟᱠᱟᱣ ᱠᱚ, ᱥᱮ ᱟᱨ ᱮᱢᱟᱱ ᱛᱮᱭᱟᱜ ᱵᱟᱵᱚᱫ ᱛᱮ ᱱᱚᱰᱮ ᱟᱹᱰᱤ ᱯᱩᱥᱴᱟᱹᱣ ᱛᱮ ᱞᱟᱹᱭᱮᱫ ᱠᱟᱱᱟ, ᱟᱨ ᱚᱱᱟ ᱛᱮᱜᱮ ᱰᱷᱮᱨ ᱵᱚᱱ ᱵᱩᱡᱷᱟᱹᱣ ᱧᱟᱢᱟ᱾ ᱱᱚᱰᱮ ᱢᱮᱱᱫᱟ ᱱᱚᱝᱠᱟ ᱞᱮᱠᱟ, ᱟᱨ ᱯᱨᱚᱵᱷᱩ ᱟᱯᱮ ᱨᱮᱱ ᱤᱥᱥᱚᱨᱮ ᱮᱢᱟᱯᱮ ᱫᱤᱥᱚᱢ ᱛᱮᱯᱮ ᱵᱚᱞᱚ ᱞᱮᱱ ᱨᱮ ᱩᱱᱠᱩ ᱵᱚᱸᱜᱟᱱ ᱦᱚᱲ ᱡᱟᱹᱛ ᱠᱚ ᱨᱮᱭᱟᱜ ᱦᱤᱨᱠᱷᱟᱹᱣᱟᱜ ᱠᱚ ᱞᱮᱠᱟ ᱠᱟᱹᱢᱤ ᱫᱚ ᱟᱞᱚᱯᱮ ᱪᱮᱫ ᱡᱚᱝᱟ᱾ ᱟᱯᱮ ᱴᱷᱮᱱ ᱚᱠᱚᱭ ᱦᱚᱸ ᱟᱞᱚ ᱠᱚ ᱧᱟᱢᱚᱜ ᱢᱟ, ᱟᱠᱚᱨᱮᱱ ᱦᱚᱯᱚᱱ ᱥᱮ ᱦᱚᱯᱚᱱ ᱮᱨᱟ ᱠᱚ ᱫᱟᱲᱮ ᱢᱮᱱ ᱠᱟᱛᱮ ᱡᱮᱨᱮᱫ ᱠᱚ, ᱡᱟᱱᱚᱜ ᱠᱚ, ᱵᱷᱟᱵᱷᱟᱣ ᱠᱚ, ᱥᱟᱹᱜᱩᱱ ᱠᱚ ᱥᱮ ᱜᱩᱜᱱᱤ ᱠᱚ, ᱵᱟᱸᱫᱷᱚᱱ ᱠᱚ, ᱜᱚᱡ ᱦᱚᱲ ᱰᱟᱠᱟᱣ ᱠᱚ, ᱡᱟᱱ ᱜᱩᱨᱩᱜ ᱠᱚ, ᱥᱮ ᱜᱚᱡ ᱠᱚ ᱴᱷᱮᱱ ᱠᱩᱞᱤ ᱡᱚᱝ ᱠᱚᱫᱚ᱾ ᱟᱹᱰᱤ ᱯᱩᱥᱴᱟᱹᱣ ᱛᱮ᱾ ᱟᱨ ᱱᱚᱜᱼᱚ ᱱᱚᱣᱟ ᱠᱟᱛᱷᱟ ᱱᱚᱜᱼᱚᱭ ᱵᱚᱱ ᱯᱟᱲᱦᱟᱣ ᱠᱮᱫ, ᱱᱚᱜᱼᱚ ᱱᱚᱣᱟ ᱠᱚᱜᱮ ᱠᱚ ᱠᱟᱹᱢᱤ ᱠᱟᱱ ᱛᱟᱦᱮᱸᱫ ᱩᱱ ᱡᱚᱠᱷᱮᱡ ᱨᱟᱡᱟ ᱠᱚᱫᱚ᱾ ᱤᱥᱥᱚᱨᱮ ᱵᱷᱚᱨᱥᱟ ᱵᱟᱹᱜᱤ ᱠᱟᱛᱮ ᱦᱟᱱᱮ ᱜᱚᱡ ᱠᱚ, ᱩᱱᱠᱩᱣᱟᱜ ᱡᱤᱣᱤ ᱥᱚᱸᱜᱮ ᱜᱟᱞᱢᱟᱨᱟᱣ, ᱩᱱᱠᱩᱣᱟᱜ ᱠᱷᱚᱡ ᱜᱚᱲᱚ ᱦᱟᱛᱟᱣ, ᱚᱱᱮ ᱚᱱᱠᱟᱱᱟᱜ ᱠᱚ ᱠᱟᱹᱢᱤ ᱠᱟᱱ ᱛᱟᱦᱮᱸᱫ᱾ ᱟᱨ ᱱᱚᱜᱼᱚ ᱱᱚᱣᱟ ᱠᱚᱫᱚ ᱤᱥᱥᱚᱨ ᱥᱟᱢᱟᱝ ᱫᱚ ᱦᱤᱨᱠᱷᱟᱹᱣᱟᱜ ᱠᱟᱱᱟᱭ ᱢᱮᱱᱮᱫ ᱠᱟᱱᱟ᱾ ᱮᱱᱛᱮ ᱚᱱᱠᱟᱭᱤᱡ ᱫᱚ ᱯᱨᱚᱵᱷᱩ ᱞᱟᱹᱜᱤᱫ ᱦᱤᱨᱠᱷᱟᱹᱣᱟᱜ ᱠᱟᱱᱟᱭ᱾ ᱱᱚᱣᱟ ᱠᱚ ᱦᱤᱨᱠᱷᱟᱹᱣᱟᱜ ᱜᱩᱱᱟᱹᱜ ᱛᱮᱜᱮ ᱯᱨᱚᱵᱷᱩ ᱟᱯᱮ ᱨᱮᱱ ᱤᱥᱥᱚᱨ ᱫᱚ ᱚᱱᱠᱟᱱ ᱠᱚ ᱟᱯᱮ ᱥᱟᱢᱟᱝ ᱠᱷᱚᱱᱮ ᱞᱟᱜᱟ ᱧᱤᱨᱮᱫ ᱠᱚᱣᱟ᱾ ᱟᱯᱮ ᱫᱚ ᱵᱤᱱ ᱫᱩᱥᱟᱹᱱ ᱜᱮᱯᱮ ᱛᱟᱦᱮᱱᱟ ᱯᱨᱚᱵᱷᱩ ᱟᱯᱮ ᱨᱮᱱ ᱤᱥᱥᱚᱨ ᱥᱟᱢᱟᱝ ᱨᱮ᱾ ᱱᱩᱠᱩ ᱵᱚᱸᱜᱟᱱ ᱦᱚᱲ ᱡᱟᱹᱛ ᱨᱮᱱ ᱠᱚ ᱚᱱᱮ ᱚᱠᱚᱭ ᱯᱮ ᱵᱮᱫᱚᱠᱷᱚᱞ ᱠᱚ ᱞᱟᱹᱜᱤᱫᱚᱜ ᱠᱟᱱ, ᱩᱱᱠᱩ ᱫᱚ ᱵᱷᱟᱵᱷᱟᱣ ᱠᱚ ᱟᱨ ᱡᱟᱱᱚᱜ ᱠᱚ ᱠᱚ ᱟᱸᱡᱚᱢ ᱠᱮᱫ ᱛᱟᱠᱚᱣᱟ, ᱢᱮᱱᱠᱷᱟᱱ ᱟᱯᱮ ᱫᱚ ᱯᱨᱚᱵᱷᱩ ᱟᱯᱮ ᱤᱥᱥᱚᱨ ᱚᱱᱠᱟᱱᱟᱜ ᱵᱟᱭ ᱟᱲᱟᱜ ᱟᱠᱟᱣᱟᱫ ᱯᱮᱭᱟ ᱢᱮᱱᱛᱮ᱾ ᱟᱵᱚ ᱛᱮᱦᱮᱧ ᱵᱚᱱ ᱧᱩᱢᱩᱜ ᱠᱟᱱ ᱠᱷᱟᱡ ᱤᱥᱥᱚᱨ ᱨᱮᱱ ᱵᱟᱪᱷᱟᱣ ᱠᱚ ᱥᱮ ᱤᱥᱥᱚᱨ ᱨᱮᱱ ᱦᱚᱲ ᱠᱚ, ᱮᱸᱰᱮᱠᱷᱟᱱ ᱟᱵᱚ ᱫᱚ ᱮᱠᱮᱱ ᱡᱤᱣᱮᱫ ᱤᱥᱥᱚᱨ ᱜᱮᱵᱚᱱ ᱪᱮᱠᱟᱭ ᱢᱟᱵᱚᱱ, ᱥᱮᱵᱟᱭ ᱢᱟ, ᱩᱱᱤ ᱜᱮᱵᱚᱱ ᱵᱟᱛᱟᱣ ᱛᱟᱭ ᱢᱟ᱾ ᱮᱱᱛᱮ ᱚᱯᱚᱨᱪᱟ ᱨᱮᱭᱟᱜ ᱯᱩᱛᱷᱤ ᱨᱮ ᱢᱮᱱᱮᱫ ᱠᱟᱱᱟ ᱯᱩᱥᱴᱟᱹᱣ ᱛᱮ, ᱡᱤᱣᱮᱫ ᱠᱚᱫᱚ ᱠᱚ ᱵᱟᱰᱟᱭᱟ ᱦᱟᱯᱮᱱ ᱢᱤᱫ ᱫᱤᱱ ᱠᱚ ᱜᱩᱡᱩᱜᱼᱟ, ᱢᱮᱱᱠᱷᱟᱱ ᱜᱚᱡ ᱠᱚᱫᱚ ᱪᱮᱫ ᱦᱚᱸ ᱠᱚ ᱵᱟᱰᱟᱭᱟ᱾ ᱟᱨ ᱮᱸᱰᱮᱠᱷᱟᱱ ᱪᱮᱫᱟᱜ ᱱᱚᱰᱮ ᱫᱚ ᱜᱚᱡ ᱠᱚᱫᱚ ᱵᱚᱱ ᱰᱟᱠᱟᱣ ᱠᱚᱣᱟ? ᱪᱮᱫ ᱯᱚᱨᱣᱟ ᱦᱚᱸ ᱵᱟᱹᱱᱩᱜᱼᱟ᱾ ᱱᱚᱣᱟ ᱫᱚ ᱮᱠᱮᱱ ᱤᱥᱥᱚᱨᱟᱜ ᱵᱮᱢᱟᱱᱚᱛ ᱞᱟᱹᱜᱤᱫ ᱱᱚᱣᱟ ᱫᱚ ᱦᱩᱭᱩᱜ ᱠᱟᱱᱟ᱾ ᱛᱤᱱᱟᱹᱜ ᱨᱟᱡᱟ ᱠᱚᱠᱚ ᱛᱟᱦᱮᱸ ᱠᱟᱱ, ᱩᱱᱠᱩ ᱫᱚ ᱤᱥᱥᱚᱨ ᱠᱚ ᱵᱮᱢᱟᱱᱚᱛ ᱠᱟᱫᱮᱭᱟ᱾ ᱛᱤᱱᱟᱹᱜ ᱜᱚᱡ ᱠᱚᱠᱚ ᱰᱟᱠᱟᱣ ᱠᱮᱫ ᱠᱚ ᱥᱮ ᱡᱟᱱ ᱜᱩᱨᱩ ᱠᱚ ᱥᱮ ᱵᱷᱟᱵᱟᱣ ᱠᱚ ᱴᱷᱮᱡ ᱠᱚ ᱪᱟᱞᱟᱣᱮᱱ, ᱮᱠᱮᱱ ᱤᱥᱥᱚᱨ ᱠᱚ ᱵᱮᱢᱟᱱᱚᱛ ᱠᱟᱫᱮᱭᱟ᱾ ᱟᱨ ᱚᱱᱟ ᱥᱤᱠᱷᱟᱹᱣᱱᱟ ᱛᱮᱦᱮᱧ ᱟᱵᱚ ᱴᱷᱮᱱ ᱢᱮᱱᱟᱜᱼᱟ᱾ ᱟᱵᱚ ᱪᱮᱪᱮᱫ ᱡᱟᱹᱨᱩᱲ ᱠᱟᱱ ᱛᱟᱵᱚᱱᱟ, ᱮᱠᱮᱱ ᱢᱤᱫ ᱜᱚᱴᱮᱱ ᱡᱤᱣᱮᱫ ᱤᱥᱥᱚᱨ ᱢᱮᱱᱟᱭᱟ, ᱩᱱᱤ ᱜᱮᱵᱚᱱ ᱪᱤᱠᱟᱹᱭᱟᱵᱚᱱ, ᱥᱮᱵᱟᱣᱟᱭ ᱢᱟ᱾ ᱟᱫᱚ ᱢᱟᱱᱚᱛᱟᱱ ᱠᱚ, ᱛᱮᱦᱮᱧ ᱱᱚᱜᱼᱚᱭ ᱵᱚᱱ ᱪᱮᱪᱮᱫ ᱠᱟᱱ ᱟᱹᱰᱤ ᱵᱤᱥᱮᱥᱟᱜ ᱯᱟᱴ ᱠᱟᱱᱟ ᱱᱚᱣᱟ ᱦᱟᱯᱛᱟ, ᱚᱱᱮ ᱢᱩᱥᱠᱤᱞᱟᱜ ᱦᱚᱨ ᱥᱮ ᱰᱟᱦᱟᱨ ᱵᱚᱱ ᱢᱮᱱ ᱠᱮ, ᱨᱟᱡᱟ ᱠᱚ ᱚᱠᱛᱮ ᱨᱮ ᱟᱠᱚᱣᱟᱜ ᱡᱤᱭᱚᱱ ᱚᱱᱮ ᱫᱟᱲᱮᱭᱮᱱ ᱚᱠᱛᱮ ᱫᱚ ᱟᱠᱚ ᱜᱮ ᱢᱟᱱ ᱠᱚ ᱦᱟᱛᱟᱣ ᱮᱱᱟ, ᱤᱥᱚᱨ ᱫᱚ ᱢᱟᱱ ᱵᱟᱠᱚ ᱮᱢᱟ ᱫᱮᱭᱟ᱾ ᱢᱮᱱᱠᱷᱟᱱ ᱛᱮᱦᱮᱧ ᱞᱮᱠ ᱠᱟᱱᱟ, ᱟᱵᱚᱣᱟᱜ ᱡᱤᱭᱚᱱ ᱨᱮ ᱡᱟᱦᱟᱱᱟᱜ ᱵᱷᱟᱹᱜᱤᱭᱟᱜ ᱥᱮ ᱦᱟᱦᱟᱲᱟ ᱠᱟᱹᱢᱤ ᱦᱩᱭᱩᱜ ᱠᱟᱱ ᱠᱷᱟᱡ ᱤᱥᱚᱨᱟᱜ ᱜᱮ ᱢᱟᱱ ᱦᱩᱭᱩᱜ ᱢᱟ᱾ ᱨᱟᱡᱟ ᱠᱚ ᱵᱟᱹᱰᱟᱹᱭ ᱛᱮᱠᱚ ᱯᱮᱨᱮᱡ ᱮᱱᱟ ᱟᱨ ᱞᱟᱦᱟ ᱥᱮᱫ ᱪᱟᱞᱟᱣ ᱠᱟᱛᱮ ᱠᱚ ᱧᱩᱨᱦᱟᱹᱭᱮᱱᱟ, ᱵᱷᱟᱜᱟᱣ ᱦᱚᱪᱚᱭᱮᱱᱟ ᱠᱚ ᱟᱠᱚᱨᱮᱱ ᱵᱟᱹᱭᱨᱤ ᱴᱷᱮᱡ᱾ ᱛᱮᱦᱮᱧ ᱦᱚᱸ ᱦᱩᱭ ᱫᱟᱲᱮᱭᱟᱜᱼᱟ, ᱟᱵᱚ ᱡᱩᱫᱤ ᱵᱚᱱ ᱵᱟᱹᱰᱟᱹᱭ ᱢᱚᱱ ᱟᱵᱚᱨᱮ ᱦᱤᱡᱩᱜ ᱠᱷᱟᱡ, ᱮᱸᱰᱮᱠᱷᱟᱱ ᱥᱚᱭᱛᱟᱱ ᱵᱟᱹᱭᱨᱤ ᱴᱷᱮᱡ ᱵᱚᱱ ᱪᱤᱠᱟ ᱦᱚᱪᱚᱜ ᱵᱚᱱ, ᱦᱟᱛ ᱦᱚᱪᱚᱜ ᱵᱚᱱ, ᱟᱵᱚ ᱵᱚᱱ ᱵᱷᱟᱜᱟᱣ ᱦᱚᱪᱚᱜᱼᱟ᱾ ᱢᱮᱱᱠᱷᱟᱱ ᱤᱥᱚᱨ ᱫᱚ ᱪᱮᱫ ᱟᱵᱚᱱ ᱠᱟᱱᱟ? ᱟᱡ ᱨᱮᱱ ᱱᱟᱹᱵᱤ ᱠᱚ ᱦᱚᱛᱮᱛᱮ ᱟᱡᱟᱜ ᱠᱟᱛᱷᱟ ᱚᱱᱟ ᱥᱚᱥᱛᱚᱨ ᱨᱮ ᱢᱮᱱᱟᱜ, ᱚᱱᱟ ᱦᱚᱛᱮᱛᱮ ᱪᱮᱫ ᱟᱵᱚᱱ ᱠᱟᱱᱟ, ᱡᱮᱢᱚᱱ ᱟᱵᱚ ᱫᱚ ᱩᱱᱤ ᱤᱥᱚᱨ ᱜᱮᱵᱚᱱ ᱥᱮᱣᱟᱭ᱾ ᱚᱱᱟ ᱰᱤᱭᱩᱴᱮᱨᱳᱱᱚᱢᱤ ᱨᱮᱭᱟᱜ ᱚᱱᱮᱧ ᱯᱟᱲᱦᱟᱣ ᱟᱸᱡᱚᱢᱟᱜ ᱵᱚᱱ, ᱚᱱᱟ ᱫᱚ ᱟᱹᱰᱤ ᱵᱤᱥᱮᱥᱟᱜ ᱠᱟᱱ ᱜᱮᱭᱟ᱾ ᱵᱷᱟᱵᱟᱣ ᱠᱚ ᱛᱤᱱᱟᱹᱜ ᱢᱮᱱᱟᱜ ᱠᱚ, ᱡᱟᱱ ᱜᱩᱨᱩ ᱠᱚ, ᱱᱚᱣᱟ ᱫᱚ ᱮᱠᱮᱱ ᱤᱥᱚᱨ ᱵᱤᱨᱩᱫᱷ ᱨᱮᱭᱟᱜ ᱠᱟᱹᱢᱤ ᱠᱟᱱᱟ᱾ ᱟᱨ ᱤᱥᱚᱨ ᱫᱚ ᱵᱟᱭ ᱠᱷᱚᱡᱚᱜ ᱠᱟᱱᱟ ᱡᱮ ᱚᱱᱠᱟᱱ ᱠᱚ ᱥᱚᱸᱜᱮ ᱟᱵᱚᱣᱟᱜ ᱡᱚᱲᱟᱣ ᱛᱟᱦᱮᱱ ᱛᱟᱵᱚᱱ ᱢᱟ᱾ ᱵᱚᱸᱜᱟ ᱫᱮᱣᱟ ᱥᱮᱣᱟ, ᱛᱮᱸᱜᱮᱱ ᱠᱚ, ᱟᱯᱱᱟᱨ ᱜᱤᱫᱽᱨᱟᱹ ᱫᱟᱲᱮ ᱥᱟᱢᱟᱝ ᱠᱚ, ᱱᱚᱣᱟ ᱠᱚᱫᱚ ᱥᱟᱱᱟᱢ ᱤᱥᱚᱨ ᱵᱤᱨᱩᱫᱷ ᱠᱟᱱᱟ᱾ ᱮᱱᱛᱮ ᱤᱥᱚᱨ ᱢᱤᱫ ᱜᱚᱴᱮᱱ ᱜᱮᱭᱟᱭ, ᱡᱤᱣᱮᱫ ᱤᱥᱚᱨ, ᱩᱱᱤ ᱜᱮᱵᱚᱱ ᱥᱮᱣᱟᱣᱟᱭ, ᱩᱱᱤᱭᱟᱜ ᱦᱩᱠᱩᱢ ᱜᱮᱵᱚᱱ ᱵᱟᱛᱟᱣ, ᱩᱱᱤ ᱜᱮᱵᱚᱱ ᱵᱚᱛᱚᱨᱟᱭ᱾ ᱦᱚᱸᱜᱼᱚ ᱱᱚᱣᱟ ᱠᱚ ᱦᱩᱭ ᱡᱟᱹᱨᱩᱲ ᱠᱟᱱᱟ᱾ ᱟᱫᱚ ᱢᱟᱱᱚᱛᱟᱱ ᱠᱚ, ᱱᱚᱣᱟ ᱜᱚᱴᱟ ᱦᱟᱯᱛᱟ ᱵᱚᱱ ᱪᱮᱪᱮᱫ ᱠᱟᱱ ᱢᱩᱥᱠᱤᱞᱟᱜ ᱰᱟᱦᱟᱨ, ᱥᱟᱹᱨᱤᱜᱮ ᱱᱚᱣᱟ ᱢᱟᱱᱣᱟ ᱡᱤᱭᱚᱱ ᱫᱚ ᱟᱹᱰᱤ ᱢᱩᱥᱠᱤᱞᱟᱜ ᱠᱟᱱ ᱜᱮᱭᱟ, ᱵᱟᱝ ᱟᱞᱜᱟᱣᱟ᱾ ᱮᱱᱛᱮ ᱱᱚᱣᱟ ᱫᱷᱟᱹᱨᱛᱤ ᱨᱮ ᱵᱟᱨᱭᱟ ᱫᱟᱲᱮ ᱢᱮᱱᱟᱜᱼᱟ, ᱢᱤᱫᱴᱮᱡ ᱤᱥᱚᱨᱟᱜ ᱫᱟᱲᱮ ᱢᱮᱱᱟᱜᱼᱟ, ᱚᱱᱮ ᱟᱡ ᱨᱮᱱ ᱦᱚᱲ ᱠᱚ ᱵᱟᱧᱪᱟᱣ ᱠᱚ ᱞᱟᱹᱜᱤᱫ, ᱟᱨ ᱫᱚᱥᱟᱨᱟᱜ ᱫᱟᱲᱮ ᱫᱚ ᱥᱚᱭᱛᱟᱱᱟᱜ ᱫᱟᱲᱮ᱾ ᱚᱱᱮ ᱥᱚᱭᱛᱟᱱ ᱫᱚ ᱪᱮᱫ ᱪᱤᱠᱟᱹᱭᱫᱟ? ᱤᱥᱚᱨᱟᱜ ᱚᱱᱟ ᱵᱟᱧᱪᱟᱣ ᱠᱷᱚᱱ ᱩᱱᱤ ᱫᱚ ᱪᱤᱠᱟᱹᱭᱮᱫ ᱠᱚᱣᱟᱭ? ᱥᱟᱦᱟᱲᱮᱫ ᱠᱚᱣᱟᱭ, ᱜᱷᱟᱸᱡᱮᱲᱮᱫ ᱠᱚᱣᱟᱭ, ᱥᱮ ᱤᱫᱤᱭᱮᱫ ᱠᱚᱣᱟᱭ ᱟᱡ ᱥᱮᱫ, ᱡᱮᱢᱚᱱ ᱡᱟᱭᱡᱩᱜᱽ ᱱᱚᱥᱴᱚᱜ ᱨᱮᱠᱚ ᱦᱩᱭ ᱫᱟᱲᱮᱭᱟᱜ᱾ ᱟᱨ ᱚᱱᱟᱛᱮ ᱱᱤᱭᱟᱹ ᱵᱚᱱ ᱪᱮᱫ ᱠᱮᱫ ᱠᱟᱱ ᱨᱟᱡᱟ ᱠᱚ ᱵᱟᱵᱚᱫ ᱨᱮ, ᱨᱟᱡᱟ ᱠᱚ ᱚᱠᱟ ᱠᱚ ᱵᱷᱩᱞ ᱞᱮᱫ, ᱚᱱᱟ ᱫᱚ ᱟᱞᱚᱵᱚᱱ ᱵᱷᱩᱞ ᱢᱟ᱾ ᱵᱤᱪᱠᱚᱢ ᱤᱥᱚᱨ ᱴᱷᱮᱱ ᱵᱚᱱ ᱦᱤᱡᱩᱜ ᱢᱟ ᱟᱵᱚ ᱫᱚ᱾ ᱟᱨ ᱵᱟᱠᱷᱟᱡ ᱫᱚ ᱤᱥᱚᱨ ᱫᱚ ᱱᱟᱹᱵᱤ ᱠᱚ ᱦᱚᱛᱮᱛᱮ ᱞᱟᱹᱭ ᱥᱚᱫᱚᱨ ᱞᱟᱦᱟᱣ ᱠᱟᱜᱼᱟ, ᱤᱧᱟᱹᱜ ᱦᱩᱠᱩᱢ ᱵᱟᱯᱮ ᱵᱟᱛᱟᱣ ᱠᱷᱟᱡ ᱟᱯᱮ ᱫᱚ ᱠᱷᱟᱹᱴᱤ ᱜᱮ ᱟᱯᱮ ᱨᱮᱱ ᱵᱟᱹᱭᱨᱤ ᱴᱷᱮᱱ ᱯᱮ ᱥᱩᱯᱨᱩᱫ ᱦᱚᱪᱚᱜᱼᱟ᱾ ᱟᱨ ᱟᱯᱮᱭᱟᱜ ᱠᱩᱲᱟᱹᱭ ᱫᱚ ᱚᱱᱟ ᱦᱩᱭᱩᱜᱼᱟ᱾ ᱟᱨ ᱛᱮᱦᱮᱧ ᱦᱚᱸ ᱚᱱᱟ ᱜᱮᱵᱚᱱ ᱧᱟᱢᱮᱫ ᱠᱟᱱᱟ, ᱚᱠᱟᱴᱟᱜ ᱵᱟᱵᱚᱱ ᱵᱟᱛᱟᱣᱮᱫ ᱠᱟᱱ ᱤᱥᱚᱨᱟᱜ ᱠᱟᱛᱷᱟ, ᱮᱸᱰᱮᱠᱷᱟᱱ ᱚᱱᱟ ᱠᱩᱲᱟᱹᱭ ᱫᱚ ᱱᱤᱴ ᱜᱮᱭᱟ᱾ ᱟᱨ ᱟᱭᱢᱟ ᱡᱚᱠᱷᱮᱡ ᱫᱚ ᱚᱱᱟ ᱠᱩᱲᱟᱹᱭ ᱵᱚᱱ ᱧᱮᱞ ᱧᱟᱢᱮᱫ ᱠᱟᱱᱟ, ᱱᱤᱴ ᱟᱠᱟᱱᱟ ᱥᱟᱢᱟᱝ ᱨᱮ, ᱮᱱᱦᱚᱸ ᱵᱚᱱ ᱪᱤᱠᱟᱹᱭᱮᱫ ᱠᱟᱱᱟ, ᱚᱱᱟ ᱵᱚᱱ ᱚᱱᱠᱟᱭᱮᱫ ᱠᱟᱱᱟ᱾ ᱟᱫᱚ ᱫᱮ ᱟᱞᱚᱵᱚᱱ ᱚᱱᱠᱟᱭᱟ᱾ ᱟᱵᱚ ᱠᱚᱫᱚ ᱛᱤᱱᱟᱹᱜ ᱵᱚᱱ ᱧᱩᱢᱩᱜᱚᱜ ᱠᱟᱱ ᱢᱟᱹᱥᱤ ᱨᱮᱱ ᱵᱟᱪᱷᱟᱣ ᱟᱠᱟᱱ ᱠᱚ, ᱮᱸᱰᱮᱠᱷᱟᱱ ᱟᱵᱚ ᱫᱚ ᱥᱟᱹᱨᱤᱭᱟᱜ ᱨᱮᱵᱚᱱ ᱛᱟᱦᱮᱱ ᱢᱩᱪᱟᱹᱫ ᱫᱷᱟᱹᱵᱤᱡ᱾ ᱟᱨ ᱚᱱᱠᱟ ᱞᱮᱠᱟᱛᱮ ᱤᱥᱚᱨᱟᱜ ᱨᱟᱡᱽ ᱨᱮ ᱟᱵᱚᱣᱟᱜ ᱦᱚᱸ ᱢᱟᱨᱟᱝ ᱵᱷᱟᱜᱽᱭᱚ ᱫᱟᱲᱮ ᱵᱚᱱ ᱦᱩᱭ ᱫᱟᱲᱮᱭᱟᱜ, ᱥᱮ ᱡᱤᱥᱩ ᱢᱟᱹᱥᱤ ᱦᱤᱡᱩᱜ ᱨᱮ ᱩᱱᱤ ᱠᱚᱭᱚᱜ ᱦᱚᱨ ᱨᱮᱵᱚᱱ ᱛᱟᱦᱮᱸ ᱫᱟᱲᱮᱭᱟᱜ᱾ ᱚᱱᱟᱛᱮ ᱫᱮ ᱢᱟᱱᱚᱛᱟᱱ ᱵᱚᱭᱦᱟ ᱢᱤᱥᱨᱟ ᱠᱚ, ᱛᱮᱦᱮᱧ ᱵᱚᱱ ᱟᱸᱡᱚᱢ ᱠᱮᱫ, ᱟᱥᱚᱜ ᱠᱟᱹᱱᱟᱹᱧ ᱯᱩᱥᱴᱟᱹᱣ ᱱᱟᱵᱚᱱ᱾ ᱟᱨ ᱵᱟᱵᱚᱱ ᱯᱩᱥᱴᱟᱹᱣ ᱠᱟᱱ ᱨᱮᱦᱚᱸ ᱚᱱᱟ ᱠᱩᱠᱞᱤ ᱠᱚᱵᱚᱱ ᱫᱚᱦᱚ ᱫᱟᱲᱮᱭᱟᱜᱼᱟ ᱟᱵᱚᱣᱟᱜ ᱚᱱᱟ ᱤᱭᱩᱴᱤᱭᱩᱵᱽ ᱚᱱᱟ ᱪᱮᱴ ᱵᱚᱠᱥ ᱨᱮ᱾ ᱤᱥᱚᱨ ᱥᱟᱱᱟᱢ ᱠᱚ ᱜᱚᱲᱚ ᱟᱨᱮ ᱵᱷᱚᱨ ᱟᱵᱚᱱ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱚᱨ, ᱫᱟᱭᱟ ᱟᱨ ᱢᱟᱭᱟᱛᱮ ᱯᱮᱨᱮᱡ, ᱟᱨ ᱥᱟᱢᱵᱷᱮᱲᱮᱢ ᱫᱩᱞᱟᱹᱲ ᱠᱟᱜ ᱞᱮ᱾ ᱵᱟᱵᱟ ᱤᱥᱚᱨ, ᱛᱮᱦᱮᱧ ᱱᱚᱜᱼᱚᱭ ᱥᱚᱥᱛᱚᱨ ᱠᱷᱚᱱᱟᱜ ᱞᱮ ᱪᱮᱫ ᱠᱮᱫ ᱥᱟᱵᱟᱛ ᱥᱠᱩᱞ ᱯᱟᱴ ᱦᱚᱛᱮ ᱛᱮ᱾ ᱥᱟᱹᱨᱤᱜᱮ ᱯᱨᱚᱵᱷᱩ, ᱟᱢ ᱫᱚᱢ ᱥᱚᱫᱚᱨ ᱠᱟᱫᱟ ᱢᱤᱢᱤᱫ ᱠᱟᱛᱷᱟ ᱠᱚ ᱟᱞᱮ ᱢᱟᱱᱣᱟ ᱠᱚ ᱞᱟᱹᱜᱤᱫ, ᱡᱮᱢᱚᱱ ᱟᱢᱟᱜ ᱠᱟᱛᱷᱟ ᱞᱮᱠᱟᱞᱮ ᱛᱟᱲᱟᱢ, ᱟᱨ ᱚᱱᱠᱟ ᱞᱮᱠᱟᱛᱮ ᱚᱱᱟ ᱠᱩᱲᱟᱹᱭ ᱚᱠᱟᱴᱟᱜ ᱢᱮᱱᱟᱜ, ᱟᱞᱮ ᱞᱟᱹᱜᱤᱫ ᱫᱚ ᱵᱷᱟᱜᱮᱭᱟᱜ ᱜᱮ ᱦᱩᱭᱩᱜ ᱢᱟ, ᱚᱱᱟ ᱱᱚᱥᱴᱚᱜ ᱨᱮᱭᱟᱜ ᱫᱚ ᱵᱟᱝ᱾ ᱮᱱᱛᱮ ᱟᱢ ᱫᱚᱢ ᱥᱚᱫᱚᱨ ᱞᱟᱦᱟ ᱠᱟᱫᱟ ᱟᱢᱟᱜ ᱥᱚᱥᱛᱚᱨ ᱨᱮ, ᱱᱟᱵᱤ ᱠᱚ ᱦᱚᱛᱮ ᱛᱮ ᱟᱢᱮᱢ ᱚᱞ ᱠᱟᱫᱟ ᱥᱚᱥᱛᱚᱨ ᱨᱮ ᱯᱨᱚᱵᱷᱩ, ᱡᱮᱢᱚᱱ ᱚᱱᱟ ᱠᱚᱫᱚ ᱟᱞᱮ ᱞᱮ ᱵᱩᱡᱷᱟᱹᱣ ᱫᱟᱲᱮᱭᱟᱜ᱾ ᱟᱢ ᱫᱚ ᱛᱤᱱᱟᱹᱜ ᱮᱢ ᱫᱩᱞᱟᱹᱲᱮᱫ ᱞᱮ ᱠᱟᱱᱟ ᱟᱨ ᱵᱟᱢ ᱠᱷᱚᱡᱚᱜ ᱠᱟᱱᱟ ᱟᱞᱮ ᱠᱚᱫᱚᱞᱮ ᱱᱚᱥᱴᱚᱜ ᱯᱨᱚᱵᱷᱩ᱾ ᱚᱱᱟᱛᱮ ᱟᱢᱟᱜ ᱡᱤᱣᱤ ᱛᱮᱜᱮᱢ ᱜᱚᱲᱚ ᱞᱮᱭᱟ, ᱵᱩᱫᱷᱤ ᱠᱚᱞᱮᱢ ᱫᱟᱱ ᱞᱮᱭᱟ, ᱡᱮᱢᱚᱱ ᱡᱟᱣᱜᱮ ᱟᱢᱟᱜ ᱥᱚᱥᱛᱚᱨ ᱠᱚᱞᱮ ᱰᱩᱸᱰᱷᱟᱹᱣ ᱟᱨ ᱞᱮ ᱠᱩᱨᱩᱢᱩᱴᱩᱭ ᱟᱢᱟᱜ ᱦᱚᱨ ᱨᱮᱞᱮ ᱛᱟᱦᱮᱱ ᱯᱨᱚᱵᱷᱩ ᱤᱥᱚᱨ᱾ ᱠᱚᱭᱮᱜ ᱠᱟᱱᱟᱞᱮ ᱛᱮᱦᱮᱧ ᱛᱤᱱᱟᱹᱜ ᱥᱩᱨ ᱟᱨ ᱥᱟᱺᱜᱤᱧ ᱠᱷᱚᱱ ᱠᱚ ᱡᱚᱲᱟᱣ ᱟᱠᱟᱱ ᱠᱚ, ᱟᱸᱡᱚᱢᱮᱫ ᱠᱟᱱ ᱱᱚᱜᱼᱚ ᱱᱚᱣᱟ ᱟᱢᱟᱜ ᱱᱚᱣᱟ ᱠᱟᱛᱷᱟ ᱠᱚ ᱯᱨᱚᱵᱷᱩ, ᱩᱱᱠᱩᱣᱟᱜ ᱢᱚᱱ ᱚᱱᱛᱚᱨ ᱨᱮ ᱟᱢᱟᱜ ᱡᱤᱣᱤᱢ ᱫᱟᱱ ᱠᱚ, ᱡᱮᱢᱚᱱ ᱩᱱᱠᱩ ᱦᱚᱸᱠᱚ ᱵᱩᱡᱷᱟᱹᱣ ᱛᱮ ᱟᱢ ᱥᱩᱨ ᱨᱮᱠᱚ ᱛᱟᱦᱮᱸ ᱫᱟᱲᱮᱭᱟᱜ ᱟᱨ ᱰᱷᱮᱨ ᱦᱚᱲ ᱴᱷᱮᱱ ᱜᱚᱦᱟ ᱠᱚ ᱦᱩᱭ ᱫᱟᱲᱮᱭᱟᱜ᱾ ᱟᱞᱮ ᱫᱚ ᱠᱟᱹᱭᱟᱱ ᱢᱟᱱᱣᱟ ᱠᱟᱱᱟᱞᱮ, ᱠᱟᱹᱭᱫᱟᱹᱥ ᱠᱚᱢ ᱤᱠᱟᱹ ᱠᱟᱜᱼᱟ, ᱮᱱᱛᱮ ᱞᱮ ᱠᱚᱭᱮᱜ ᱠᱟᱱ ᱡᱤᱥᱩ ᱧᱩᱛᱩᱢ ᱛᱮ᱾ ᱟᱢᱮᱱ᱾ ᱟᱫᱚ ᱟᱹᱰᱤ ᱢᱚᱡᱽ ᱠᱚ ᱞᱟᱹᱭ ᱵᱩᱡᱷᱟᱹᱣᱟᱜ ᱵᱚᱱ ᱟᱵᱚᱨᱮᱱ ᱢᱟᱦᱟᱥᱚᱭ ᱠᱚ, ᱟᱨ ᱟᱹᱰᱤ ᱢᱚᱡᱽ ᱠᱚ ᱯᱩᱥᱴᱟᱹᱣᱟᱜ ᱵᱚᱱᱟ, ᱚᱱᱟᱛᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱤᱧ ᱮᱢᱟᱯᱮ ᱠᱟᱱᱟ᱾ ᱟᱨ ᱛᱤᱱᱟᱹᱜ ᱟᱯᱮ ᱯᱮ ᱧᱮᱞᱮᱫ ᱠᱟᱱ ᱛᱟᱵᱚᱱ ᱜᱚᱜᱚ ᱵᱟᱵᱟ, ᱫᱩᱞᱟᱹᱲᱤᱭᱟᱹ ᱵᱚᱭᱦᱟ ᱢᱤᱥᱨᱟ ᱟᱨ ᱠᱟᱹᱴᱤᱡ ᱦᱩᱰᱤᱧ ᱜᱤᱫᱽᱨᱟᱹ ᱠᱚ, ᱟᱯᱮ ᱠᱚᱦᱚᱸ ᱟᱹᱰᱤ ᱟᱭᱢᱟ ᱜᱩᱱ ᱢᱟᱱᱟᱣ ᱥᱟᱨᱦᱟᱣ ᱤᱧ ᱮᱢᱟᱵᱚᱱ ᱠᱟᱱᱟ᱾ ᱟᱫᱚ ᱱᱚᱝᱠᱟ ᱜᱮ ᱟᱵᱚ ᱟᱨᱦᱚᱸ ᱵᱚᱱ ᱧᱟᱯᱟᱢᱟ ᱫᱟᱨᱟᱭ ᱠᱟᱱ ᱦᱟᱯᱛᱟ ᱨᱮ᱾ ᱥᱟᱱᱟᱢ ᱠᱚ ᱡᱚᱦᱟᱨ᱾